ᱡᱚᱦᱟᱨ, ᱤᱧ ᱞᱟᱫᱚ ᱢᱩᱨᱢᱩ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱴᱟᱭᱤᱢ ᱟᱠᱷᱲᱟ ᱨᱮ ᱥᱟᱹᱜᱩᱱ ᱫᱟᱨᱟᱢ᱾ ᱮᱱᱛᱮ ᱠᱷᱟᱱ ᱧᱮᱞ ᱧᱮᱞᱛᱮ ᱡᱟᱣ ᱥᱮᱨᱢᱟ ᱜᱮ ᱟᱵᱚ ᱵᱚᱱ ᱧᱮᱞ ᱟᱠᱟᱫᱟ ᱡᱮ ᱟᱹᱫᱤᱵᱟᱹᱥᱤ ᱠᱚᱣᱟᱜ ᱡᱟᱜᱮ ᱯᱚᱨᱚᱵᱽ ᱯᱩᱱᱟᱹᱭ ᱢᱮᱱᱟᱜ ᱟᱠᱟᱫᱟ, ᱥᱮᱨᱢᱟᱠᱤᱭᱟᱹ ᱦᱩᱭ ᱪᱟᱞᱟᱜ ᱠᱟᱱᱟ᱾ ᱥᱟᱞᱮ ᱵᱚᱸᱜᱟ ᱵᱩᱨᱩ ᱠᱷᱚᱱ ᱮᱛᱚᱦᱚᱵ ᱠᱟᱛᱮ ᱥᱟᱱᱟᱢ ᱞᱮᱠᱟᱱᱟᱜ ᱜᱮ᱾ ᱚᱱᱟ ᱥᱟᱶ ᱥᱟᱶᱛᱮ ᱟᱭᱢᱟ ᱜᱚᱴᱟᱝ ᱵᱚᱸᱜᱟ ᱵᱩᱨᱩ ᱠᱚᱜᱮ ᱢᱮᱱᱟᱜ ᱟᱠᱟᱫᱟ, ᱟᱭᱢᱟ ᱜᱚᱴᱟᱝ ᱯᱚᱨᱚᱵᱽ ᱯᱟᱹᱞ ᱢᱮᱱᱟᱜ ᱟᱠᱟᱫᱟ᱾ ᱴᱷᱤᱠ ᱚᱱᱠᱟ ᱜᱮ ᱛᱤᱦᱤᱧ ᱢᱤᱫᱴᱟᱝ ᱱᱚᱝᱠᱟᱱᱟᱜ ᱢᱟᱦᱟ ᱢᱤᱫᱴᱟᱝ ᱥᱮᱴᱮᱨ ᱟᱠᱟᱱᱟ, ᱡᱟᱦᱟᱸ ᱨᱮᱫᱚ ᱟᱭᱢᱟ ᱴᱷᱟᱶ ᱨᱮᱜᱮ ᱢᱟᱱᱟᱣ ᱵᱟᱛᱟᱣᱚᱜ ᱠᱟᱱᱟ ᱜᱚᱢᱦᱟ ᱯᱚᱨᱚᱵᱽ᱾ ᱟᱨ ᱱᱚᱣᱟ ᱜᱚᱢᱦᱟ ᱯᱚᱨᱚᱵᱽ ᱪᱮᱫ ᱠᱟᱱᱟ, ᱪᱮᱫᱟᱜ ᱵᱚᱱ ᱢᱟᱱᱟᱣ ᱵᱟᱛᱟᱣ ᱮᱫᱟ, ᱛᱤᱥ ᱠᱷᱚᱱ ᱵᱚᱱ ᱢᱟᱱᱟᱣ ᱵᱟᱛᱟᱣ ᱮᱫᱟ, ᱱᱚᱣᱟ ᱠᱚ ᱵᱟᱵᱚᱫ ᱛᱮ ᱟᱭᱢᱟ ᱠᱤᱪᱷᱩ ᱵᱟᱰᱟᱭ ᱨᱮᱱᱟᱜ ᱢᱮᱱᱟᱜ ᱟᱠᱟᱫᱟ᱾ ᱪᱮᱫᱟᱜ ᱥᱮ ᱛᱤᱦᱤᱧ ᱞᱮᱠᱟᱱ ᱫᱤᱱ ᱨᱮ ᱟᱹᱫᱤᱵᱟᱹᱥᱤ ᱠᱚᱣᱟᱜ ᱡᱟᱦᱟᱸ ᱩᱯᱨᱩᱢ ᱠᱟᱱᱟ, ᱱᱚᱜᱼᱚᱭ ᱱᱚᱣᱟ ᱠᱚ ᱵᱚᱸᱜᱟ ᱵᱩᱨᱩ, ᱯᱚᱨᱚᱵᱽ ᱯᱩᱱᱟᱹᱭ, ᱯᱩᱡᱟᱹ ᱯᱟᱥᱟ ᱡᱟᱜᱮ ᱢᱮᱱᱟᱜ ᱟᱠᱟᱫᱟ, ᱛᱤᱦᱤᱧ ᱟᱭᱢᱟ ᱴᱷᱟᱶ ᱠᱷᱚᱱᱟᱜ ᱜᱮ ᱟᱫᱚᱜ ᱠᱟᱱᱟ, ᱦᱤᱲᱤᱧ ᱮᱫᱟ ᱵᱚᱱ᱾ ᱟᱨ ᱚᱱᱟ ᱠᱷᱟᱹᱛᱤᱨ ᱜᱮ ᱱᱚᱣᱟ ᱨᱮᱱᱟᱜ ᱞᱟᱹᱠᱛᱤ ᱦᱚᱸ ᱯᱟᱲᱟᱣ ᱟᱠᱟᱱᱟ ᱨᱚᱯᱚᱲ ᱞᱟᱹᱜᱤᱫ ᱛᱮ, ᱱᱚᱣᱟ ᱵᱟᱵᱚᱫ ᱛᱮ ᱪᱟᱨᱪᱟ ᱨᱮᱱᱟᱜ᱾ ᱨᱚᱯᱚᱲ ᱟᱵᱚᱱ ᱱᱚᱝᱠᱟ ᱜᱮ ᱱᱚᱣᱟ ᱜᱚᱢᱦᱟ ᱯᱚᱨᱚᱵᱽ ᱵᱟᱵᱚᱫ ᱛᱮ᱾ ᱜᱚᱢᱦᱟ ᱛᱤᱥ ᱦᱩᱭᱩᱜᱚᱜᱼᱟ ᱥᱮ ᱚᱠᱟ ᱚᱠᱛᱚ ᱨᱮ ᱦᱩᱭᱩᱜᱚᱜᱼᱟ? ᱢᱤᱫ ᱫᱷᱟᱣ ᱨᱮᱜᱮ ᱠᱤ ᱜᱚᱴᱟ ᱨᱮᱱ ᱟᱹᱫᱤᱵᱟᱹᱥᱤ ᱠᱚ, ᱥᱟᱱᱛᱟᱲ ᱠᱚ ᱱᱚᱣᱟ ᱜᱚᱢᱦᱟ ᱯᱚᱨᱚᱵᱽ ᱢᱤᱫ ᱥᱟᱶ ᱛᱮᱠᱚ ᱢᱟᱱᱟᱣ ᱵᱟᱛᱟᱣᱟ ᱥᱮ ᱵᱟᱝ? ᱱᱚᱣᱟ ᱠᱚ ᱵᱟᱵᱚᱫ ᱛᱮᱵᱚᱱ ᱨᱚᱯᱚᱲᱟ, ᱪᱟᱨᱪᱟᱣᱟᱵᱚᱱ᱾ ᱟᱨ ᱟᱵᱚ ᱥᱟᱞᱟᱜ ᱱᱤᱛ ᱱᱚᱣᱟ ᱵᱟᱵᱚᱫ ᱛᱮ ᱜᱟᱞᱢᱟᱨᱟᱣ ᱞᱟᱹᱜᱤᱫ ᱛᱮ ᱡᱚᱯᱲᱟᱣ ᱠᱟᱛᱮ ᱢᱮᱱᱟᱭ ᱠᱟᱫᱮᱭᱟ ᱢᱟᱱᱚᱛᱟᱱ ᱯᱷᱚᱠᱤᱨ ᱪᱚᱱᱫᱨᱚ ᱥᱚᱨᱮᱱ ᱜᱚᱢᱠᱮ, ᱢᱤᱫ ᱢᱟᱹᱡᱷᱤ ᱵᱟᱵᱟ᱾ ᱡᱚᱦᱟᱨ ᱜᱮ ᱜᱚᱢᱠᱮ, ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱡᱚᱦᱟᱨ ᱜᱮ᱾ ᱮᱠᱟᱞ ᱜᱚᱢᱠᱮ, ᱯᱳᱭᱞᱳ ᱨᱮᱜᱮᱧ ᱪᱟᱞᱟᱜᱼᱟ ᱟᱢ ᱴᱷᱮᱱ, ᱡᱮ ᱱᱚᱣᱟ ᱜᱚᱢᱦᱟ ᱯᱚᱨᱚᱵᱽ ᱨᱮᱱᱟᱜ ᱡᱟᱦᱟᱸ ᱠᱟᱛᱷᱟ ᱵᱚᱱ ᱢᱮᱱᱫᱟ, ᱱᱚᱣᱟ ᱜᱚᱢᱦᱟ ᱯᱚᱨᱚᱵᱽ ᱫᱚ ᱪᱮᱫ ᱠᱟᱱᱟ? ᱜᱚᱢᱠᱮ, ᱱᱚᱣᱟ ᱟᱹᱰᱤ ᱡᱚᱛᱷᱟᱛ ᱨᱮᱱᱟᱜ ᱠᱟᱛᱷᱟ ᱠᱟᱱᱟ ᱡᱮ ᱟᱵᱚᱣᱟᱜ ᱢᱟ ᱵᱚᱪᱷᱚᱨ ᱫᱤᱱ ᱨᱮ 12 ᱢᱟᱥ, ᱟᱨ 12 ᱢᱟᱥ ᱨᱮ ᱟᱹᱰᱤ ᱜᱟᱱ ᱯᱟᱛᱟ ᱢᱮᱱᱟᱜᱼᱟ᱾ ᱟᱫᱚ ᱚᱱᱟ ᱥᱟᱶ ᱥᱟᱶᱛᱮ ᱛᱮᱦᱮᱧ ᱡᱮ ᱱᱚᱜᱼᱚᱭ ᱜᱚᱢᱦᱟ ᱵᱚᱱ ᱢᱟᱱᱟᱣᱮᱫᱼᱟ, ᱟᱫᱚ ᱪᱮᱫ ᱞᱟᱹᱜᱤᱫ ᱵᱚᱱ ᱢᱟᱱᱟᱣᱟ, ᱚᱠᱟ ᱥᱚᱢᱚᱭ ᱵᱚᱱ ᱢᱟᱱᱟᱣᱟ, ᱱᱚᱣᱟ ᱫᱚ ᱟᱹᱰᱤ ᱪᱟᱨᱪᱟ ᱨᱮᱱᱟᱜ ᱵᱤᱥᱚᱭ ᱠᱟᱱ ᱜᱮᱭᱟ᱾ ᱟᱨ ᱵᱟᱵᱚᱱ ᱪᱟᱨᱪᱟᱭ ᱠᱷᱟᱱ ᱟᱵᱚ ᱡᱚᱛᱚ ᱦᱚᱲ ᱵᱟᱵᱚᱱ ᱵᱟᱲᱟᱭ ᱫᱟᱲᱮᱭᱟᱜᱼᱟ᱾ ᱢᱟᱱᱮ ᱯᱟᱛᱟ ᱢᱟ ᱦᱩᱭᱩᱜ ᱠᱟᱱ ᱜᱮᱭᱟ, ᱢᱮᱱ ᱦᱚᱸᱵᱚᱱ ᱢᱮᱱᱮᱫ ᱜᱮᱭᱟ, ᱮᱱᱠᱷᱟᱱ ᱪᱮᱫ ᱵᱟᱵᱚᱫ ᱛᱮ ᱦᱩᱭᱩᱜ ᱠᱟᱱᱟ ᱟᱨ ᱪᱮᱫ ᱞᱟᱹᱜᱤᱫ ᱛᱮᱵᱚᱱ ᱱᱚᱣᱟ ᱢᱟᱱᱟᱣ ᱫᱚᱨᱠᱟᱨ ᱠᱟᱱᱟ, ᱚᱱᱟ ᱠᱚ ᱛᱮᱦᱮᱧ ᱡᱩᱫᱤ ᱵᱟᱵᱚᱱ ᱞᱟᱹᱭ ᱟᱠᱚᱣᱟ ᱡᱚᱛᱚ ᱦᱚᱲ, ᱮᱱᱠᱷᱟᱱ ᱟᱵᱚᱨᱮᱱ ᱡᱮ ᱢᱟᱱᱮ ᱜᱤᱫᱟᱹᱨ ᱯᱤᱫᱟᱹᱨ ᱢᱮᱱᱟᱜ ᱠᱚᱣᱟ, ᱟᱨᱚ ᱡᱮ ᱫᱤᱥᱚᱢ ᱦᱚᱲ ᱢᱮᱱᱟᱜ ᱠᱚᱣᱟ, ᱩᱱᱠᱩ ᱦᱚᱸ ᱢᱟᱱᱮ ᱚᱱᱟ ᱨᱮᱱᱟᱜ ᱡᱚᱛᱷᱟᱛ ᱠᱟᱛᱷᱟ ᱵᱟᱝ ᱠᱚ ᱵᱟᱲᱟᱭ ᱫᱟᱲᱮᱭᱟᱜᱼᱟ᱾ ᱚᱱᱟ ᱫᱚ ᱟᱹᱰᱤ ᱪᱚᱨᱪᱟ ᱫᱚ ᱪᱚᱨᱪᱟ ᱞᱮᱠ ᱠᱟᱱ ᱜᱮᱭᱟ᱾ ᱟᱫᱚ ᱡᱟᱠ, ᱡᱟᱦᱟᱸ ᱞᱮᱠᱟ ᱵᱚᱱ ᱵᱟᱲᱟᱭᱟ, ᱚᱱᱟ ᱦᱤᱥᱟᱹᱵ ᱛᱮ ᱦᱟᱸᱜ ᱞᱟᱹᱭᱮᱜᱼᱟ᱾ ᱛᱮᱦᱮᱧ ᱱᱚᱜᱼᱚᱭ ᱡᱮ ᱢᱮᱱᱮᱫ ᱞᱮᱠᱟ, ᱛᱮᱦᱮᱧ ᱟᱥᱟᱲ ᱥᱟᱱ ᱡᱷᱚᱵᱚᱨ ᱡᱷᱚᱵᱚᱨ ᱫᱟᱜᱮᱜᱼᱟ ᱱᱤᱛᱚᱜ᱾ ᱪᱟᱥ ᱫᱤᱱ ᱠᱟᱱᱟ᱾ ᱟᱨ ᱚᱱᱮ ᱡᱟᱦᱟᱸ ᱞᱮᱠᱟ ᱠᱚ ᱢᱮᱱᱟ, ᱱᱚᱣᱟ ᱪᱟᱥ ᱥᱟᱶ ᱛᱮᱜᱮ ᱱᱚᱣᱟ ᱟᱵᱚᱣᱟᱜ ᱜᱚᱢᱦᱟ ᱯᱟᱛᱟ ᱦᱚᱸ ᱱᱚᱣᱟ ᱡᱚᱲᱟᱣ ᱢᱮᱱᱟᱜ ᱛᱟᱵᱚᱱᱟ᱾ ᱟᱫᱚ ᱢᱮᱱᱟᱠᱚ, ᱟᱭᱢᱟ ᱴᱚᱴᱷᱟ ᱦᱤᱥᱟᱹᱵ ᱛᱮ ᱟᱭᱢᱟ ᱴᱚᱴᱷᱟ ᱨᱮ ᱵᱷᱮᱜᱟᱨ ᱵᱷᱮᱜᱟᱨ ᱱᱚᱣᱟ ᱨᱮᱱᱟᱜ ᱠᱟᱹᱦᱱᱤ ᱪᱟᱞᱟᱜᱼᱟ, ᱨᱚᱲᱟᱠᱚ᱾ ᱮᱱ ᱨᱮᱦᱚᱸ ᱡᱟᱦᱟᱱᱟᱜ ᱜᱮ ᱮᱦᱚᱵ ᱟᱠᱟᱱ ᱠᱷᱟᱱ, ᱮᱱᱠᱷᱟᱱ ᱫᱚ ᱟᱵᱚᱣᱟᱜ ᱥᱤᱨᱡᱟᱹᱣ ᱠᱷᱚᱱ ᱜᱮ ᱱᱚᱣᱟ ᱫᱚᱠᱚ ᱥᱟᱵ ᱛᱟᱵᱚᱱᱟ᱾ ᱡᱟᱦᱟᱸ ᱞᱮᱠᱟ ᱟᱵᱚ ᱢᱟᱹᱱᱢᱤ ᱠᱚᱵᱚᱱ ᱡᱟᱱᱟᱢ ᱮᱱᱟ, ᱢᱟᱹᱱᱢᱤ ᱠᱚᱵᱚᱱ ᱵᱟᱹᱲ ᱮᱱᱟ, ᱪᱟᱥᱵᱟᱥ ᱠᱚᱵᱚᱱ ᱮᱦᱚᱵ ᱠᱮᱜᱼᱟ᱾ ᱟᱫᱚ ᱠᱚ ᱢᱮᱱᱟ, ᱮᱱᱠᱷᱟᱱ ᱱᱚᱜᱼᱚᱭ ᱡᱮ ᱪᱟᱥᱵᱟᱥ ᱢᱟ ᱦᱚᱲᱟᱜ ᱫᱟᱨᱟᱭ ᱛᱮ ᱵᱟᱝ ᱦᱩᱭᱩᱜᱼᱟ, ᱢᱟᱱᱮ ᱟᱵᱚᱣᱟᱜ ᱪᱟᱥ ᱠᱟᱹᱢᱤ ᱨᱮ ᱰᱟᱹᱝᱨᱤ ᱠᱚᱠᱚ ᱞᱟᱹᱠᱛᱤ ᱠᱟᱱ ᱜᱮᱭᱟ᱾ ᱟᱫᱚ ᱮᱱᱠᱷᱟᱱ ᱩᱱᱠᱩᱣᱟᱜ ᱤᱫᱤ ᱠᱟᱛᱮ ᱜᱮ ᱱᱚᱣᱟ ᱯᱟᱛᱟ ᱫᱚ ᱦᱟᱸᱜ ᱠᱚ ᱞᱟᱹᱭᱮᱜᱼᱟ, ᱱᱚᱣᱟ ᱢᱟᱱᱟᱣ ᱫᱚ᱾ ᱢᱟᱱᱮ ᱢᱤᱫᱴᱟᱝ ᱫᱚ ᱦᱩᱭᱩᱜ ᱠᱟᱱᱟ, ᱱᱚᱣᱟ ᱛᱮᱦᱮᱧᱟᱜ ᱫᱤᱱ ᱨᱮ ᱠᱚ ᱞᱟᱹᱭ ᱠᱟᱜᱼᱟ, ᱟᱵᱚ ᱢᱟᱹᱱᱢᱤ ᱠᱚ ᱛᱟᱞᱟᱨᱮ ᱰᱟᱹᱝᱨᱤ ᱠᱚ ᱡᱟᱦᱟᱸ ᱠᱚ ᱦᱟᱸᱜ ᱢᱮᱱᱟᱜ ᱠᱚᱣᱟ, ᱩᱱᱠᱩ ᱠᱚ ᱡᱟᱱᱟᱢ ᱟᱠᱟᱱᱟ ᱠᱚ ᱢᱮᱱᱮᱜᱼᱟ, ᱱᱚᱣᱟ ᱜᱚᱢᱦᱟ ᱨᱮᱱᱟᱜ ᱫᱤᱱ ᱨᱮᱜᱮ᱾ ᱟᱫᱚ ᱩᱱᱠᱩᱣᱟᱜ ᱩᱭᱦᱟᱹᱨ ᱫᱤᱥᱟᱹ ᱫᱚᱦᱚ ᱤᱫᱤ ᱠᱟᱛᱮᱫ ᱜᱮ ᱛᱮᱦᱮᱧᱟᱜ ᱱᱚᱣᱟ ᱫᱚ, ᱢᱟᱱᱮ ᱱᱚᱣᱟ ᱜᱚᱢᱦᱟ ᱫᱚ ᱦᱟᱸᱜ᱾ ᱮᱠᱟᱞ, ᱱᱚᱰᱮ ᱢᱟᱹᱡᱷᱤ ᱵᱟᱵᱟ, ᱱᱚᱰᱮ ᱢᱤᱫᱴᱟᱝ ᱱᱟᱥᱮᱱᱟᱜ ᱠᱟᱛᱷᱟ, ᱡᱮ ᱦᱚᱸᱜᱼᱚᱭ ᱡᱟᱦᱟᱸᱢ ᱢᱮᱱᱫᱟ ᱡᱮ ᱩᱱᱠᱩ ᱪᱟᱥ ᱨᱮ ᱡᱟᱦᱟᱸᱭ ᱠᱚ ᱞᱟᱜᱟᱜ ᱠᱟᱱ ᱜᱮᱭᱟ ᱰᱟᱹᱝᱨᱤ ᱠᱚ, ᱟᱫᱚ ᱱᱚᱰᱮ ᱢᱤᱫᱴᱟᱝ ᱦᱩᱰᱤᱧ ᱢᱟᱪᱷᱟ ᱠᱟᱛᱷᱟ, ᱡᱮ ᱪᱟᱥ ᱨᱮ ᱞᱟᱜᱟᱜ ᱞᱟᱹᱜᱤᱫ ᱛᱮᱜᱮ ᱢᱤᱫᱴᱟᱝ ᱯᱚᱨᱚᱵᱽ ᱦᱚᱸ ᱢᱮᱱᱟᱜ ᱟᱠᱟᱫᱟ, ᱥᱚᱦᱨᱟᱭ ᱯᱚᱨᱚᱵᱽ, ᱡᱮ ᱩᱱᱠᱩ ᱥᱟᱨᱦᱟᱣ ᱮᱢ ᱞᱟᱹᱜᱤᱫ ᱛᱮ, ᱩᱱᱠᱩ ᱜᱟᱹᱭ ᱰᱟᱹᱝᱨᱤ ᱠᱚ ᱡᱟᱦᱟᱸᱭ ᱪᱟᱥ ᱨᱮᱠᱚ ᱜᱚᱲᱚ ᱟᱠᱟᱱ ᱛᱟᱦᱮᱸᱫ᱾ ᱟᱫᱚ ᱚᱱᱟ ᱜᱚᱢᱦᱟ ᱟᱨ ᱱᱚᱣᱟ ᱥᱚᱦᱨᱟᱭ ᱛᱟᱞᱟᱨᱮ ᱯᱷᱟᱨᱟᱠ ᱪᱮᱫ ᱢᱮᱱᱟᱜᱼᱟ? ᱫᱮᱠᱷᱚ, ᱱᱚᱣᱟ ᱥᱚᱦᱨᱟᱭ ᱟᱨ ᱜᱚᱢᱦᱟ ᱫᱚ ᱱᱤᱭᱟᱹ ᱠᱟᱱᱟ, ᱡᱟᱦᱟᱸ ᱞᱮᱠᱟ ᱥᱚᱦᱨᱟᱭ ᱠᱚ ᱢᱮᱱ ᱠᱮᱫ ᱫᱚ, ᱟᱫᱚ ᱥᱚᱦᱨᱟᱭ ᱨᱮᱫᱚ ᱱᱚᱝᱠᱟ ᱦᱩᱭᱩᱜ ᱠᱟᱱᱟ, ᱡᱟᱦᱟᱸ ᱞᱮᱠᱟ ᱤᱱᱟᱹ ᱦᱤᱞᱳᱜ ᱫᱚᱠᱚ ᱢᱮᱱ ᱠᱟᱱᱟ, ᱰᱟᱹᱝᱨᱤ ᱟᱵᱚᱨᱮᱱ ᱡᱟᱦᱟᱸ ᱫᱷᱩᱲᱤ ᱫᱷᱟᱹᱨᱛᱤ ᱠᱚ ᱢᱤᱫ ᱚᱠᱛᱚ ᱡᱟᱦᱟᱸ ᱠᱚᱠᱚ ᱪᱟᱞᱟᱣ ᱮᱱᱟ, ᱟᱨ ᱪᱟᱞᱟᱣ ᱠᱟᱛᱮ ᱩᱱᱠᱩ ᱫᱚᱦᱲᱟ ᱡᱟᱦᱟᱸ ᱠᱚ ᱨᱩᱣᱟᱹᱲ ᱦᱮᱡ ᱮᱱᱟ, ᱟᱨ ᱚᱸᱰᱮ ᱠᱷᱚᱱ ᱱᱚᱜᱼᱚᱭ ᱡᱮ ᱜᱚᱴ ᱴᱟᱺᱰᱤ ᱨᱮ ᱵᱚᱸᱜᱟ ᱵᱩᱨᱩ ᱛᱟᱞᱟ ᱠᱟᱛᱮ, ᱟᱨ ᱩᱱᱠᱩ ᱫᱚ ᱟᱵᱚ ᱚᱲᱟᱜ ᱛᱮᱵᱚᱱ ᱟᱹᱜᱩ ᱠᱮᱫ ᱠᱚᱣᱟ ᱟᱨ ᱩᱱᱠᱩ ᱵᱚᱱ ᱵᱚᱸᱜᱟ ᱥᱮᱵᱟ ᱠᱚᱣᱟ᱾ ᱟᱨ ᱚᱱᱟ ᱯᱚᱨᱮ ᱜᱮ ᱚᱱᱟ ᱫᱮᱵᱟ ᱥᱮᱵᱟ ᱠᱟᱛᱮ ᱡᱟᱦᱟᱸ ᱥᱚᱦᱨᱟᱭ ᱨᱮᱱᱟᱜ ᱠᱟᱛᱷᱟ ᱫᱚ ᱪᱟᱞᱟᱣ ᱮᱱᱟ᱾ ᱢᱮᱱᱠᱷᱟᱱ ᱱᱚᱜᱼᱚᱭ ᱡᱮ ᱜᱚᱢᱦᱟ ᱢᱮᱱ ᱠᱮᱫ, ᱛᱮᱦᱮᱧ ᱜᱳ ᱢᱟᱦᱟ, ᱢᱟᱱᱮ ᱛᱮᱦᱮᱧ ᱡᱮ ᱩᱱᱠᱩ ᱥᱯᱮᱥᱟᱞ ᱟᱨᱚ ᱢᱤᱫᱴᱮᱱ ᱫᱤᱱ ᱛᱟᱦᱮᱸᱭᱟ ᱛᱮᱦᱮᱧ, ᱡᱮ ᱵᱟᱝᱜᱮ ᱛᱮᱦᱮᱧᱟᱜ ᱫᱤᱱ ᱨᱮᱫᱚ ᱠᱚ ᱢᱮᱱᱟ ᱩᱱᱠᱩ ᱫᱚ ᱡᱟᱱᱟᱢ ᱞᱮᱱᱟ ᱠᱚ, ᱞᱟᱹᱭ ᱟᱠᱟᱫ ᱠᱚ ᱱᱚᱝᱠᱟ ᱦᱟᱸᱜ᱾ ᱦᱟᱯᱲᱟᱢ ᱠᱚᱣᱟᱜ ᱞᱟᱹᱭ ᱠᱟᱛᱷᱟ ᱛᱮ ᱱᱚᱣᱟ ᱢᱟ ᱟᱵᱚ ᱵᱟᱵᱚᱱ ᱢᱮᱱ ᱟᱠᱟᱫ, ᱠᱟᱛᱷᱟ ᱛᱷᱩᱛᱤ ᱛᱮ ᱡᱟᱦᱟᱸ ᱦᱮᱡ ᱟᱠᱟᱱᱟ, ᱛᱚ ᱚᱱᱟᱛᱮ ᱛᱮᱦᱮᱧ ᱫᱚ ᱵᱟᱝᱞᱟ ᱨᱮᱱᱟᱜ ᱦᱤᱥᱟᱹᱵ ᱛᱮ ᱡᱟᱦᱟᱸ ᱞᱮᱠᱟ ᱠᱚ ᱢᱮᱱᱟ, ᱛᱮᱦᱮᱧ ᱫᱚ ᱜᱳ ᱢᱟᱦᱟ ᱠᱟᱱᱟ, ᱴᱷᱤᱠ ᱜᱮᱭᱟ? ᱜᱳ ᱢᱟᱦᱟ, ᱮᱱᱠᱷᱟᱱ ᱜᱳ ᱢᱟᱦᱟ ᱦᱤᱥᱟᱹᱵ ᱛᱮᱫᱚ ᱜᱚᱢᱦᱟ ᱦᱩᱭᱩᱜ ᱠᱟᱱᱟ, ᱵᱟᱹᱠᱤ ᱢᱮᱱᱠᱷᱟᱱ ᱫᱚ ᱜᱳ ᱢᱟᱦᱟ ᱫᱚ ᱟᱵᱚᱣᱟᱜ ᱫᱚ ᱱᱚᱣᱟ ᱦᱩᱭᱩᱜ ᱠᱟᱱᱟ, ᱩᱱᱠᱩᱣᱟᱜ ᱫᱚ ᱛᱮᱦᱮᱧ ᱫᱚ ᱚᱱᱟ ᱱᱚᱣᱟ ᱫᱷᱟᱹᱨᱛᱤ ᱨᱮᱱᱟᱜ ᱦᱤᱡᱩᱜ ᱨᱮᱱᱟᱜ ᱫᱤᱱ ᱠᱟᱱᱛᱮ ᱱᱚᱣᱟ ᱫᱚ ᱦᱟᱸᱜ ᱜᱚᱢᱦᱟ ᱠᱟᱱᱟ, ᱴᱷᱤᱠ ᱜᱮᱭᱟ? ᱛᱚ ᱢᱮᱱ ᱢᱤᱫ ᱰᱚᱸᱰᱮᱠ ᱫᱚ ᱱᱚᱝᱠᱟ ᱦᱩᱭᱩᱜ ᱠᱟᱱᱟ ᱡᱮ ᱟᱸᱡᱚᱢ ᱞᱮᱠᱷᱟᱱ ᱠᱚ ᱢᱮᱱᱟ ᱡᱮ ᱱᱚᱣᱟ ᱫᱚ ᱥᱚᱦᱨᱟᱭ ᱨᱮᱱᱟᱜ ᱠᱟᱛᱷᱟ ᱠᱟᱱᱟ ᱥᱮ ᱛᱮᱦᱮᱧᱟᱜ ᱫᱤᱱ ᱠᱟᱱᱟ? ᱛᱮᱦᱮᱧ ᱱᱚᱣᱟᱛᱮ ᱱᱚᱜᱼᱚᱭ ᱡᱮᱵᱚᱱ ᱢᱟᱱᱟᱣᱮᱫᱼᱟ, ᱱᱚᱣᱟ ᱠᱤᱪᱷᱩ ᱠᱟᱹᱢᱤ ᱦᱚᱨᱟ ᱢᱮᱱᱟᱜᱼᱟ, ᱚᱱᱟ ᱧᱮᱞ ᱞᱟᱜᱟᱫ ᱞᱟᱹᱠᱛᱤᱜ ᱠᱟᱱᱟ᱾ ᱡᱟᱦᱟᱸ ᱥᱚᱦᱨᱟᱭ ᱨᱮ ᱡᱟᱦᱟᱸ ᱞᱮᱠᱟ ᱜᱚᱴ ᱵᱚᱸᱜᱟ ᱵᱚᱸᱜᱟᱭᱟᱵᱚᱱ, ᱵᱟᱹᱠᱤ ᱛᱮᱦᱮᱧᱟᱜ ᱫᱤᱱ ᱨᱮᱫᱚ ᱱᱚᱝᱠᱟ ᱠᱟᱱᱟ ᱡᱮ ᱛᱮᱦᱮᱧ ᱫᱚ ᱰᱟᱹᱝᱨᱤ ᱠᱚ ᱵᱟᱵᱚᱱ ᱡᱚᱲᱟᱣ ᱠᱚᱣᱟ᱾ ᱛᱮᱦᱮᱧᱟᱜ ᱫᱤᱱ ᱨᱮ ᱠᱷᱮᱛ ᱵᱟᱹᱫᱽ ᱨᱮ ᱡᱟᱦᱟᱸ ᱞᱮᱠᱟ ᱠᱚ ᱪᱟᱥ ᱠᱟᱱᱟ, ᱮᱱᱠᱷᱟᱱ ᱫᱚ ᱩᱱᱠᱩ ᱫᱚ ᱰᱟᱹᱝᱨᱤ ᱫᱚ ᱵᱟᱵᱚᱱ ᱡᱚᱲᱟᱣ ᱠᱚᱣᱟ, ᱠᱷᱮᱛ ᱨᱮ ᱵᱟᱵᱚᱱ ᱤᱫᱤᱭᱮᱫ ᱠᱚᱣᱟ, ᱴᱷᱤᱠ ᱜᱮᱭᱟ? ᱛᱚ ᱟᱨ ᱪᱮᱫ ᱦᱩᱭᱩᱜ ᱠᱟᱱᱟ, ᱛᱮᱦᱮᱧᱟᱜ ᱫᱤᱱ ᱨᱮ ᱡᱟᱦᱟᱸ ᱨᱮ ᱰᱟᱹᱝᱨᱤ ᱵᱚᱱ ᱫᱚᱦᱚᱭᱮᱫ ᱠᱚᱣᱟ, ᱡᱟᱦᱟᱸ ᱜᱚᱲᱟ ᱠᱚᱨᱮ, ᱮᱱᱠᱷᱟᱱ ᱚᱱᱟ ᱜᱚᱲᱟ ᱠᱚᱨᱮ ᱫᱚ ᱢᱟᱱᱮ ᱚᱱᱟ ᱠᱟᱹᱴᱤᱡ ᱥᱩᱨ ᱥᱩᱨ ᱡᱩᱫᱤ ᱠᱚ ᱜᱟᱰᱟ ᱠᱚ ᱰᱷᱚᱰᱟ ᱠᱚᱜᱼᱟ, ᱮᱱᱠᱷᱟᱱ ᱫᱚ ᱚᱱᱟ ᱦᱟᱥᱟ ᱠᱚ ᱮᱢ ᱵᱟᱲᱟ ᱠᱟᱛᱮ ᱛᱮᱦᱮᱧ ᱫᱚ ᱚᱱᱟ ᱠᱚ ᱡᱩᱛ ᱡᱟᱛ ᱠᱟᱜᱼᱟ ᱠᱚ᱾ ᱟᱨ ᱫᱚᱥᱟᱨ ᱦᱩᱭᱩᱜ ᱠᱟᱱᱟ ᱡᱟᱦᱟᱸ ᱜᱮ, ᱡᱟᱦᱟᱸ ᱞᱮᱠᱟ ᱥᱟᱹᱨᱩ ᱠᱚ, ᱯᱤᱸᱰᱟᱹ ᱠᱚ, ᱡᱟᱦᱟᱸ ᱞᱮᱠᱟᱱᱟᱜ ᱡᱤᱱᱤᱥ ᱢᱮᱱᱟᱜᱼᱟ, ᱱᱚᱣᱟ ᱠᱚᱨᱮ ᱢᱤᱫ ᱵᱟᱨ ᱦᱟᱥᱟ ᱠᱚ ᱞᱟᱫᱮ ᱧᱚᱜᱟᱜᱼᱟ ᱠᱚ᱾ ᱱᱚᱣᱟ ᱢᱤᱫᱴᱟᱝ ᱢᱮᱱᱟᱜᱼᱟ ᱛᱮᱦᱮᱧᱟᱜ, ᱴᱷᱤᱠ ᱜᱮᱭᱟ? ᱟᱨ ᱢᱤᱫᱴᱟᱝ ᱫᱚᱥᱟᱨ ᱦᱩᱭᱩᱜ ᱠᱟᱱᱟ ᱛᱮᱦᱮᱧᱟᱜ ᱱᱚᱣᱟ ᱥᱟᱶ ᱥᱟᱶᱛᱮ ᱱᱚᱣᱟ ᱪᱟᱥ ᱨᱮᱱᱟᱜ ᱠᱟᱹᱢᱤ ᱤᱫᱤ ᱠᱟᱛᱮ ᱠᱷᱮᱛ ᱵᱟᱹᱫᱽ ᱨᱮᱵᱚᱱ ᱠᱟᱹᱢᱤ ᱠᱟᱱᱟ᱾ ᱛᱚ ᱦᱮᱲᱦᱮᱫ ᱜᱟᱹᱪᱷᱭᱟᱹᱣ ᱨᱮᱱᱟᱜ ᱥᱚᱢᱚᱭ ᱠᱟᱱᱟ ᱱᱤᱛᱚᱝ ᱢᱟ, ᱡᱟᱦᱟᱸ ᱞᱮᱠᱟ ᱟᱥᱟᱲ ᱯᱟᱨᱚᱢ ᱮᱱᱟ, ᱥᱟᱱ ᱟᱹᱰᱤ ᱡᱷᱚᱵᱚᱨ ᱡᱷᱚᱵᱚᱨ ᱫᱟᱜ ᱥᱟᱶᱛᱮ ᱛᱮᱦᱮᱧ ᱱᱚᱜᱼᱚᱭ ᱵᱚᱱ ᱠᱟᱹᱢᱤᱭᱟ᱾ ᱛᱚ ᱱᱚᱰᱮ ᱫᱚ ᱚᱱᱟ ᱢᱟᱢᱚ ᱵᱷᱟᱹᱜᱽᱱᱤ ᱠᱚᱣᱟᱜ ᱠᱤᱪᱷᱩ ᱜᱟᱞᱢᱟᱨᱟᱣ ᱢᱮᱱᱟᱜᱼᱟ ᱚᱱᱟ ᱥᱟᱶ ᱥᱟᱶᱛᱮ᱾ ᱮᱠᱟᱞ, ᱚᱱᱟ ᱢᱟᱢᱟ ᱵᱷᱟᱹᱜᱽᱱᱤ ᱚᱱᱟ ᱜᱟᱞᱢᱟᱨᱟᱣ ᱦᱚᱸ ᱟᱸᱡᱚᱢ ᱦᱩᱭᱩᱜᱼᱟ, ᱚᱱᱟ ᱠᱟᱹᱦᱱᱤ ᱦᱚᱸ ᱟᱸᱡᱚᱢ ᱦᱩᱭᱩᱜᱼᱟ᱾ ᱢᱮᱱᱠᱷᱟᱱ ᱦᱩᱰᱤᱧ ᱢᱟᱨᱟᱝ ᱟᱨ ᱢᱤᱫᱴᱟᱝ ᱠᱩᱠᱞᱤ ᱱᱚᱰᱮᱧ ᱛᱚᱸᱜᱮ ᱛᱚᱨᱟᱣᱟᱜᱼᱟ, ᱡᱟᱦᱟᱸ ᱠᱟᱛᱷᱟᱢ ᱢᱮᱱ ᱠᱮᱫᱟ ᱡᱮ ᱵᱟᱝᱞᱟ ᱡᱟᱦᱟᱸ ᱟᱹᱲᱟᱹᱢ ᱞᱟᱹᱭ ᱠᱮᱫᱟ, ᱜᱳ ᱢᱟᱦᱟ ᱠᱷᱚᱱᱟᱜ ᱜᱮ ᱜᱚᱢᱦᱟ, ᱦᱚᱸᱜᱼᱚᱭ ᱱᱚᱣᱟ ᱠᱟᱛᱷᱟ ᱵᱟᱝ ᱯᱩᱥᱴᱟᱹᱣ ᱞᱮᱱᱟ᱾ ᱡᱟᱦᱟᱸ ᱛᱤᱱᱟᱹᱜ ᱵᱟᱰᱟᱭ ᱢᱮᱱᱟᱜᱼᱟ, ᱦᱚᱲ ᱦᱚᱯᱚᱱᱟᱜ ᱠᱟᱛᱷᱟ ᱠᱷᱚᱱᱟᱜ ᱜᱮ ᱮᱴᱟᱜ ᱯᱟᱹᱨᱥᱤ ᱠᱚ ᱛᱮᱭᱟᱨ ᱟᱠᱟᱱᱟ᱾ ᱟᱫᱚ ᱪᱮᱫ ᱞᱮᱠᱟᱨᱮ ᱱᱚᱣᱟ ᱫᱚ ᱮᱴᱟᱜ ᱯᱟᱹᱨᱥᱤ ᱠᱷᱚᱱ ᱜᱚᱢᱦᱟ ᱨᱮ ᱛᱮᱭᱟᱨ ᱮᱱᱟ? ᱟᱥᱚᱞ ᱦᱩᱭᱩᱜ ᱠᱟᱱᱟ ᱡᱮ ᱡᱮᱛᱮ ᱡᱤᱱᱤᱥ ᱜᱮ ᱢᱟᱱᱮ ᱡᱚᱲᱟᱣ ᱡᱚᱲᱟᱣ ᱢᱮᱱᱟᱜᱼᱟ᱾ ᱚᱠᱚᱭ ᱫᱚ ᱢᱮᱱᱟ ᱵᱟᱝ ᱟᱵᱚᱣᱟᱜ ᱥᱮᱱ ᱛᱮ ᱟᱠᱚᱣᱟᱜ ᱥᱮᱱ ᱪᱟᱞᱟᱣ ᱮᱱᱟ, ᱚᱠᱚᱭ ᱫᱚ ᱢᱮᱱᱟ ᱟᱠᱚᱣᱟᱜ ᱠᱷᱚᱱ ᱱᱚᱛᱮ ᱦᱮᱡ ᱠᱟᱱᱟ, ᱵᱟᱹᱠᱤ ᱟᱠᱚᱣᱟᱜ ᱥᱮᱱ ᱠᱷᱚᱱ ᱫᱚ ᱟᱵᱚᱣᱟᱜ ᱫᱚ ᱵᱟᱝ ᱦᱮᱡ ᱟᱠᱟᱱᱟ᱾ ᱟᱵᱚ ᱫᱚ ᱟᱵᱚᱣᱟᱜ ᱞᱮᱠᱟᱛᱮ ᱚᱱᱟ ᱫᱚᱵᱚᱱ ᱢᱟᱱᱟᱣ ᱟᱠᱟᱫ᱾ ᱟᱫᱚ ᱚᱱᱟ ᱫᱚ ᱚᱱᱟᱧ ᱢᱮᱱ ᱠᱮᱭᱟ, ᱢᱟᱱᱮ ᱨᱚᱲ ᱛᱮ ᱢᱟᱱᱮ ᱴᱷᱤᱠ ᱚᱱᱠᱟ ᱪᱟᱞᱟᱜ ᱠᱟᱱᱟ ᱛᱚ, ᱜᱳ ᱢᱮᱱᱠᱷᱟᱱ ᱫᱚᱠᱚ ᱩᱱᱠᱩ ᱫᱚ ᱟᱹᱰᱤ ᱠᱚᱠᱚ ᱢᱮᱱᱟ ᱰᱟᱹᱝᱨᱤ ᱠᱚ᱾ ᱦᱮᱸ, ᱟᱨ ᱡᱟᱦᱟᱸ ᱞᱮᱠᱟ ᱜᱳ ᱢᱮᱱ ᱞᱮᱠᱷᱟᱱ ᱢᱟ ᱟᱵᱚ ᱢᱟᱹᱱᱢᱤ ᱛᱟᱞᱟ ᱠᱚ ᱦᱚᱯᱚᱦᱚᱜ ᱢᱤᱫᱴᱮᱱ ᱢᱮᱱᱟᱜᱼᱟ᱾ ᱡᱟᱦᱟᱸᱭ ᱜᱮ ᱚᱲᱟᱜ ᱨᱮᱱ ᱮᱨᱟ ᱡᱩᱫᱤᱢ ᱦᱚᱦᱚᱭ ᱠᱷᱟᱡ, "ᱫᱮᱞᱟ ᱜᱳ ᱦᱤᱡᱩᱜ ᱢᱮ, ᱚᱠᱟ ᱥᱮᱫ ᱠᱷᱚᱱ ᱪᱟᱞᱟᱣ ᱠᱟᱱᱟ?" ᱮᱱᱠᱷᱟᱱ ᱚᱱᱟ ᱜᱳ ᱡᱩᱫᱤ ᱢᱮᱛᱟᱜᱼᱟ, ᱮᱱᱠᱷᱟᱱ ᱚᱠᱟ ᱪᱟᱞᱟᱜ ᱠᱟᱱᱟ ᱢᱟᱥᱮ? ᱟᱠᱚᱣᱟᱜ ᱨᱮᱵᱚᱱ ᱪᱟᱞᱟᱜ ᱠᱟᱱᱟ ᱥᱮ ᱟᱵᱚᱣᱟᱜ ᱨᱮᱵᱚᱱ ᱦᱤᱡᱩᱜ ᱠᱟᱱᱟ? ᱛᱚ ᱚᱱᱟᱛᱮᱧ ᱢᱮᱱᱟ, ᱚᱱᱟ ᱨᱚᱲ ᱨᱮᱱᱟᱜ ᱚᱠᱛᱚ ᱡᱟᱹᱱᱤᱡ ᱚᱱᱟ ᱜᱟᱯᱟᱞᱢᱟᱨᱟᱣ ᱦᱩᱭ ᱠᱟᱱᱟ᱾ ᱟᱫᱚ ᱟᱠᱚ ᱫᱚ ᱚᱱᱠᱟ ᱠᱚ ᱢᱮᱱᱟ, ᱵᱟᱹᱠᱤ ᱟᱵᱚ ᱚᱱᱟ ᱜᱳ ᱚᱱᱟ ᱫᱚ ᱵᱟᱝ ᱠᱟᱱ ᱛᱟᱵᱚᱱᱟ, ᱟᱵᱚ ᱫᱚ ᱛᱮᱦᱮᱧ ᱫᱚ ᱜᱚᱢᱦᱟ ᱠᱟᱱ ᱛᱟᱵᱚᱱᱟ᱾ ᱟᱵᱚ ᱫᱚ ᱜᱚᱢᱦᱟ ᱞᱮᱠᱟ ᱛᱮᱵᱚᱱ ᱢᱟᱱᱟᱣᱮᱜᱼᱟ᱾ ᱛᱚ ᱚᱱᱟᱛᱤᱧ ᱢᱮᱱᱟ, ᱜᱚᱢᱦᱟ ᱨᱮᱱᱟᱜ ᱫᱚ ᱢᱤᱫᱴᱟᱝ ᱫᱚ ᱚᱱᱮ ᱚᱱᱠᱟ ᱪᱟᱞᱟᱜ ᱠᱟᱱᱟ, ᱟᱨ ᱫᱚᱥᱟᱨ ᱫᱚ ᱦᱩᱭᱩᱜ ᱠᱟᱱᱟ ᱛᱮᱦᱮᱧᱟᱜ ᱫᱤᱱ ᱨᱮᱫᱚ ᱢᱮᱱᱟ ᱠᱚ ᱚᱱᱟ ᱵᱟᱠᱚ ᱢᱮᱱ ᱠᱮᱫ ᱞᱮᱠᱟ, ᱛᱮᱦᱮᱧ ᱫᱚ ᱦᱩᱲᱩ ᱜᱟᱹᱪᱷᱤ ᱨᱮᱱᱟᱜ ᱠᱟᱹᱢᱤ ᱠᱚᱫᱚ ᱵᱟᱝ ᱠᱟᱱ ᱛᱟᱵᱚᱱᱟ, ᱛᱮᱦᱮᱧ ᱫᱚᱠᱚ ᱢᱮᱱ ᱟᱠᱟᱫ, ᱛᱮᱦᱮᱧ ᱫᱚ ᱵᱟᱹᱛᱚᱲ ᱜᱮᱭᱟ, ᱡᱟᱦᱟᱸ ᱫᱚ ᱚᱱᱟ ᱢᱟᱢᱚ ᱚᱲᱟᱜ ᱨᱮ ᱛᱟᱦᱮᱱ ᱠᱟᱱ ᱛᱟᱦᱮᱱᱟᱠᱤᱱ, ᱟᱫᱚ ᱩᱱᱠᱤᱱᱟᱜ ᱪᱟᱞᱟᱣ ᱞᱮᱱᱟ ᱠᱤᱱ ᱚᱱᱮ ᱵᱟᱹᱫᱽ ᱨᱮ᱾ ᱟᱫᱚ ᱤᱱᱟᱹ ᱦᱤᱞᱳᱜ ᱚᱱᱮ ᱚᱸᱰᱮ ᱠᱷᱚᱱ ᱟᱹᱛᱩ ᱠᱟᱛᱮ ᱚᱱᱟ ᱡᱮ ᱵᱤᱧ ᱨᱩᱯ ᱛᱮᱠᱤᱱ ᱪᱟᱞᱟᱣᱱᱟ, ᱡᱟᱦᱟᱸ ᱠᱟᱲᱚ ᱟᱨ ᱠᱩᱭᱞᱤ ᱠᱚᱠᱚ ᱢᱮᱱ ᱠᱮᱫ ᱫᱚ᱾ ᱛᱮᱦᱮᱧ ᱚᱱᱠᱟ ᱦᱚᱸ ᱚᱱᱟ ᱫᱚ ᱦᱟᱸᱜ ᱪᱟᱞᱟᱜ ᱠᱟᱱ ᱛᱟᱵᱚᱱᱟ, ᱚᱱᱟ ᱜᱚᱢᱦᱟ ᱨᱮᱱᱟᱜ ᱫᱤᱱ ᱤᱫᱤ ᱠᱟᱛᱮ᱾ ᱟᱨ ᱢᱤᱫᱴᱮᱱ ᱦᱩᱭᱩᱜ ᱠᱟᱱᱟ, ᱛᱮᱦᱮᱧᱟᱜ ᱫᱤᱱ ᱨᱮᱫᱚ ᱱᱚᱣᱟ ᱜᱚᱢᱦᱟ ᱨᱮᱱᱟᱜ ᱧᱩᱛᱩᱢ ᱛᱮ ᱵᱚᱦᱩᱛ ᱡᱟᱭᱜᱟ ᱠᱚᱨᱮ ᱫᱚ ᱜᱚᱢᱦᱟ ᱠᱟᱨᱟᱢ ᱦᱚᱸᱵᱚᱱ ᱮᱱᱮᱡᱮᱜᱼᱟ, ᱠᱟᱨᱟᱢ ᱵᱚᱱ ᱫᱚᱱᱮᱜᱼᱟ᱾ ᱛᱮᱦᱮᱧᱟᱜ ᱫᱤᱱ ᱨᱮᱜᱮ ᱚᱱᱟ ᱦᱚᱸ ᱦᱩᱭᱩᱜ ᱠᱟᱱᱟ᱾ ᱛᱚ ᱚᱱᱮ ᱚᱱᱟ ᱤᱫᱤ ᱠᱟᱛᱮ ᱛᱮᱦᱮᱧᱟᱜ ᱫᱤᱱ ᱫᱚ ᱜᱚᱢᱦᱟ ᱠᱟᱨᱟᱢ ᱠᱚ ᱵᱤᱫ ᱠᱟᱛᱮ ᱛᱮᱦᱮᱧ ᱠᱚ ᱢᱟᱱᱟᱜ ᱠᱟᱱᱟ᱾ ᱡᱟᱦᱟᱸ ᱞᱮᱠᱟ ᱱᱚᱛᱮ ᱨᱮ ᱠᱟᱥᱤᱰᱤ ᱢᱮᱱᱛᱮ ᱢᱤᱫᱴᱟᱝ ᱡᱟᱭᱜᱟ ᱢᱮᱱᱟᱜᱼᱟ, ᱛᱮᱦᱮᱧ ᱦᱚᱸ ᱜᱚᱴᱟ ᱧᱤᱫᱟᱹ ᱩᱱᱠᱩ ᱫᱚᱠᱚ ᱠᱟᱨᱟᱢᱚᱜᱼᱟ᱾ ᱛᱚ ᱛᱟᱦᱞᱮ ᱜᱚᱢᱦᱟ ᱫᱚ ᱪᱮᱫ ᱞᱟᱹᱭᱚᱜᱚᱜᱼᱟ? ᱛᱟᱦᱞᱮ ᱜᱚᱢᱦᱟ ᱠᱟᱨᱟᱢ ᱠᱟᱱᱟ? ᱵᱟᱝᱜᱮ, ᱜᱚᱢᱦᱟ ᱠᱟᱨᱟᱢ ᱫᱚ ᱵᱟᱝ ᱢᱮᱱᱚᱜ ᱜᱮᱭᱟ᱾ ᱱᱚᱣᱟ ᱫᱚ ᱜᱚᱢᱦᱟ ᱫᱚ ᱜᱚᱢᱦᱟ ᱠᱟᱱ ᱜᱮᱭᱟ᱾ ᱠᱟᱨᱟᱢ ᱫᱚ ᱟᱥᱚᱞ ᱛᱮᱦᱮᱧᱟᱜ ᱫᱤᱱ ᱨᱮ ᱠᱟᱨᱟᱢ ᱠᱚ ᱵᱤᱫ ᱮᱜᱼᱟ᱾ ᱛᱚ ᱜᱚᱢᱦᱟ ᱠᱟᱨᱟᱢ, ᱚᱱᱟᱛᱮ ᱜᱚᱢᱦᱟ ᱠᱟᱨᱟᱢ ᱠᱚ ᱢᱮᱛᱟᱜ ᱠᱟᱱᱟ ᱱᱚᱣᱟ ᱫᱚ᱾ ᱮᱠᱟᱞ᱾ ᱛᱟᱦᱞᱮ ᱦᱚᱸᱜᱼᱚ ᱱᱚᱣᱟ ᱜᱚᱢᱦᱟ ᱡᱟᱦᱟᱸ ᱯᱚᱨᱚᱵᱽ, ᱱᱚᱣᱟ ᱨᱮᱫᱚ ᱵᱚᱸᱜᱟ ᱵᱩᱨᱩ ᱫᱚ ᱚᱠᱚᱭ ᱠᱚ ᱧᱩᱛᱩᱢ ᱛᱮ ᱱᱚᱰᱮ ᱫᱚ ᱵᱚᱸᱜᱟ ᱵᱩᱨᱩᱜᱼᱟ? ᱜᱚᱢᱦᱟ ᱨᱮᱫᱚ ᱱᱚᱝᱠᱟ ᱦᱩᱭᱩᱜ ᱠᱟᱱᱟ ᱥᱮ, ᱛᱮᱦᱮᱧ ᱫᱚ ᱠᱷᱟᱥ ᱠᱟᱛᱮ ᱱᱚᱣᱟ ᱵᱚᱸᱜᱟ ᱵᱩᱨᱩ ᱫᱚ ᱩᱱᱟᱹᱜ ᱫᱚ ᱵᱟᱝ ᱧᱮᱞᱚᱜ ᱠᱟᱱᱟ᱾ ᱟᱞᱮ ᱱᱚᱣᱟ ᱠᱚᱨᱮ ᱢᱟ ᱵᱟᱝ ᱧᱮᱞᱚᱜ ᱠᱟᱱᱟ, ᱮᱴᱟᱜ ᱥᱮᱱ ᱫᱚᱠᱚ ᱵᱚᱸᱜᱟᱭᱮᱫ ᱠᱚ ᱥᱮ ᱵᱟᱝ ᱜᱮ᱾ ᱛᱚᱵᱮ ᱛᱮᱦᱮᱧᱟᱜ ᱫᱤᱱ ᱨᱮᱫᱚ ᱚᱱᱟ ᱢᱟᱱᱟᱣ ᱵᱟᱛᱟᱣ ᱨᱮᱱᱟᱜ ᱠᱟᱛᱷᱟ ᱠᱟᱱᱟ ᱛᱮᱦᱮᱧ ᱫᱚ᱾ ᱛᱮᱦᱮᱧ ᱫᱚ ᱚᱱᱟ ᱢᱮᱱ ᱠᱮᱫ ᱞᱮᱠᱟ ᱛᱮᱦᱮᱧ ᱫᱚ ᱚᱱᱮ ᱰᱟᱹᱝᱨᱤ ᱠᱚ ᱮᱢᱟᱱ ᱠᱚ ᱵᱟᱝ ᱠᱚ ᱡᱚᱲᱟᱣ ᱠᱚᱣᱟ᱾ ᱫᱚᱥᱟᱨ ᱫᱚ ᱦᱩᱭᱩᱜ ᱠᱟᱱᱟ, ᱛᱮᱦᱮᱧᱟᱜ ᱫᱤᱱ ᱨᱮᱫᱚ ᱠᱷᱮᱛ ᱨᱮ ᱦᱮᱲᱦᱮᱫ ᱜᱟᱹᱪᱷᱭᱟᱹᱣ ᱠᱟᱹᱢᱤ ᱵᱟᱵᱚᱱ ᱪᱟᱞᱟᱜ ᱠᱟᱱᱟ᱾ ᱟᱨ ᱛᱮᱦᱮᱧ ᱫᱚ ᱚᱱᱟ ᱯᱟᱨᱟᱵᱽ ᱨᱟᱠᱟᱵ, ᱢᱟᱱᱮ ᱡᱟᱦᱟᱸ ᱜᱮ ᱟᱱᱴᱟᱣ ᱠᱟᱜ ᱠᱩᱲᱟᱹᱣ ᱠᱟᱜ, ᱥᱤᱢ ᱥᱩᱠᱨᱤ ᱠᱚ ᱵᱷᱟᱜᱟᱣ ᱠᱟᱛᱮ ᱚᱱᱟ ᱫᱚ ᱡᱚᱢ ᱧᱩ ᱯᱤᱴᱷᱟᱹ ᱞᱟᱴᱷᱟ ᱠᱟᱛᱮ ᱵᱚᱱ ᱢᱟᱱᱟᱣᱮᱫᱼᱟ᱾ ᱟᱨ ᱢᱮᱱᱠᱷᱟᱱ ᱱᱚᱜᱼᱚᱭ ᱡᱮ ᱠᱚ ᱢᱮᱱᱮᱫ, ᱚᱱᱟ ᱛᱮᱦᱮᱧᱟᱜ ᱫᱤᱱ ᱨᱮ ᱚᱱᱟ ᱠᱟᱨᱟᱢ ᱠᱚ ᱵᱤᱫᱮᱜᱼᱟ, ᱟᱫᱚ ᱱᱚᱣᱟ ᱫᱚ ᱦᱟᱸᱜ ᱤᱧᱟᱹᱜ ᱦᱤᱥᱟᱹᱵ ᱛᱮ ᱩᱱᱟᱹᱜ ᱫᱚ ᱵᱟᱝ ᱵᱟᱲᱟᱭᱟ, ᱪᱮᱫᱟᱜ ᱚᱱᱟ ᱵᱟᱝ ᱵᱟᱲᱟᱭ ᱡᱤᱱᱤᱥ ᱠᱟᱛᱷᱟ ᱨᱚᱲ ᱜᱤᱰᱤ ᱠᱟᱜ, ᱚᱱᱟ ᱦᱚᱸ ᱵᱟᱝ ᱵᱮᱥᱟ᱾ ᱛᱚᱵᱮ ᱢᱮᱱ ᱨᱮᱦᱚᱸ ᱛᱮᱦᱮᱧ ᱫᱚ ᱠᱟᱨᱟᱢ ᱠᱚ ᱵᱤᱫᱮᱜᱼᱟ, ᱮᱱᱠᱷᱟᱱ ᱩᱱᱠᱩ ᱜᱮ ᱚᱠᱟ ᱦᱤᱥᱟᱹᱵ ᱛᱮ ᱚᱱᱟ ᱠᱟᱨᱟᱢ ᱠᱚ ᱵᱤᱫ ᱠᱮᱜᱼᱟ ᱛᱮᱦᱮᱧᱟᱜ ᱫᱤᱱ ᱨᱮ, ᱱᱚᱣᱟ ᱨᱮᱱᱟᱜ ᱚᱲᱮ ᱟᱯᱟᱛ ᱠᱟᱹᱴᱤᱡ ᱠᱷᱚᱡᱽ ᱛᱚᱞᱟᱥ ᱠᱟᱛᱮ ᱵᱟᱲᱟᱭ ᱠᱟᱛᱮ ᱜᱮ ᱨᱚᱲ ᱞᱮᱠᱷᱟᱱ ᱫᱚ ᱚᱱᱟ ᱫᱚ ᱴᱷᱤᱠ ᱜᱮᱭᱟ᱾ ᱵᱟᱹᱠᱤ ᱛᱮᱦᱮᱧᱟᱜ ᱫᱤᱱ ᱠᱷᱚᱱ ᱜᱮ ᱛᱮᱦᱮᱧ ᱫᱚ ᱠᱟᱨᱟᱢ ᱠᱚ ᱵᱤᱫᱮᱜᱼᱟ, ᱱᱚᱣᱟ ᱵᱟᱲᱟᱭᱟ᱾ ᱮᱠᱟᱞ, ᱢᱮᱱᱠᱷᱟᱱ ᱱᱚᱰᱮ ᱢᱟᱹᱡᱷᱤ ᱵᱟᱵᱟ ᱟᱨ ᱢᱤᱫᱴᱟᱝ ᱠᱟᱛᱷᱟ, ᱡᱮ ᱡᱟᱦᱟᱸ ᱛᱤᱱᱟᱹᱜ ᱟᱸᱡᱚᱢ ᱦᱩᱭ ᱠᱟᱱᱟ ᱥᱮ ᱟᱸᱡᱚᱢ ᱧᱟᱢ ᱟᱠᱟᱱᱟ, ᱠᱟᱨᱟᱢ ᱨᱮᱱᱟᱜ ᱦᱟᱹᱴᱤᱧ ᱠᱚ ᱢᱩᱫᱽᱨᱮ ᱜᱚᱢᱦᱟ ᱠᱟᱨᱟᱢ ᱨᱮᱱᱟᱜ ᱢᱤᱫᱴᱟᱝ ᱦᱟᱹᱴᱤᱧ ᱧᱟᱢᱚᱜᱚᱜᱼᱟ ᱥᱮ ᱟᱸᱡᱚᱢᱚᱜᱼᱟ, ᱱᱚᱣᱟ ᱵᱟᱵᱚᱫ ᱛᱮ ᱟᱢᱟᱜ ᱪᱮᱫ ᱢᱮᱱ? ᱦᱳᱭ, ᱚᱱᱟ ᱜᱮᱛᱚᱧ ᱞᱟᱹᱭ ᱠᱮᱜᱼᱟ᱾ ᱛᱮᱦᱮᱧ ᱫᱚ ᱠᱟᱨᱟᱢ ᱦᱚᱸᱛᱚ ᱱᱚᱝᱠᱟ ᱢᱮᱥᱮ, ᱛᱮᱦᱮᱧ ᱠᱟᱨᱟᱢ ᱵᱤᱫ ᱨᱮᱱᱟᱜ ᱮᱛᱚᱦᱚᱵ ᱫᱤᱱ ᱫᱚ ᱛᱮᱦᱮᱧ ᱠᱟᱱ ᱜᱮᱭᱟ ᱦᱟᱸᱜ᱾ ᱵᱤᱫ, ᱡᱟᱦᱟᱸ ᱠᱚ ᱵᱤᱫᱮᱭᱟ, ᱚᱱᱟ ᱯᱚᱨᱮ ᱟᱨᱚ ᱢᱤᱫᱴᱮᱱ ᱡᱟᱦᱟᱸᱭ ᱵᱷᱟᱫᱚᱨ ᱮᱠᱟᱫᱚᱥᱤ ᱨᱮ ᱡᱟᱦᱟᱸ ᱠᱟᱨᱟᱢ ᱠᱚ ᱢᱟᱱᱟᱣᱮᱜᱼᱟ, ᱚᱱᱟ ᱢᱤᱫᱴᱮᱱ ᱠᱟᱨᱟᱢ ᱵᱚᱱ ᱵᱟᱛᱟᱣᱮᱜᱼᱟ᱾ ᱟᱨ ᱤᱱᱟᱹ ᱯᱚᱨᱮ ᱡᱟᱦᱟᱸ ᱞᱮᱠᱟ ᱵᱩᱲᱦᱤ ᱠᱟᱨᱟᱢ ᱠᱚ ᱢᱮᱛᱟᱜ ᱠᱟᱱᱟ, ᱛᱚ ᱚᱱᱟ ᱫᱚ ᱚᱱᱟ ᱵᱟᱫ ᱯᱚᱨᱮ ᱵᱚᱱ ᱵᱤᱫᱮᱭᱟ, ᱚᱱᱟ ᱫᱚ ᱡᱟᱦᱟᱸ ᱥᱚᱢᱚᱭ ᱨᱮᱜᱮ ᱚᱱᱟ ᱠᱚ ᱵᱤᱫᱮᱭᱟ᱾ ᱛᱚ ᱮᱱᱠᱷᱟᱱ ᱠᱟᱨᱟᱢ ᱨᱮᱦᱚᱸ ᱱᱚᱜᱼᱚᱭ ᱡᱮ ᱢᱤᱫ ᱥᱟᱶ ᱛᱮᱢᱟ ᱵᱟᱹᱱᱩᱜᱼᱟ ᱛᱚ᱾ ᱮᱱᱠᱷᱟᱱ ᱛᱮᱦᱮᱧᱟᱜ ᱫᱤᱱ ᱠᱟᱱ ᱜᱮᱭᱟ ᱥᱮ ᱚᱠᱟ ᱦᱤᱞᱳᱜ ᱡᱩᱫᱤ ᱢᱮᱱᱟ ᱦᱟᱱᱟ ᱵᱷᱟᱫᱚᱨ ᱮᱠᱟᱫᱚᱥᱤ ᱨᱮ ᱡᱟᱦᱟᱸ ᱠᱚ ᱵᱤᱫᱮᱭᱟ ᱠᱟᱨᱟᱢ, ᱮᱱᱠᱷᱟᱱ ᱚᱠᱟ ᱠᱟᱨᱟᱢ ᱛᱟᱵᱚᱱ ᱢᱮᱱᱟ? ᱮᱱᱠᱷᱟᱱ ᱠᱟᱨᱟᱢ ᱢᱮᱱᱛᱮ ᱫᱚ ᱰᱷᱮᱨ ᱚᱱᱟ ᱵᱚᱱ ᱵᱟᱛᱟᱣᱮᱜᱼᱟ ᱛᱚ᱾ ᱠᱟᱨᱟᱢ ᱡᱟᱦᱟᱸ ᱜᱮ ᱧᱮᱞᱚᱜ ᱠᱟᱱᱟ, ᱮᱱᱮᱡ ᱥᱮᱨᱮᱧ ᱡᱮᱛᱮ ᱡᱟᱭᱜᱟ ᱨᱮ ᱡᱟᱦᱟᱸ ᱟᱹᱫᱤᱵᱟᱹᱥᱤ ᱴᱚᱴᱷᱟ ᱨᱮ ᱭᱟ ᱛᱚ ᱦᱚᱲ ᱦᱚᱯᱚᱱ ᱴᱚᱴᱷᱟ ᱨᱮᱠᱚ ᱵᱚᱱ ᱢᱟᱱᱟᱣᱮᱜᱼᱟ, ᱰᱷᱮᱨ ᱫᱚ ᱚᱱᱟ ᱠᱚ ᱵᱟᱛᱟᱣᱟ᱾ ᱮᱱᱠᱷᱟᱱ ᱛᱮᱦᱮᱧᱟᱜ ᱡᱟᱦᱟᱸ ᱫᱤᱱ ᱠᱟᱱᱟ, ᱛᱮᱦᱮᱧᱟᱜ ᱫᱤᱱ ᱨᱮᱫᱚ ᱡᱮᱛᱮ ᱡᱟᱭᱜᱟ ᱫᱚ ᱵᱟᱹᱱᱩᱜᱼᱟ, ᱢᱮᱱᱠᱷᱟᱱ ᱛᱮᱦᱮᱧᱟᱜ ᱫᱤᱱ ᱠᱷᱚᱱ ᱜᱮᱠᱚ ᱮᱦᱚᱵ ᱠᱮᱜᱼᱟ ᱠᱟᱨᱟᱢ ᱫᱚ ᱦᱟᱸᱜ᱾ ᱛᱚ ᱛᱮᱦᱮᱧ ᱠᱷᱚᱱ ᱜᱮ ᱪᱟᱞᱟᱜ ᱠᱟᱱᱟ᱾ ᱟᱨ ᱚᱱᱟ ᱯᱚᱨᱮ ᱚᱱᱮ ᱞᱮᱠᱟ ᱵᱩᱲᱦᱤ ᱠᱟᱨᱟᱢ ᱠᱚ ᱪᱟᱞᱟᱜ ᱠᱟᱱᱟ, ᱚᱱᱟ ᱫᱚ ᱚᱠᱚᱭ ᱚᱠᱟ ᱦᱤᱞᱳᱜ ᱚᱠᱟ ᱚᱲᱟᱜ ᱠᱚᱨᱮ ᱠᱟᱨᱟᱢ ᱫᱟᱨᱮ ᱠᱚ ᱡᱟᱱᱟᱢ ᱟᱠᱟᱱᱟ, ᱛᱚ ᱡᱟᱦᱟᱸᱭᱟᱜ ᱚᱱᱮ ᱦᱩᱲᱩ ᱠᱚ ᱯᱚᱝ ᱮᱢᱟᱱ ᱮᱱᱟ, ᱚᱱᱟ ᱛᱤᱠᱤ ᱦᱩᱲᱩ ᱠᱚᱨᱮ, ᱛᱚ ᱚᱱᱠᱟᱱ ᱠᱚᱨᱮᱱᱟᱜ ᱦᱚᱸ ᱚᱱᱟ ᱠᱟᱨᱟᱢ ᱠᱚ ᱵᱚᱸᱜᱟᱭᱟ ᱟᱨ ᱵᱚᱱ ᱵᱚᱸᱜᱟᱣᱟᱜ ᱠᱟᱱᱟ᱾ ᱛᱚ ᱚᱱᱠᱟ ᱠᱟᱛᱮ ᱚᱱᱟ ᱠᱟᱨᱟᱢ ᱫᱚ ᱪᱟᱞᱟᱜ ᱠᱟᱱᱟ᱾ ᱮᱱᱠᱷᱟᱱ ᱱᱚᱜᱼᱚᱭ ᱱᱚᱣᱟ ᱠᱟᱨᱟᱢ ᱢᱟᱱᱟᱣ ᱨᱮᱱᱟᱜ ᱫᱚ, ᱮᱱᱠᱷᱟᱱ ᱫᱚ ᱤᱧᱟᱹᱜ ᱦᱤᱥᱟᱹᱵ ᱛᱮᱫᱚ ᱮᱱᱠᱷᱟᱱ ᱠᱟᱨᱟᱢ ᱨᱮᱱᱟᱜ ᱫᱤᱱ ᱫᱚ ᱯᱟᱞᱮᱱ ᱫᱚ ᱛᱮᱦᱮᱧ ᱠᱷᱚᱱ ᱜᱮ ᱮᱦᱚᱵ ᱟᱠᱟᱱᱟ ᱱᱚᱣᱟ ᱫᱚ ᱦᱟᱸᱜ᱾ ᱮᱠᱟᱞ᱾ ᱟᱢᱟᱜ ᱦᱤᱥᱟᱹᱵ ᱛᱮᱫᱚ ᱠᱟᱱᱟ ᱡᱮ ᱠᱟᱨᱟᱢ ᱛᱮᱦᱮᱧ ᱠᱷᱚᱱᱟᱜ ᱜᱮ ᱮᱛᱚᱦᱚᱵ ᱟᱠᱟᱱᱟ, ᱟᱨ ᱚᱱᱟ ᱞᱮᱠᱟᱨᱮ ᱡᱮ ᱠᱟᱨᱟᱢ ᱟᱨ ᱜᱚᱢᱦᱟ, ᱢᱟᱱᱮ ᱵᱟᱱᱟᱨ ᱵᱟᱝ ᱢᱤᱫ ᱨᱮᱦᱚᱸ ᱛᱮᱦᱮᱧ ᱠᱷᱚᱱᱟᱜ ᱮᱛᱚᱦᱚᱵ ᱟᱠᱟᱱᱟ ᱟᱢᱟᱜ ᱞᱮᱠᱟᱛᱮ᱾ ᱟᱫᱚ ᱱᱚᱰᱮ ᱢᱤᱫᱴᱟᱝ ᱠᱩᱠᱞᱤ, ᱡᱩᱫᱤ ᱱᱚᱣᱟ ᱜᱚᱢᱦᱟ ᱯᱚᱨᱚᱵᱽ ᱠᱷᱚᱱ ᱠᱟᱨᱟᱢ ᱛᱮᱫ ᱵᱷᱤᱱᱟᱹᱭ ᱦᱩᱭᱩᱜᱼᱟ, ᱢᱤᱫ ᱜᱷᱟᱹᱲᱤᱡ ᱞᱟᱹᱜᱤᱫ ᱢᱤᱫ ᱥᱟᱦᱟ ᱨᱮ ᱫᱚᱦᱚ ᱦᱩᱭ ᱞᱮᱱᱟ, ᱛᱟᱦᱚᱞᱮ ᱜᱚᱢᱦᱟ ᱡᱟᱦᱟᱸ ᱯᱚᱨᱚᱵᱽ ᱠᱟᱱᱟ, ᱱᱚᱣᱟ ᱯᱚᱨᱚᱵᱽ ᱨᱮᱫᱚ ᱡᱟᱦᱟᱸ ᱢᱟᱱᱟᱣ ᱵᱟᱛᱟᱣ ᱢᱮᱱᱟᱜ ᱟᱠᱟᱫᱟ, ᱛᱤᱦᱤᱧ ᱫᱚ ᱠᱷᱮᱛ ᱵᱟᱹᱫᱽ ᱨᱮ ᱠᱟᱹᱢᱤ ᱥᱮᱱᱚᱜ ᱵᱟᱝ ᱜᱟᱱᱚᱜᱼᱟ, ᱠᱷᱟᱹᱞᱤ ᱤᱱᱟᱹ ᱢᱚᱛᱚ ᱜᱮ ᱥᱮ ᱱᱚᱣᱟ ᱜᱚᱢᱦᱟ ᱨᱮ ᱡᱟᱦᱟᱱᱟᱜ ᱟᱨᱚ ᱮᱱᱮᱡ ᱥᱮᱨᱮᱧ ᱦᱚᱸ ᱦᱩᱭᱩᱜᱼᱟ? ᱜᱚᱢᱦᱟ ᱨᱮᱢᱟ ᱮᱱᱮᱡ ᱥᱮᱨᱮᱧ ᱢᱟ ᱢᱮᱱᱟᱜ ᱜᱮᱭᱟ᱾ ᱡᱚᱠᱷᱚᱱ ᱜᱮ ᱡᱟᱦᱟᱱᱟᱜ ᱢᱤᱫᱴᱟᱝ ᱯᱟᱛᱟ ᱠᱚ, ᱡᱟᱦᱟᱸ ᱜᱮᱵᱚᱱ ᱢᱟᱱᱟᱣᱟ, ᱮᱱᱠᱷᱟᱱ ᱚᱱᱟ ᱨᱮ ᱢᱤᱫᱴᱟᱝ ᱞᱮᱠ ᱞᱮᱠᱪᱟᱨ ᱛᱮ ᱡᱟᱦᱟᱸ ᱠᱚ ᱮᱱᱮᱡ ᱜᱮᱭᱟ᱾ ᱟᱫᱚ ᱛᱮᱦᱮᱧᱟᱜ ᱫᱤᱱ ᱨᱮᱫᱚ ᱠᱚ ᱟᱹᱰᱤ ᱦᱚᱲ ᱠᱚ ᱵᱟᱝ ᱜᱮ ᱛᱮᱦᱮᱧ ᱫᱚ ᱢᱟᱛᱣᱟᱨ ᱦᱟᱸᱜ ᱠᱚ ᱮᱱᱮᱡᱮᱜᱼᱟ ᱛᱮᱦᱮᱧ ᱫᱚ᱾ ᱜᱚᱢᱦᱟ ᱨᱮᱫᱚ ᱠᱚ ᱢᱮᱱᱟ ᱠᱚ ᱢᱟᱛᱣᱟᱨ ᱠᱚ ᱮᱱᱮᱡᱟ᱾ ᱛᱚ ᱮᱱᱮᱡ ᱨᱮᱱᱟᱜ ᱦᱤᱥᱟᱹᱵ ᱛᱮᱫᱚ ᱜᱚᱢᱦᱟ ᱨᱮᱱᱟᱜ ᱫᱚ ᱢᱟᱛᱣᱟᱨ ᱮᱱᱮᱡ ᱠᱟᱱᱟ ᱟᱨ ᱠᱟᱨᱟᱢ ᱨᱮᱫᱚ ᱠᱟᱨᱟᱢ ᱵᱚᱱ ᱮᱱᱮᱡ ᱠᱟᱱᱟ᱾ ᱟᱨ ᱛᱮᱦᱮᱧ ᱫᱚ ᱵᱚᱦᱩᱛ ᱡᱟᱭᱜᱟ ᱨᱮᱫᱚ ᱡᱟᱦᱟᱸ ᱦᱚᱸᱠᱚ ᱮᱱᱮᱡᱮᱫ ᱜᱮᱭᱟ, ᱱᱚᱝᱠᱟ ᱨᱮᱢᱟ ᱠᱚ ᱪᱟᱞᱟᱜ ᱠᱟᱱ ᱜᱮᱭᱟ ᱮᱱᱮᱡ ᱥᱟᱶᱛᱮ, ᱡᱟᱦᱟᱸ ᱛᱤᱱ ᱨᱮᱜᱮ ᱵᱚᱱ ᱮᱱᱮᱡ ᱡᱩᱴᱤᱡᱟᱜ ᱠᱟᱱᱟ, ᱱᱚᱝᱠᱟ ᱵᱚᱱ ᱮᱱᱮᱡᱟ᱾ ᱵᱟᱹᱠᱤ ᱢᱟᱛᱣᱟᱨ ᱮᱱᱮᱡ ᱠᱟᱱᱟ ᱱᱤᱭᱟᱹ ᱵᱟᱨ ᱫᱚ, ᱜᱚᱢᱦᱟ ᱨᱮᱫᱚ᱾ ᱛᱚ ᱱᱚᱜᱼᱚ ᱱᱚᱝᱠᱟ ᱵᱚᱱ ᱵᱟᱲᱟᱭᱟ, ᱱᱚᱜᱼᱚ ᱱᱚᱝᱠᱟ ᱤᱫᱤ ᱠᱟᱛᱮ ᱜᱮᱛᱚ ᱢᱟᱱᱟᱣ ᱮᱫᱟ᱾ ᱛᱚ ᱢᱮᱱᱠᱷᱟᱱ ᱠᱷᱟᱥ ᱠᱟᱛᱮ ᱫᱚ ᱜᱚᱢᱦᱟ ᱨᱮᱱᱟᱜ ᱫᱚ ᱚᱱᱟ ᱢᱟᱲᱟᱝ ᱨᱮᱜᱮᱧ ᱢᱮᱱᱮᱫ ᱛᱟᱦᱮᱸ ᱫᱚ ᱚᱱᱟ ᱰᱟᱹᱝᱨᱤ ᱠᱚᱣᱟᱜ ᱜᱮ ᱫᱤᱱ ᱠᱟᱱᱟ᱾ ᱟᱨ ᱠᱷᱮᱛ ᱵᱟᱹᱫᱽ ᱨᱮᱱᱟᱜ ᱡᱚᱠᱷᱚᱱ ᱢᱮᱱ ᱠᱮᱜᱼᱟ ᱪᱟᱥᱵᱟᱥ ᱨᱮᱱᱟᱜ, ᱩᱱᱠᱤᱱᱟᱜ ᱤᱫᱤ ᱠᱟᱛᱮ ᱚᱱᱟ ᱜᱷᱚᱴᱚᱱᱟ ᱦᱩᱭ ᱞᱮᱱ ᱛᱮᱜᱮ᱾ ᱟᱪᱪᱷᱟ, ᱚᱱᱮ ᱚᱱᱟ ᱠᱟᱹᱦᱱᱤ, ᱢᱟᱹᱡᱷᱤ ᱵᱟᱵᱟ, ᱚᱱᱟ ᱠᱟᱹᱦᱱᱤ ᱡᱩᱫᱤᱢ ᱞᱟᱹᱭ ᱥᱚᱫᱚᱨ ᱛᱟᱵᱚᱱᱟ, ᱚᱱᱟ ᱠᱟᱹᱦᱱᱤ ᱡᱟᱦᱟᱸ ᱢᱮᱱᱟᱜ ᱟᱠᱟᱫᱟ ᱜᱚᱢᱦᱟ ᱨᱮᱱᱟᱜ, ᱮᱸᱰᱮᱠᱷᱟᱱ ᱟᱹᱰᱤ ᱱᱟᱯᱟᱭᱚᱜᱼᱟ᱾ ᱡᱟᱦᱟᱸᱭ ᱧᱮᱧᱮᱞᱤᱭᱟᱹ ᱠᱚ ᱢᱮᱱᱟᱜ ᱠᱚᱣᱟ, ᱚᱱᱟ ᱠᱟᱹᱦᱱᱤ ᱦᱚᱭᱛᱳ ᱟᱸᱡᱚᱢ ᱥᱟᱱᱟᱭᱮᱫ ᱠᱚᱣᱟ ᱥᱮ ᱵᱟᱰᱟᱭ ᱞᱟᱹᱠᱛᱤ ᱦᱚᱸ ᱠᱟᱱᱟ᱾ ᱮᱠᱟᱞ, ᱱᱚᱣᱟ ᱫᱚ ᱫᱚᱨᱠᱟᱨ ᱜᱮᱭᱟ᱾ ᱟᱨ ᱵᱟᱝᱠᱷᱟᱱ ᱪᱤᱠᱟ ᱵᱚᱱ ᱢᱟᱱᱟᱣᱟ, ᱪᱮᱫ ᱞᱮᱠᱟ ᱪᱟᱞᱟᱜ ᱠᱟᱱᱟ? ᱟᱫᱚ ᱠᱚ ᱢᱮᱱᱟ, ᱡᱟᱣ ᱥᱮᱫᱟᱭ ᱵᱤᱫᱟᱹᱞ ᱨᱮ ᱢᱟᱢᱚ ᱚᱲᱟᱜ ᱨᱮ, ᱢᱟᱱᱮ, ᱟᱹᱠᱤᱱ ᱟᱡ ᱵᱷᱟᱜᱽᱱᱟᱹ ᱟᱨ ᱵᱷᱟᱜᱽᱱᱤ ᱠᱤᱱ ᱛᱟᱦᱮᱱ ᱠᱟᱱ ᱛᱟᱦᱮᱱᱟ᱾ ᱟᱫᱚ ᱚᱸᱰᱮ ᱛᱟᱦᱮᱸ ᱛᱟᱦᱮᱸ ᱛᱮ ᱩᱱᱠᱩ ᱫᱚ ᱚᱸᱰᱮ ᱜᱮᱠᱚ ᱦᱟᱨᱟ ᱵᱩᱨᱩ ᱠᱟᱱᱟ᱾ ᱪᱮᱫ ᱩᱱᱠᱤᱱ ᱫᱚ ᱴᱩᱣᱟᱹᱨ ᱜᱤᱫᱽᱨᱟᱹ ᱠᱤᱱ ᱛᱟᱦᱮᱸ ᱞᱮᱱᱟ ᱠᱚ ᱞᱟᱹᱭᱟ᱾ ᱟᱫᱚ ᱮᱱᱠᱷᱟᱱ ᱱᱚᱜᱼᱚ ᱱᱚᱝᱠᱟ ᱜᱮ ᱛᱮᱦᱮᱧ ᱡᱟᱦᱟᱸ ᱞᱮᱠᱟ ᱟᱞᱮ ᱥᱮᱫ ᱱᱚᱛᱮ ᱫᱟᱜ ᱜᱮᱭᱟ, ᱱᱚᱝᱠᱟ ᱫᱟᱜ ᱫᱤᱱ ᱠᱟᱱᱟ, ᱢᱟᱱᱮ ᱥᱟᱱ ᱵᱚᱸᱜᱟ ᱢᱟ ᱫᱟᱜ ᱜᱮᱭᱟᱭ᱾ ᱟᱫᱚ ᱟᱡ ᱢᱟᱹᱢᱤ ᱛᱮ ᱱᱟᱦᱟᱜ ᱩᱱᱠᱤᱱ ᱜᱤᱫᱽᱨᱟᱹ ᱢᱮᱛᱟ ᱠᱤᱱ ᱠᱟᱱᱟ, ᱟᱹᱵᱤᱱ ᱫᱚ ᱪᱮᱫ ᱵᱤᱱ ᱪᱤᱠᱟᱹᱭᱟ, ᱚᱲᱟᱜ ᱨᱮᱜᱮ ᱢᱮᱱᱟᱜ ᱵᱤᱱ ᱫᱚ, ᱛᱮᱦᱮᱧ ᱫᱚ ᱮᱱᱠᱷᱟᱱ ᱵᱟᱹᱫᱽ ᱥᱮᱫ ᱪᱟᱞᱟᱜ ᱵᱤᱱ, ᱚᱱᱟ ᱠᱚ ᱦᱮᱲᱦᱮᱫ ᱠᱟᱜ ᱵᱤᱱ ᱮᱱᱠᱷᱟᱱ ᱦᱟᱸᱜ᱾ ᱟᱨ ᱛᱮᱦᱮᱧ ᱜᱮ ᱯᱟᱛᱟ ᱞᱮᱠᱟᱱ ᱫᱤᱱ ᱠᱟᱱᱟ᱾ ᱟᱫᱚ ᱢᱟᱢᱚ ᱨᱮᱱ ᱟᱹᱰᱤ ᱫᱩᱞᱟᱹᱲ ᱜᱤᱫᱽᱨᱟᱹ ᱠᱟᱱᱟ ᱠᱚ᱾ ᱪᱮᱫᱟᱜ ᱵᱟᱝ ᱜᱮ ᱦᱩᱭᱩᱜᱼᱟ, ᱵᱷᱟᱜᱽᱱᱟ ᱵᱷᱟᱜᱽᱱᱤ ᱫᱚ ᱫᱩᱞᱟᱹᱲ ᱨᱤᱱᱤᱡ ᱠᱟᱱ ᱜᱮᱭᱟ ᱠᱚ᱾ ᱟᱫᱚ ᱮᱱᱠᱷᱟᱱ ᱩᱱᱤ ᱢᱟ ᱵᱟᱭ ᱛᱟᱦᱮᱸ ᱞᱮᱱᱟ᱾ ᱟᱫᱚ ᱮᱱᱠᱷᱟᱱ ᱱᱩᱠᱤᱱ ᱫᱚ ᱪᱮᱫ ᱪᱤᱠᱟ ᱠᱟᱱᱟ, ᱱᱩᱠᱤᱱ ᱫᱚ ᱟᱹᱰᱤ ᱦᱟᱱᱟ ᱱᱟ ᱢᱮᱱ ᱠᱟᱛᱮ, ᱢᱟᱱᱮ, ᱪᱟᱞᱟᱜ ᱞᱟᱹᱜᱤᱫ ᱫᱚ ᱵᱚᱲᱦᱮ ᱠᱮᱫ ᱠᱤᱱᱟ᱾ ᱟᱫᱚ ᱵᱮᱱ ᱪᱤᱠᱟᱹᱭᱟ, ᱡᱚᱠᱷᱚᱱ ᱚᱲᱟᱜ ᱨᱮᱠᱚ ᱢᱮᱱᱟ ᱪᱟᱞᱟᱜ ᱢᱟ ᱦᱩᱭᱩᱜ ᱜᱮᱭᱟ, ᱵᱟᱝ ᱠᱟᱹᱢᱤ ᱞᱮᱠᱷᱟᱱ ᱫᱚ ᱪᱤᱠᱟ ᱡᱚᱢ ᱧᱩ ᱦᱩᱭᱩᱜᱼᱟ? ᱟᱫᱚ ᱮᱱᱠᱷᱟᱱ ᱩᱱᱠᱤᱱ ᱫᱚ ᱟᱹᱰᱤ ᱠᱟᱹᱱᱤᱥ ᱢᱚᱦᱮᱥ ᱛᱮ ᱩᱱᱠᱤᱱ ᱫᱚᱠᱤᱱ ᱪᱟᱞᱟᱣᱮᱱ ᱜᱮᱭᱟ ᱵᱟᱹᱫᱽ ᱥᱮᱱ ᱨᱮᱜᱮ᱾ ᱟᱫᱚ ᱜᱟᱹᱪᱷᱤᱭᱟᱹ, ᱩᱱᱤ ᱢᱟ ᱜᱟᱹᱪᱷᱤᱭᱟᱹ ᱦᱩᱭ ᱠᱟᱱᱟ, ᱱᱩᱭ ᱫᱚ ᱦᱮᱲᱦᱮᱫ ᱠᱟᱱᱟᱭ ᱮᱱᱠᱷᱟᱱ᱾ ᱟᱫᱚ ᱮᱱᱠᱷᱟᱱ ᱚᱸᱰᱮ ᱪᱮᱫ ᱪᱤᱠᱟᱹᱭᱮᱱᱟ? ᱮᱱᱠᱷᱟᱱ ᱥᱤᱨᱡᱚᱱ ᱨᱮᱱᱟᱜ ᱞᱤᱞᱟ ᱠᱷᱮᱞᱟ ᱚᱠᱚᱭ ᱵᱟᱲᱟᱭᱟ, ᱚᱠᱚᱭ ᱵᱟᱵᱚᱱ ᱢᱮᱱ ᱠᱮᱭᱟ᱾ ᱟᱫᱚ ᱠᱚ ᱢᱮᱱᱮᱜᱼᱟ ᱩᱱᱠᱤᱱ ᱫᱚ ᱮᱱᱠᱷᱟᱱ ᱚᱸᱰᱮ ᱫᱚ ᱚᱱᱟ ᱡᱟᱦᱟᱸ ᱴᱷᱮᱱ ᱠᱤᱱ ᱤᱭᱟᱹ ᱛᱟᱦᱮᱸ ᱠᱷᱟᱱ ᱩᱱᱠᱤᱱ ᱫᱚ ᱵᱤᱧ ᱢᱮᱱ ᱠᱟᱛᱮ ᱠᱤᱱ ᱥᱤᱫᱷᱟᱹᱭᱮᱱᱟ᱾ ᱮᱱᱠᱷᱟᱱ ᱫᱚ ᱚᱸᱰᱮ ᱫᱚ ᱵᱤᱧ ᱮᱱᱟ ᱠᱤᱱ ᱩᱱᱠᱤᱱ ᱫᱚ᱾ ᱟᱫᱚ ᱵᱟᱹᱠᱤᱱ ᱦᱤᱡᱩᱜ ᱠᱟᱱᱟ ᱩᱱᱠᱤᱱ᱾ ᱟᱹᱰᱤ ᱯᱟᱱᱛᱮ ᱵᱟᱲᱟ ᱠᱟᱜ ᱟᱹᱭᱩᱵᱚᱜ ᱠᱟᱱ ᱨᱮᱦᱚᱸ ᱩᱱᱟᱹᱜ ᱫᱟᱜ ᱮᱫ ᱨᱮᱦᱚᱸ ᱵᱟᱹᱠᱤᱱ ᱧᱮᱞᱚᱜ ᱠᱟᱱ ᱫᱚ᱾ ᱮᱱᱠᱷᱟᱱ ᱟᱡ ᱢᱟᱢᱚ ᱜᱮ ᱠᱩᱞᱤ ᱠᱟᱱ, ᱪᱤᱠᱟᱹᱭᱮᱱᱟ ᱠᱤᱱ, ᱚᱠᱟ ᱠᱤᱱ ᱪᱟᱞᱟᱣ ᱠᱟᱱᱟ ᱱᱩᱠᱤᱱ ᱫᱚ? ᱟᱫᱚ ᱢᱮᱱᱫᱟ, ᱵᱟᱝ ᱜᱮ, ᱟᱫᱚᱧ ᱢᱮᱛᱟᱜ ᱠᱤᱱ ᱛᱟᱦᱮᱱᱟ, ᱵᱟᱹᱫᱽ ᱪᱟᱞᱟᱜ ᱵᱤᱱ, ᱚᱱᱟ ᱦᱮᱲᱦᱮᱫ, ᱚᱸᱰᱮᱱᱟᱜ ᱠᱷᱮᱛ ᱨᱮ ᱠᱟᱹᱴᱤᱡ ᱵᱟᱹᱠᱤ ᱢᱮᱱᱟᱜᱼᱟ, ᱚᱱᱟ ᱦᱮᱲᱦᱮᱫ ᱦᱚᱴᱚ ᱠᱟᱜ ᱢᱟ ᱢᱮᱱᱛᱮ᱾ ᱟᱫᱚ ᱮᱱᱠᱷᱟᱱ ᱩᱱᱤ ᱢᱮᱱ ᱵᱟᱲᱟ ᱠᱮᱫᱟ, ᱛᱮᱦᱮᱧᱟᱜ ᱫᱤᱱ ᱨᱮᱢ ᱵᱷᱮᱡᱟ ᱠᱮᱫ ᱠᱷᱟᱱ ᱱᱚᱣᱟ ᱢᱟ ᱵᱟᱝ ᱩᱪᱤᱛ ᱠᱟᱱ ᱛᱟᱢᱟ᱾ ᱟᱫᱚ ᱵᱷᱮᱡᱟ ᱟᱠᱟᱫ ᱠᱤᱱᱟ ᱟᱨ ᱢᱮᱱ ᱢᱟ ᱵᱟᱝ ᱜᱟᱱᱚᱜ ᱠᱟᱱᱟ᱾ ᱟᱫᱚ ᱮᱱᱠᱷᱟᱱ ᱩᱱᱤ ᱪᱟᱞᱟᱣ ᱠᱟᱛᱮ ᱧᱮᱞᱮᱫ ᱠᱤᱱᱟ, ᱵᱟᱝᱜᱮ ᱚᱱᱟ ᱠᱷᱮᱛ ᱨᱮᱫᱚ ᱮᱱᱠᱷᱟᱱ ᱤᱭᱟᱹᱭᱮᱱᱟ, ᱢᱟᱱᱮ, ᱮᱱᱠᱷᱟᱱ ᱚᱸᱰᱮ ᱧᱮᱞ ᱠᱟᱱᱟ ᱵᱤᱧ ᱟᱠᱟᱱᱟ ᱠᱤᱱ᱾ ᱟᱫᱚ ᱠᱤᱱ ᱢᱮᱱᱟ, "ᱢᱟᱢᱟ, ᱟᱨ ᱪᱮᱫ ᱞᱤᱧ ᱪᱤᱠᱟᱹᱭᱟ? ᱱᱤᱛᱚᱜ ᱢᱟ ᱟᱨ ᱵᱟᱹᱞᱤᱧ ᱥᱮᱱ ᱫᱟᱲᱮᱭᱟᱜᱼᱟ᱾ ᱚᱲᱟᱜ ᱢᱟ ᱵᱟᱹᱞᱤᱧ ᱨᱩᱣᱟᱹᱲ ᱠᱟᱱᱟ, ᱟᱹᱞᱤᱧᱟᱜ ᱨᱩᱯ ᱢᱟ ᱱᱚᱜᱼᱚ ᱱᱚᱝᱠᱟ ᱵᱚᱫᱚᱞ ᱟᱠᱟᱱᱟ᱾" ᱟᱫᱚ ᱮᱱᱠᱷᱟᱱ ᱚᱱᱮ ᱚᱲᱟᱜ ᱠᱷᱚᱱ ᱦᱮᱡ ᱠᱟᱛᱮ ᱟᱡ ᱢᱟᱢᱟ ᱚᱸᱰᱮ ᱥᱤᱸᱫᱩᱨ ᱟᱨ ᱥᱩᱱᱩᱢ ᱩᱱᱠᱤᱱᱟᱭ ᱮᱢᱟᱫ ᱠᱤᱱᱟ᱾ ᱩᱱᱠᱤᱱᱟᱜ ᱚᱱᱮ ᱵᱷᱟᱹᱜᱽᱱᱟᱹ ᱟᱨ ᱵᱷᱟᱹᱜᱽᱱᱤ ᱛᱮᱱᱟᱜ᱾ ᱟᱫᱚ ᱢᱮᱱᱟᱭ, ᱚᱱᱟ ᱵᱟᱹᱫᱽ ᱠᱷᱚᱱ ᱜᱮ ᱩᱱᱠᱤᱱ ᱫᱚ, ᱟᱫᱚ ᱵᱤᱧ ᱟᱠᱟᱱ ᱫᱚ, ᱮᱱᱠᱷᱟᱱ ᱵᱤᱧ ᱫᱚ ᱚᱠᱟᱨᱮ? ᱫᱟᱜ ᱛᱮᱜᱮ ᱠᱤᱱ ᱪᱟᱞᱟᱜᱼᱟ᱾ ᱟᱫᱚ ᱚᱸᱰᱮ ᱠᱷᱚᱱ ᱩᱱᱠᱤᱱ ᱫᱚᱠᱚ ᱪᱟᱞᱟᱣᱱᱟ ᱠᱤᱱ, ᱢᱟᱱᱮ ᱠᱤ ᱫᱟᱜ ᱨᱮᱠᱤᱱ ᱟᱹᱛᱩ ᱪᱟᱞᱟᱜ ᱠᱟᱱᱟ᱾ ᱟᱫᱚ ᱠᱤᱱ ᱢᱮᱱᱟ, ᱡᱟᱦᱟᱸ ᱥᱮᱱ ᱛᱮᱜᱮ ᱟᱹᱛᱩ ᱪᱟᱞᱟᱣᱱᱟ, ᱚᱱᱟ ᱫᱟᱜ ᱫᱚ ᱵᱟᱱᱟᱨ ᱫᱟᱜ ᱵᱟᱭ ᱢᱮᱥᱟ ᱞᱮᱱᱟ ᱠᱚ ᱢᱮᱱᱟ᱾ ᱟᱨ ᱚᱱᱟ ᱜᱮᱠᱚ ᱢᱮᱱᱟ ᱠᱟᱲᱚ ᱟᱨ ᱠᱩᱭᱞᱤ ᱜᱟᱰᱟ ᱫᱚ, ᱚᱱᱟ ᱜᱮ ᱦᱟᱸᱜ ᱠᱟᱲᱚ ᱠᱩᱭᱞᱤ ᱫᱚᱠᱚ ᱢᱮᱛᱟᱜ ᱠᱟᱱᱟ᱾ ᱮᱠᱟᱞ᱾ ᱛᱚ ᱱᱚᱜᱼᱚ ᱱᱚᱝᱠᱟ ᱠᱟᱛᱮ ᱩᱱᱠᱤᱱ ᱦᱚᱸ ᱫᱚᱨᱭᱟ ᱫᱟᱜ ᱨᱮ ᱥᱮᱱ ᱠᱟᱛᱮ ᱠᱤᱱ ᱢᱮᱥᱟᱭᱮᱱᱟ᱾ ᱟᱫᱚ ᱤᱱᱟᱹ ᱦᱤᱞᱳᱜ ᱠᱷᱚᱱ ᱜᱮᱠᱚ ᱢᱮᱱ ᱠᱮᱜᱼᱟ, ᱵᱟᱝᱜᱮ, ᱛᱮᱦᱮᱧᱟᱜ ᱫᱤᱱ ᱨᱮᱫᱚ ᱱᱚᱜᱼᱚ ᱱᱚᱝᱠᱟ ᱜᱤᱫᱽᱨᱟᱹ ᱠᱚᱫᱚ ᱢᱟᱱᱮ ᱠᱷᱮᱛ ᱨᱮᱱᱟᱜ ᱵᱟᱹᱫᱽ ᱨᱮᱱᱟᱜ ᱠᱟᱹᱢᱤ ᱫᱚ ᱵᱟᱵᱚᱱ ᱪᱟᱞᱟᱜᱼᱟ, ᱪᱟᱞᱟᱣ ᱞᱮᱱᱠᱷᱟᱱ ᱜᱮ ᱱᱚᱜᱼᱚ ᱱᱚᱝᱠᱟ ᱦᱩᱭᱩᱜᱼᱟ, ᱥᱤᱨᱡᱚᱱ ᱵᱟᱝ ᱠᱩᱥᱤᱜᱼᱟ᱾ ᱟᱨ ᱚᱱᱟ ᱫᱤᱱ ᱨᱮᱱᱟᱜ ᱩᱭᱦᱟᱹᱨ ᱫᱤᱥᱟᱹ ᱫᱚᱦᱚ ᱞᱟᱹᱜᱤᱫ ᱛᱮᱜᱮ ᱛᱮᱦᱮᱧᱟᱜ ᱱᱚᱜᱼᱚ ᱱᱟ ᱫᱤᱱ ᱫᱚᱵᱚᱱ ᱢᱟᱱᱟᱣ ᱠᱟᱜᱼᱟ᱾ ᱚᱱᱟ ᱫᱚ ᱜᱚᱢᱦᱟ ᱨᱮᱱᱟᱜ ᱢᱮᱱᱛᱮ ᱜᱮᱵᱚᱱ ᱢᱟᱱᱟᱣ ᱠᱮᱜᱼᱟ᱾ ᱟᱫᱚ ᱱᱚᱣᱟ ᱱᱚᱜᱼᱚ ᱱᱚᱝᱠᱟ ᱠᱚ ᱢᱮᱱᱟ᱾ ᱟᱫᱚ ᱛᱮᱦᱮᱧᱟᱜ ᱚᱱᱮ ᱡᱮ ᱢᱮᱱ ᱠᱮᱫ, ᱛᱮᱦᱮᱧᱟᱜ ᱚᱱᱟ ᱫᱤᱱ ᱨᱮ ᱠᱟᱱ ᱛᱮᱜᱮ ᱛᱮᱦᱮᱧ ᱚᱱᱟ ᱢᱤᱫ ᱥᱟᱶᱛᱮ ᱱᱚᱣᱟ ᱫᱚ ᱦᱩᱭ ᱠᱟᱱᱟ᱾ ᱜᱚᱢᱦᱟ ᱯᱟᱛᱟ ᱫᱚ ᱢᱤᱫᱴᱟᱝ ᱤᱫᱤ ᱠᱟᱛᱮ ᱢᱟ ᱡᱟᱦᱟᱸ ᱯᱟᱛᱟ ᱵᱟᱝ ᱥᱤᱨᱡᱟᱹᱜ ᱠᱟᱱᱟ, ᱢᱤᱫᱴᱟᱝ ᱯᱟᱛᱟ ᱨᱮ ᱟᱹᱰᱤᱜᱟᱱ ᱦᱟᱱᱛᱮ ᱱᱟᱛᱮ ᱠᱷᱚᱱ ᱚᱱᱟ ᱠᱟᱹᱦᱱᱤ ᱠᱚ ᱢᱮᱱᱟᱜ ᱛᱟᱵᱚᱱᱟ᱾ ᱟᱫᱚ ᱚᱱᱟ ᱦᱤᱥᱟᱹᱵ ᱛᱮ ᱛᱮᱦᱮᱧᱟᱜ ᱫᱚ ᱠᱚ ᱞᱟᱹᱭ ᱠᱟᱜ, ᱟᱫᱚ ᱚᱱᱟ ᱦᱤᱥᱟᱹᱵ ᱛᱮᱜᱮ ᱱᱚᱜᱼᱚᱭ ᱢᱟᱱᱟᱣ ᱵᱟᱛᱟᱣ ᱦᱩᱭᱩᱜ ᱠᱟᱱᱟ᱾ ᱟᱨ ᱥᱤᱸᱜᱟᱲ ᱞᱮᱱᱠᱷᱟᱱ ᱚᱱᱮ ᱦᱟᱸᱜ ᱵᱚᱱ ᱟᱫᱚᱢ ᱡᱟᱭᱜᱟ ᱠᱚᱨᱮ ᱫᱚ ᱚᱱᱮ ᱠᱟᱨᱟᱢ ᱵᱚᱱ ᱵᱚᱸᱜᱟ ᱵᱩᱨᱩ ᱠᱟᱛᱮ ᱵᱚᱱ ᱮᱱᱮᱡ ᱥᱮᱨᱮᱧᱮᱜᱼᱟ᱾ ᱛᱚ ᱱᱚᱜᱼᱚ ᱱᱚᱝᱠᱟ ᱡᱟᱦᱟᱸ ᱵᱚᱱ ᱵᱟᱲᱟᱭ ᱟᱠᱟᱫ, ᱱᱚᱣᱟ ᱜᱤᱧ ᱞᱟᱹᱭ᱾ ᱮᱠᱟᱞ, ᱱᱚᱣᱟ ᱡᱟᱦᱟᱸ ᱠᱟᱹᱦᱱᱤ ᱠᱟᱱᱟ, ᱟᱹᱰᱤ ᱱᱟᱯᱟᱭ ᱟᱨ ᱢᱤᱫᱴᱟᱝ ᱠᱟᱹᱦᱱᱤ ᱠᱟᱱᱟ, ᱢᱮᱱᱫᱚ ᱠᱟᱲᱚ ᱠᱩᱭᱞᱤᱣᱟᱜ ᱠᱟᱹᱦᱱᱤ᱾ ᱱᱚᱣᱟ ᱠᱟᱲᱚ ᱠᱩᱭᱞᱤᱣᱟᱜ ᱠᱟᱹᱦᱱᱤ ᱥᱟᱹᱨᱤᱜᱮ, ᱱᱚᱣᱟ ᱠᱟᱲᱚ ᱠᱩᱭᱞᱤ ᱠᱟᱹᱦᱱᱤ ᱛᱟᱞᱟ ᱛᱮᱜᱮ ᱱᱚᱣᱟ ᱜᱚᱢᱦᱟ ᱯᱚᱨᱚᱵᱽ ᱨᱮᱱᱟᱜ ᱱᱟᱜᱟᱢ ᱛᱮᱫ ᱢᱮᱱᱟᱜ ᱟᱠᱟᱫᱟ᱾ ᱢᱮᱱᱫᱚ ᱟᱹᱜᱤᱞ ᱦᱟᱯᱲᱟᱢ ᱨᱮᱭᱟᱜ ᱠᱟᱛᱷᱟ ᱠᱷᱚᱱ ᱵᱟᱰᱟᱭ ᱧᱟᱢ ᱟᱠᱟᱱᱟ ᱱᱩᱠᱤᱱ ᱠᱟᱲᱚ ᱟᱨ ᱠᱩᱭᱞᱤ ᱠᱟᱛᱷᱟ᱾ ᱢᱮᱱᱫᱚ ᱠᱟᱲᱚ ᱠᱩᱭᱞᱤ ᱜᱟᱰᱟ ᱵᱟᱵᱚᱫ ᱛᱮ ᱥᱟᱱᱟᱢ ᱦᱚᱲ ᱜᱮᱵᱚᱱ ᱵᱟᱰᱟᱭᱟ᱾ ᱢᱮᱱᱠᱷᱟᱱ ᱮᱸᱰᱮ ᱨᱮᱦᱚᱸ ᱱᱚᱰᱮ ᱵᱟᱨ ᱠᱟᱛᱷᱟ ᱵᱟᱝ ᱞᱟᱹᱭ ᱞᱮᱠᱷᱟᱱ ᱜᱮ ᱵᱟᱭ ᱜᱟᱱᱚᱜᱼᱟ᱾ ᱢᱮᱱᱫᱚ ᱠᱟᱲᱚ ᱠᱩᱭᱞᱤ ᱧᱩᱛᱩᱢᱟᱱ ᱵᱟᱨᱭᱟ ᱵᱟᱹᱵᱩ ᱢᱟᱹᱭ ᱛᱟᱹᱠᱤᱱ ᱫᱚ ᱮᱸᱜᱟᱛ ᱟᱯᱟᱛ ᱛᱮ ᱴᱩᱣᱟᱹᱨ ᱠᱤᱱ ᱛᱟᱦᱮᱸ ᱟᱠᱟᱱ ᱛᱟᱦᱮᱸᱫ, ᱮᱸᱜᱟᱛ ᱟᱯᱟᱛ ᱛᱮ ᱴᱩᱣᱟᱹᱨ᱾ ᱚᱱᱟ ᱠᱷᱟᱹᱛᱤᱨ ᱛᱮ ᱩᱱᱠᱤᱱ ᱫᱚ ᱢᱟᱢᱚ ᱚᱲᱟᱜ ᱨᱮᱜᱮ ᱠᱤᱱ ᱦᱟᱨᱟ ᱵᱩᱨᱩᱜ ᱠᱟᱱ ᱛᱟᱦᱮᱸ ᱠᱟᱱᱟ᱾ ᱢᱮᱱᱠᱷᱟᱱ ᱜᱚᱢᱦᱟ ᱯᱟᱨᱟᱵᱽ ᱞᱮᱠᱟᱱ ᱫᱤᱱ ᱨᱮ ᱟᱵᱩ ᱡᱷᱟᱱᱛᱟ ᱛᱮ ᱢᱟᱹᱢᱤᱫ ᱛᱮᱫ ᱫᱚ ᱵᱷᱟᱹᱜᱽᱱᱟᱹ ᱛᱮᱫ ᱠᱤᱱ ᱫᱚ ᱵᱟᱹᱫᱽ ᱠᱟᱹᱢᱤ ᱛᱮᱭ ᱵᱷᱮᱡᱟᱣ ᱞᱮᱫ ᱠᱤᱱ ᱛᱟᱦᱮᱸᱫ᱾ ᱢᱮᱱᱠᱷᱟᱱ ᱥᱤᱨᱡᱚᱱ ᱨᱮᱱᱟᱜ ᱵᱤᱫᱷᱤ ᱞᱤᱠᱷᱚᱱ ᱨᱮᱫᱚ ᱜᱚᱢᱦᱟ ᱦᱤᱞᱳᱜ ᱫᱚ ᱚᱠᱚᱭ ᱦᱚᱸ ᱵᱟᱹᱫᱽ ᱨᱮ ᱵᱟᱝ ᱠᱚ ᱠᱟᱹᱢᱤᱭᱟ᱾ ᱵᱷᱟᱹᱜᱽᱱᱟᱹ ᱜᱤᱫᱽᱨᱟᱹ ᱛᱟᱹᱠᱤᱱ ᱵᱟᱹᱫᱽ ᱠᱟᱹᱢᱤ ᱪᱟᱞᱟᱣ ᱟᱠᱟᱱ ᱨᱮᱱᱟᱜ ᱠᱟᱛᱷᱟ ᱢᱟᱢᱚ ᱛᱮᱫ ᱮ ᱵᱟᱰᱟᱭ ᱠᱮᱫ ᱠᱷᱟᱱ ᱜᱮ ᱟᱫᱚ ᱵᱟᱹᱫᱽ ᱛᱮᱭ ᱪᱟᱞᱟᱣ ᱮᱱᱟ᱾ ᱥᱤᱨᱡᱚᱱᱤᱭᱟᱹᱣᱟᱜ ᱚᱱᱚᱞ ᱞᱤᱠᱷᱚᱱ ᱛᱮ ᱵᱷᱟᱹᱜᱽᱱᱟᱹ ᱜᱤᱫᱽᱨᱟᱹ ᱠᱤᱱ ᱫᱚ ᱵᱤᱧ ᱨᱮᱠᱤᱱ ᱵᱮᱱᱟᱣ ᱥᱟᱹᱛ ᱟᱠᱟᱱᱟ ᱩᱱᱫᱚ᱾ ᱮᱱᱠᱷᱟᱱ ᱢᱟᱢᱚ ᱛᱮᱫ ᱫᱚ ᱵᱷᱟᱹᱜᱽᱱᱟᱹ ᱛᱟᱹᱠᱤᱱᱟᱜ ᱢᱚᱞᱚᱝ ᱚᱞᱚᱝ ᱨᱮ ᱯᱮ ᱴᱤᱠᱟᱹᱜ ᱥᱤᱸᱫᱩᱨ ᱥᱩᱱᱩᱢᱮ ᱴᱤᱰᱟᱹᱜᱟᱜ ᱠᱤᱱᱟ ᱟᱨᱮ ᱵᱤᱫᱟᱹᱭ ᱠᱟᱫ ᱠᱤᱱᱟ᱾ ᱠᱟᱲᱚ ᱧᱩᱛᱩᱢᱟᱱ ᱵᱷᱟᱹᱜᱽᱱᱟᱹ ᱫᱚ ᱞᱮᱧ ᱮᱱᱟᱭ ᱯᱩᱨᱩᱵ ᱱᱟᱠᱷᱟ ᱥᱮᱱ ᱟᱨ ᱠᱩᱭᱞᱤ ᱧᱩᱛᱩᱢᱟᱱ ᱵᱷᱟᱹᱜᱽᱱᱤ ᱜᱤᱫᱽᱨᱟᱹ ᱫᱚ ᱞᱮᱧ ᱮᱱᱟᱭ ᱯᱚᱪᱷᱤᱢ ᱱᱟᱠᱷᱟ ᱥᱮᱱ᱾ ᱱᱩᱠᱤᱱ ᱵᱚᱭᱦᱟ ᱢᱤᱥᱨᱟᱹ ᱟᱯᱟᱱ ᱟᱹᱯᱤᱱ ᱠᱤᱱ ᱞᱮᱧ ᱤᱫᱤᱭᱮᱱᱟ᱾ ᱛᱤᱱᱟᱹᱜ ᱫᱷᱤᱨᱤ ᱫᱟᱨᱮ, ᱛᱤᱱᱟᱹᱜ ᱰᱚᱰᱟ ᱰᱷᱤᱯ ᱠᱤᱱ ᱮᱨᱮᱲ ᱯᱟᱨᱚᱢ ᱤᱫᱤ ᱠᱮᱫᱟ, ᱚᱱᱟ ᱨᱮᱱᱟᱝ ᱞᱮᱠᱷᱟ ᱡᱚᱠᱷᱟ ᱫᱚ ᱵᱟᱹᱱᱩᱜ ᱟᱱᱟ᱾ ᱟᱹᱠᱤᱱ ᱛᱟᱞᱟᱛᱮ ᱵᱚᱭᱦᱟ ᱢᱤᱥᱨᱟ ᱨᱮᱱᱟᱝ ᱫᱩᱞᱟᱹᱲ, ᱱᱚᱣᱟ ᱫᱩᱞᱟᱹᱲ ᱢᱟᱭᱟ ᱦᱚᱸ ᱛᱚᱯᱟᱜ ᱮᱱᱟ᱾ ᱪᱤᱱᱦᱟᱹᱣ ᱪᱤᱯᱤᱱᱦᱟᱹᱣ, ᱱᱚᱣᱟ ᱦᱚᱸ ᱟᱫ ᱢᱩᱪᱟᱹᱫ ᱮᱱᱟ᱾ ᱨᱚᱝ ᱨᱩᱯ ᱦᱚᱸ ᱵᱚᱫᱚᱞ ᱮᱱᱟ᱾ ᱢᱮᱱᱠᱷᱟᱱ ᱢᱤᱫ ᱫᱤᱱ ᱫᱚᱠᱤᱱ ᱧᱟᱯᱟᱢ ᱮᱱᱟ᱾ ᱵᱚᱭᱦᱟ ᱢᱤᱥᱨᱟ ᱠᱤᱱ ᱧᱟᱯᱟᱢ ᱮᱱ ᱠᱷᱟᱱ ᱢᱤᱫ ᱡᱚᱠᱷᱟᱛᱮ ᱫᱚᱠᱷᱤᱱ ᱱᱟᱠᱷᱟ ᱥᱮᱫ ᱠᱤᱱ ᱞᱮᱧ ᱪᱟᱞᱟᱣ ᱮᱱᱟ᱾ ᱢᱮᱱᱟᱠᱚ, ᱡᱟᱦᱟᱸ ᱡᱟᱦᱟᱸ ᱥᱮᱫ ᱛᱮ ᱠᱚᱲᱟᱭ ᱞᱮᱧ ᱤᱫᱤ ᱟᱠᱟᱱᱟ, ᱚᱱᱟᱜᱮ ᱠᱚᱲᱟ ᱜᱟᱰᱟ ᱫᱚᱠᱚ ᱢᱮᱛᱟᱣᱟᱜᱼᱟ᱾ ᱟᱨ ᱡᱟᱦᱟᱸ ᱡᱟᱦᱟᱸ ᱥᱮᱫ ᱛᱮ ᱠᱩᱭᱞᱤᱭᱮ ᱞᱮᱧ ᱪᱟᱞᱟᱣ ᱤᱫᱤ ᱟᱠᱟᱱᱟ, ᱚᱱᱟᱜᱮ ᱠᱩᱭᱞᱤ ᱜᱟᱰᱟ ᱫᱚᱠᱚ ᱢᱮᱛᱟᱣᱟᱜᱼᱟ᱾ ᱚᱱᱟᱛᱮ ᱠᱚᱲᱟ ᱠᱩᱭᱞᱤ ᱜᱟᱰᱟ ᱫᱩᱯᱩᱞ ᱴᱷᱟᱶ ᱨᱮᱫᱚ ᱢᱤᱫ ᱥᱮᱫ ᱛᱮᱫᱚ ᱵᱟᱝ, ᱢᱤᱫ ᱥᱮᱫ ᱛᱮᱫᱚ ᱵᱚᱰᱮ ᱫᱟᱜ ᱟᱨ ᱢᱤᱫ ᱥᱮᱫ ᱛᱮᱫᱚ ᱯᱷᱟᱨᱪᱟ ᱫᱟᱜ ᱞᱤᱸᱜᱤᱱ ᱠᱟᱱᱟ᱾ ᱟᱨ ᱱᱚᱣᱟ ᱜᱮ ᱠᱟᱱᱟ ᱵᱚᱭᱦᱟ ᱢᱤᱥᱨᱟ ᱨᱮᱱᱟᱝ ᱚᱞᱚᱝ ᱪᱤᱱᱦᱟᱹ ᱫᱚ᱾ ᱮᱸᱰᱮᱠᱷᱟᱱ ᱠᱟᱲᱚ ᱠᱩᱭᱞᱤᱣᱟᱜ ᱡᱟᱦᱟᱸ ᱠᱟᱹᱦᱱᱤ ᱠᱟᱱᱟ, ᱱᱚᱣᱟ ᱠᱟᱹᱦᱱᱤ ᱨᱮ ᱥᱟᱹᱨᱤᱜᱮ ᱢᱤᱫᱴᱟᱝ ᱠᱟᱛᱷᱟ ᱡᱟᱦᱟᱸ ᱵᱟᱰᱟᱭ ᱧᱟᱢᱚᱜ ᱠᱟᱱᱟ, ᱠᱟᱲᱚ ᱟᱨ ᱠᱩᱭᱞᱤ ᱡᱟᱦᱟᱸᱭ ᱫᱚ ᱵᱚᱭᱦᱟ ᱢᱤᱥᱨᱟ, ᱩᱱᱠᱤᱱ ᱫᱚ ᱜᱚᱢᱦᱟ ᱞᱮᱠᱟᱱ ᱫᱤᱱ ᱨᱮ ᱵᱟᱹᱫᱽ ᱠᱟᱹᱢᱤ ᱥᱮᱱ ᱠᱟᱛᱮ ᱵᱤᱧ ᱞᱮᱱ ᱛᱟᱦᱮᱸᱫ ᱠᱤᱱ᱾ ᱟᱨ ᱦᱚᱸᱜᱼᱚᱭ ᱱᱚᱣᱟ ᱵᱤᱧ ᱡᱟᱦᱟᱸ ᱚᱞᱚᱱ ᱞᱤᱠᱷᱚᱱ ᱛᱟᱦᱮᱸ ᱠᱟᱱ ᱛᱟᱹᱠᱤᱱᱟ ᱩᱱᱠᱤᱱᱟᱜ ᱢᱚᱞᱚᱝ ᱨᱮ, ᱢᱤᱫ ᱦᱚᱲ ᱫᱚ ᱯᱩᱵ ᱱᱟᱠᱷᱟ ᱥᱮᱫ ᱮ ᱞᱮᱧ ᱥᱮᱱ ᱮᱱᱟ ᱟᱨ ᱢᱤᱫ ᱦᱚᱲ ᱫᱚ ᱯᱚᱪᱷᱤᱢ ᱱᱟᱠᱷᱟ ᱥᱮᱫ᱾ ᱩᱱᱠᱤᱱᱟᱜ ᱵᱚᱭᱦᱟ ᱥᱟᱹᱜᱟᱹᱭ ᱦᱚᱸ ᱪᱟᱵᱟ ᱞᱮᱱ ᱛᱟᱹᱠᱤᱱᱟ᱾ ᱢᱮᱱᱠᱷᱟᱱ ᱢᱤᱫ ᱫᱤᱱ ᱦᱤᱞᱳᱜ ᱱᱚᱣᱟ ᱜᱩᱞᱟᱹᱴ ᱫᱷᱟᱹᱨᱛᱤ ᱨᱮ ᱩᱱᱠᱤᱱ ᱦᱚᱸᱠᱤᱱ ᱧᱟᱯᱟᱢ ᱞᱮᱱᱟ ᱞᱮᱧ ᱞᱮᱧ ᱛᱮ, ᱟᱨ ᱫᱚᱠᱷᱤᱱ ᱱᱟᱠᱷᱟ ᱥᱮᱫ ᱠᱤᱱ ᱞᱮᱧ ᱪᱟᱞᱟᱣ ᱞᱮᱱᱟ, ᱡᱟᱦᱟᱸ ᱫᱚ ᱠᱟᱲᱚ ᱟᱨ ᱠᱩᱭᱞᱤ ᱜᱟᱰᱟ ᱡᱟᱦᱟᱸ ᱵᱚᱱ ᱢᱮᱱᱮᱫ, ᱢᱤᱫ ᱥᱮᱫ ᱫᱚ ᱠᱟᱲᱚ ᱜᱟᱰᱟ ᱟᱨ ᱢᱤᱫ ᱥᱮᱫ ᱫᱚ ᱠᱩᱭᱞᱤ ᱜᱟᱰᱟ, ᱟᱨ ᱡᱟᱦᱟᱸ ᱴᱷᱮᱱ ᱫᱚ ᱫᱩᱞ ᱢᱤᱫᱚᱜ ᱠᱟᱱ, ᱢᱤᱫ ᱴᱷᱮᱱ ᱫᱚ ᱵᱚᱰᱮ ᱫᱟᱜ ᱟᱨ ᱢᱤᱫ ᱥᱮᱫ ᱫᱚ ᱯᱷᱟᱹᱨᱭᱟᱹ ᱫᱟᱜ, ᱱᱚᱣᱟ ᱵᱟᱨᱭᱟ ᱫᱟᱜ ᱫᱩᱞ ᱢᱤᱫᱚᱜᱚᱜ ᱠᱟᱱᱟ᱾ ᱱᱚᱣᱟ ᱜᱮ ᱠᱟᱱᱟ ᱠᱟᱹᱦᱱᱤ ᱫᱚ᱾ ᱢᱮᱱᱠᱷᱟᱱ ᱮᱱ ᱨᱮᱦᱚᱸ ᱱᱚᱰᱮ ᱢᱟᱹᱡᱷᱤ ᱵᱟᱵᱟ ᱢᱤᱫᱴᱟᱝ ᱠᱩᱠᱞᱤ ᱛᱟᱦᱮᱱᱟ ᱡᱮ ᱛᱟᱦᱞᱮ ᱠᱟᱲᱚ ᱠᱩᱭᱞᱤᱭᱟᱜ ᱠᱟᱹᱦᱱᱤ ᱞᱟᱦᱟ ᱠᱷᱚᱱᱟᱜ ᱜᱮ ᱜᱚᱢᱦᱟ ᱯᱚᱨᱚᱵᱽ ᱫᱚ ᱢᱟᱱᱟᱣ ᱵᱟᱛᱟᱣ ᱦᱤᱡᱩᱜ ᱠᱟᱱ ᱛᱟᱦᱮᱸᱫ? ᱛᱚᱵᱮ ᱛᱚ ᱚᱱᱟ ᱦᱤᱥᱟᱹᱵ ᱛᱮᱜᱮ ᱛᱚ ᱛᱮᱦᱮᱧᱟᱜ ᱱᱚᱜᱼᱚᱭ ᱤᱱᱟᱹ ᱨᱮᱜᱮ ᱠᱟᱲᱚ ᱠᱚᱭᱞᱤ, ᱚᱱᱟ ᱡᱟᱦᱟᱸ ᱢᱮᱱᱟᱜ ᱠᱟᱜ ᱜᱚᱢᱦᱟ ᱫᱤᱱ ᱨᱮ ᱱᱩᱠᱤᱱ ᱠᱤᱱ ᱥᱮᱱ ᱮᱱᱛᱮ ᱱᱚᱣᱟ ᱫᱚ ᱚᱱᱟ ᱵᱤᱧ ᱨᱩᱯ ᱛᱮ ᱜᱮᱨ ᱞᱮᱱ ᱠᱟᱛᱮ ᱩᱱᱤ ᱠᱤᱱ ᱫᱚᱨᱭᱟ ᱫᱟᱜ ᱨᱮᱠᱤᱱ ᱥᱮᱱ ᱠᱟᱛᱮ ᱢᱮᱥᱟᱭᱮᱱᱟ ᱠᱤᱱ ᱛᱚ᱾ ᱛᱚ ᱮᱱᱠᱷᱟᱱ ᱫᱚ ᱱᱚᱣᱟ ᱫᱚ ᱢᱟᱲᱟᱝ ᱠᱷᱚᱱ ᱜᱮ ᱢᱮᱱᱟᱜᱼᱟ᱾ ᱮᱱᱠᱷᱟᱱ ᱱᱚᱣᱟ ᱫᱚ ᱚᱱᱮ ᱢᱮᱱ ᱠᱮᱫ, ᱡᱟᱦᱟᱸ ᱦᱤᱞᱳᱜ ᱠᱷᱚᱱ ᱱᱚᱣᱟ ᱫᱷᱟᱹᱨᱛᱤ ᱥᱤᱨᱡᱚᱱ ᱟᱠᱟᱱᱟ, ᱚᱱᱟ ᱯᱚᱨᱮ ᱠᱷᱚᱱ ᱜᱮ ᱟᱵᱚᱣᱟᱜ ᱡᱟᱦᱟᱸ ᱵᱮᱵᱚᱥᱛᱷᱟ, ᱢᱟᱱᱮ ᱢᱟᱹᱱᱢᱤ ᱠᱚ ᱞᱟᱹᱜᱤᱫ ᱛᱮ ᱡᱟᱦᱟᱸ ᱢᱤᱢᱤᱫᱴᱟᱝ ᱵᱮᱵᱚᱥᱛᱷᱟ ᱵᱮᱱᱟᱣ ᱮᱱ ᱫᱚ, ᱟᱫᱚ ᱚᱱᱟ ᱵᱮᱵᱚᱥᱛᱷᱟ ᱛᱟᱞᱟ ᱨᱮᱜᱮ ᱱᱚᱣᱟ ᱫᱤᱱ ᱦᱚᱸ ᱢᱤᱢᱤᱫᱴᱟᱝ ᱫᱤᱱ ᱴᱷᱟᱹᱣᱠᱟᱹ ᱟᱠᱟᱱᱟ᱾ ᱟᱫᱚ ᱚᱱᱟ ᱴᱷᱟᱹᱣᱠᱟᱹ ᱟᱠᱟᱱ ᱫᱤᱱ ᱦᱤᱥᱟᱹᱵ ᱛᱮᱜᱮ ᱱᱚᱣᱟ ᱜᱚᱢᱦᱟ ᱯᱚᱨᱚᱵᱽ ᱫᱚ᱾ ᱟᱫᱚ ᱜᱚᱢᱦᱟ ᱧᱩᱛᱩᱢ ᱛᱮᱫᱚ ᱢᱟᱨᱟᱝ ᱠᱷᱚᱱ ᱜᱮ ᱱᱚᱣᱟ ᱫᱚ ᱢᱮᱱᱟᱜᱼᱟ, ᱱᱚᱣᱟ ᱫᱚ᱾ ᱮᱠᱟᱞ᱾ ᱮᱱᱛᱮ ᱠᱷᱟᱱ ᱱᱚᱣᱟ ᱠᱟᱲᱚ ᱠᱩᱭᱞᱤᱭᱟᱜ ᱠᱟᱹᱦᱱᱤ ᱥᱟᱞᱟᱜ ᱢᱟ ᱜᱚᱢᱦᱟ ᱯᱚᱨᱚᱵᱽ ᱨᱮᱱᱟᱜ ᱢᱤᱫᱴᱟᱝ ᱢᱤᱞ ᱢᱟ ᱢᱮᱱᱟᱜ ᱜᱮᱭᱟ, ᱢᱮᱱᱠᱷᱟᱱ ᱮᱱ ᱨᱮᱦᱚᱸ ᱚᱱᱟ ᱞᱟᱦᱟ ᱨᱮᱱᱟᱜ ᱡᱟᱦᱟᱸ ᱠᱟᱹᱦᱱᱤ ᱠᱟᱱᱟ, ᱡᱟᱦᱟᱸ ᱥᱤᱨᱡᱚᱱ ᱠᱷᱚᱱ ᱢᱟᱹᱡᱷᱤ ᱵᱟᱵᱟᱢ ᱢᱮᱱ ᱮᱫᱟ, ᱢᱮᱱᱠᱷᱟᱱ ᱮᱱ ᱨᱮᱦᱚᱸ ᱱᱟᱥᱮᱱᱟᱜ ᱵᱟᱰᱟᱭ ᱥᱟᱱᱟᱣᱟ ᱡᱮ ᱱᱚᱣᱟ ᱜᱚᱢᱦᱟ ᱯᱚᱨᱚᱵᱽ ᱪᱮᱫ ᱞᱮᱠᱟᱨᱮ ᱮᱛᱚᱦᱚᱵ ᱞᱮᱱᱟ, ᱱᱚᱣᱟ ᱵᱟᱵᱚᱫ ᱛᱮ ᱤᱧ ᱛᱮᱞᱟᱧ ᱦᱟᱛᱟᱣᱟ, ᱢᱮᱱᱠᱷᱟᱱ ᱚᱠᱛᱚ ᱢᱤᱫᱴᱟᱝ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣ ᱮᱫᱟ ᱜᱚᱢᱦᱟ ᱯᱚᱨᱚᱵᱽ ᱵᱟᱵᱚᱫ ᱛᱮ᱾ ᱟᱨ ᱜᱚᱢᱦᱟ ᱯᱚᱨᱚᱵᱽ ᱵᱟᱵᱚᱫ ᱛᱮ ᱨᱚᱯᱚᱲ ᱞᱟᱹᱜᱤᱫ ᱛᱮ ᱟᱵᱚ ᱥᱟᱞᱟᱜ ᱡᱚᱯᱲᱟᱣ ᱠᱟᱛᱮ ᱢᱮᱱᱟᱭ ᱠᱟᱫᱮᱭᱟ ᱯᱷᱚᱠᱤᱨ ᱪᱚᱱᱫᱨᱚ ᱢᱟᱹᱡᱷᱤ ᱜᱚᱢᱠᱮ᱾ ᱢᱟᱹᱡᱷᱤ ᱵᱟᱵᱟ ᱢᱮᱱᱟᱭ ᱠᱟᱫᱮᱭᱟ ᱟᱵᱚ ᱥᱟᱞᱟᱜ᱾ ᱟᱨ ᱜᱚᱢᱦᱟ ᱯᱚᱨᱚᱵᱽ ᱵᱟᱵᱚᱫ ᱛᱮ ᱟᱭᱢᱟ ᱠᱤᱪᱷᱩ ᱵᱚᱱ ᱨᱚᱯᱚᱲ ᱠᱟᱱᱟ᱾ ᱱᱚᱣᱟ ᱨᱮᱱᱟᱜ ᱱᱟᱜᱟᱢ ᱡᱟᱦᱟᱸ ᱠᱟᱱᱟ ᱥᱮ ᱠᱟᱲᱚ ᱠᱩᱭᱞᱤᱣᱟᱜ ᱡᱟᱦᱟᱸ ᱠᱟᱹᱦᱱᱤ ᱠᱟᱱᱟ, ᱚᱱᱟ ᱦᱚᱸᱵᱚᱱ ᱵᱟᱰᱟᱭ ᱠᱮᱫᱟ ᱥᱮ ᱵᱚᱱ ᱟᱸᱡᱚᱢ ᱠᱮᱫᱟ᱾ ᱢᱮᱱᱠᱷᱟᱱ ᱡᱤᱨᱟᱹᱣ ᱥᱮᱱᱚᱜ ᱢᱟᱲᱟᱝ ᱨᱮ ᱱᱚᱰᱮ ᱢᱟᱹᱡᱷᱤ ᱵᱟᱵᱟ ᱴᱷᱮᱱ ᱡᱟᱦᱟᱸ ᱠᱩᱠᱞᱤ ᱢᱤᱫᱴᱟᱝ ᱤᱧ ᱫᱚᱦᱚ ᱦᱚᱴᱚ ᱠᱟᱫᱟ, ᱡᱮ ᱠᱟᱲᱚ ᱠᱩᱭᱞᱤᱣᱟᱜ ᱠᱟᱹᱦᱱᱤ ᱢᱟᱲᱟᱝ ᱨᱮ ᱥᱤᱨᱡᱚᱱ ᱠᱷᱚᱱ ᱡᱚᱠᱷᱚᱱ ᱮᱦᱚᱵ ᱞᱮᱱᱟ, ᱩᱱ ᱦᱚᱸ ᱮᱛᱚᱦᱚᱵ ᱨᱮᱱᱟᱜ ᱢᱤᱫᱴᱟᱝ ᱦᱚᱭᱛᱳ ᱠᱟᱹᱦᱱᱤ ᱛᱟᱦᱮᱸ ᱠᱟᱱᱟ, ᱥᱮ ᱪᱮᱫ ᱞᱮᱠᱟ ᱠᱟᱛᱮ ᱮᱛᱚᱦᱚᱵ ᱞᱮᱱᱟ, ᱱᱚᱣᱟ ᱜᱚᱢᱦᱟ ᱪᱮᱫᱟᱜ ᱞᱟᱹᱠᱛᱤᱭᱮᱱᱟ, ᱥᱮ ᱪᱮᱫ ᱠᱷᱟᱹᱛᱤᱨ ᱱᱚᱣᱟ ᱢᱟᱱᱟᱣ ᱵᱟᱛᱟᱣ ᱦᱮᱡ ᱮᱱᱟ? ᱡᱟᱦᱟᱸ ᱢᱟ ᱢᱤᱫᱴᱟᱝ ᱮ ᱢᱮᱱ ᱠᱮᱫ ᱫᱚ ᱡᱮ ᱛᱤᱦᱤᱧ ᱫᱚ ᱜᱟᱹᱭ ᱠᱚᱣᱟᱜ ᱢᱟᱦᱟ ᱠᱟᱱᱟ, ᱥᱮ ᱜᱳ ᱢᱟᱦᱟ ᱠᱷᱚᱱᱟᱜ ᱜᱮ ᱜᱚᱢᱦᱟ ᱦᱮᱡ ᱟᱠᱟᱱᱟ᱾ ᱢᱮᱱᱠᱷᱟᱱ ᱮᱱ ᱨᱮᱦᱚᱸ ᱦᱚᱲ ᱦᱚᱯᱚᱱ ᱴᱷᱮᱱ ᱦᱚᱸᱜᱼᱚ ᱱᱚᱣᱟ ᱟᱹᱭᱠᱟᱹᱣ ᱛᱤᱨᱮ ᱥᱚᱫᱚᱨ ᱮᱱᱟ, ᱥᱮᱴᱮᱨ ᱮᱱᱟ ᱡᱮ ᱱᱚᱣᱟ ᱜᱚᱢᱦᱟ ᱯᱚᱨᱚᱵᱽ ᱵᱚᱱ ᱢᱟᱱᱟᱣᱟ? ᱡᱩᱫᱤ ᱵᱟᱝ ᱢᱟᱱᱟᱣ ᱞᱮᱠᱷᱟᱱ ᱩᱱ ᱫᱚ ᱱᱟᱦᱚᱭ ᱛᱟᱭᱚᱢ ᱫᱟᱨᱟᱢ ᱛᱮ ᱠᱟᱲᱚ ᱠᱩᱭᱞᱤᱣᱟᱜ ᱯᱚᱨᱤᱱᱚᱛᱤ ᱦᱩᱭ ᱫᱟᱲᱮᱭᱟᱜᱼᱟ᱾ ᱢᱟᱹᱡᱷᱤ ᱵᱟᱵᱟ, ᱪᱮᱫ ᱞᱮᱠᱟᱨᱮ ᱱᱚᱣᱟ ᱩᱭᱦᱟᱹᱨ ᱟᱹᱭᱠᱟᱹᱣ ᱦᱮᱡ ᱞᱮᱱᱟ? ᱱᱚᱣᱟ ᱫᱚ ᱵᱟᱠᱚ ᱢᱮᱱᱟ, ᱠᱷᱚᱸᱫᱽᱨᱚᱸᱫᱽ ᱛᱟᱞᱟ ᱛᱮᱜᱮ ᱱᱚᱣᱟ ᱫᱚ ᱵᱟᱲᱟᱭ ᱫᱚᱨᱠᱟᱨ ᱠᱟᱱᱟ᱾ ᱟᱨ ᱚᱱᱟ ᱠᱷᱚᱱ ᱜᱮ ᱱᱚᱣᱟ ᱠᱚ ᱦᱮᱡ ᱟᱠᱟᱱᱟ᱾ ᱛᱚ ᱵᱟᱠᱚ ᱢᱮᱱᱟ, ᱟᱵᱚ ᱫᱚ ᱟᱯᱱᱟᱨ ᱦᱚᱸ ᱵᱟᱝ ᱧᱮᱞ ᱟᱠᱟᱫ᱾ ᱛᱚ ᱱᱚᱣᱟ ᱫᱚᱠᱚ ᱢᱮᱛᱟᱜᱼᱟ ᱡᱟᱦᱟᱸ ᱟᱵᱚᱣᱟᱜ ᱦᱟᱯᱲᱟᱢ ᱠᱚᱣᱟᱜ ᱠᱟᱛᱷᱟ ᱞᱟᱹᱭ ᱪᱟᱞ ᱠᱟᱛᱷᱟ ᱟᱸᱡᱚᱢ ᱥᱟᱸᱜᱮ ᱟᱠᱟᱫ ᱤᱫᱤ ᱠᱟᱛᱮ ᱡᱟᱦᱟᱸ ᱵᱚᱱ ᱠᱟᱲᱦᱮ ᱟᱠᱟᱫ, ᱚᱱᱟ ᱜᱮ ᱟᱵᱚ ᱞᱟᱹᱭ ᱠᱟᱱᱟ᱾ ᱛᱚ ᱮᱱᱠᱷᱟᱱ ᱱᱚᱜᱼᱚᱭ ᱡᱮ ᱟᱵᱚ ᱡᱟᱣ ᱫᱚᱠᱚ ᱛᱟᱦᱮᱸ ᱞᱮᱱᱟ, ᱠᱩᱞᱦᱤ ᱫᱩᱲᱩᱵ ᱠᱚ ᱛᱟᱦᱮᱸ ᱞᱮᱱᱟ, ᱛᱚ ᱟᱵᱚᱨᱮᱱ ᱯᱩᱨᱩᱫᱷᱩᱞ ᱠᱚ, ᱜᱚᱲᱚᱢ ᱦᱟᱲᱟᱢ ᱜᱚᱲᱚᱢ ᱵᱩᱲᱦᱤ ᱠᱚ ᱡᱟᱦᱟᱸ ᱞᱮᱠᱟ ᱯᱩᱭᱞᱟᱹ ᱫᱩᱲᱩᱵ ᱠᱚᱨᱮ ᱠᱚ ᱞᱟᱹᱭᱮᱫ ᱛᱟᱦᱮᱱᱟ, ᱩᱱᱠᱩ ᱱᱚᱣᱟ ᱠᱚᱨᱮ ᱠᱟᱹᱦᱱᱤ ᱠᱚ ᱡᱟᱦᱟᱸ ᱠᱚᱠᱚ ᱞᱟᱹᱭᱟ, ᱚᱱᱟ ᱠᱚᱨᱮ ᱠᱷᱚᱱ ᱜᱮ ᱵᱟᱲᱟᱭ ᱟᱠᱟᱱᱟ ᱡᱮ ᱚᱱᱮ ᱢᱮᱱ ᱠᱮᱫ ᱞᱮᱠᱟ ᱱᱩᱠᱩ ᱫᱚ ᱛᱷᱩᱛᱤ ᱛᱟᱞᱟ ᱛᱮᱜᱮ ᱛᱚ ᱟᱵᱚᱣᱟᱜ ᱢᱟ ᱵᱟᱲᱟᱭ᱾ ᱟᱨ ᱞᱤᱠᱷᱤᱛ ᱨᱮᱢᱟ ᱡᱮᱛᱮ ᱴᱷᱟᱹᱣᱠᱟᱹ ᱴᱷᱟᱹᱣᱠᱟᱹ ᱢᱟ ᱵᱟᱹᱱᱩᱜᱼᱟ ᱡᱮ ᱱᱚᱣᱟ ᱠᱟᱱ ᱜᱮᱭᱟ ᱥᱮ ᱱᱚᱰᱮ ᱜᱮᱵᱚ ᱚᱞ ᱟᱠᱟᱫ ᱛᱮ ᱱᱚᱣᱟ ᱡᱤᱱᱤᱥ ᱵᱚᱱ ᱵᱟᱲᱟᱭ ᱠᱮᱭᱟ᱾ ᱛᱚᱵᱮ ᱡᱟᱦᱟᱸᱭ ᱚᱞ ᱠᱮᱭᱟ, ᱮᱱᱠᱷᱟᱱ ᱩᱱᱤ ᱦᱚᱸᱛᱚ ᱡᱟᱦᱟᱸ ᱴᱷᱮᱱ ᱵᱟᱲᱟᱭ ᱠᱮᱭᱟ, ᱚᱱᱟ ᱡᱤᱱᱤᱥ ᱮ ᱚᱞ ᱥᱚᱫᱚᱨ ᱠᱮᱫ ᱛᱮ ᱚᱱᱟ ᱵᱚᱱ ᱵᱟᱲᱟᱭ ᱧᱟᱢ ᱫᱟᱲᱮᱭᱟᱜ ᱠᱟᱱᱟ᱾ ᱛᱚ ᱚᱱᱮ ᱚᱱᱠᱟ ᱦᱤᱥᱟᱹᱵ ᱛᱮ ᱡᱟᱦᱟᱸ ᱠᱚ ᱞᱟᱹᱭ ᱟᱠᱟᱫ ᱦᱤᱥᱟᱹᱵ ᱛᱮᱫᱚ ᱱᱚᱣᱟ ᱜᱮᱠᱚ ᱚᱱᱮ ᱞᱟᱹᱭᱟ, ᱡᱚᱠᱷᱚᱱ ᱟᱵᱚᱨᱮᱱ ᱩᱱᱠᱩ ᱱᱚᱜᱼᱚᱭ ᱢᱮᱱ ᱠᱮᱫ ᱞᱮᱠᱟ ᱱᱚᱝᱠᱟ ᱟᱵᱚ ᱡᱟᱦᱟᱸ ᱠᱚ ᱰᱟᱹᱝᱨᱤ ᱦᱟᱸᱜ, ᱛᱚ ᱱᱚᱰᱮ ᱜᱤᱧ ᱪᱟᱞᱟᱜ ᱠᱟᱱᱟ ᱢᱟᱲᱟᱝ ᱫᱚ᱾ ᱛᱚ ᱡᱚᱠᱷᱚᱱ ᱩᱱᱠᱩ ᱢᱮᱱᱮᱫᱼᱟ ᱠᱚ ᱛᱮᱦᱮᱧᱟᱜ ᱫᱤᱱ ᱨᱮ ᱵᱟᱝ ᱫᱚ ᱱᱚᱜᱼᱚᱭ ᱡᱮ ᱥᱟᱱ ᱨᱮᱱᱟᱜ ᱡᱟᱦᱟᱸ ᱠᱩᱱᱟᱹᱢᱤ ᱫᱤᱱ ᱨᱮᱫᱚ ᱠᱚ ᱢᱮᱱᱟ ᱟᱠᱚ ᱫᱚᱠᱚ ᱩᱯᱮᱞ ᱞᱮᱱᱟ᱾ ᱟᱫᱚ ᱚᱱᱟ ᱫᱤᱱ ᱤᱫᱤ ᱠᱟᱛᱮ ᱜᱮ ᱛᱮᱦᱮᱧ ᱫᱚ ᱦᱟᱸᱜ ᱢᱮᱱᱟ ᱠᱚ ᱩᱱᱠᱩ ᱠᱟᱹᱴᱤᱡ ᱥᱮᱵᱟ ᱡᱚᱛᱚᱱ, ᱢᱟᱱᱮ ᱥᱮᱵᱟ ᱡᱚᱛᱚᱱ ᱢᱟ ᱚᱱᱠᱟ ᱡᱟᱦᱟᱸ ᱞᱮᱠᱟ ᱵᱟᱝ ᱦᱩᱭᱩᱜ ᱠᱟᱱ, ᱡᱟᱦᱟᱸ ᱞᱮᱠᱟ ᱥᱚᱦᱨᱟᱭ ᱨᱮ ᱦᱩᱭᱩᱜᱼᱟ᱾ ᱛᱚᱵᱮ ᱩᱱᱤᱭᱟᱜ ᱚᱱᱟ ᱫᱤᱱ ᱩᱭᱦᱟᱹᱨ ᱫᱚᱦᱚ ᱞᱟᱹᱜᱤᱫ ᱛᱮᱜᱮ ᱛᱮᱦᱮᱧ ᱚᱱᱟ ᱫᱤᱱ ᱫᱚᱵᱚᱱ ᱢᱟᱱᱟᱣᱮᱫᱼᱟ᱾ ᱪᱮᱫᱟᱜ ᱛᱮᱦᱮᱧᱟᱜ ᱫᱚ ᱪᱟᱥ ᱠᱟᱹᱢᱤ ᱨᱮ ᱵᱤᱥᱮᱥ ᱠᱟᱛᱮ ᱚᱱᱟ ᱱᱟᱦᱮᱞ ᱠᱚᱫᱚ ᱵᱟᱝ ᱠᱚ ᱤᱫᱤᱭᱟ᱾ ᱢᱟᱱᱮ ᱛᱮᱦᱮᱧ ᱦᱮᱲᱦᱮᱫ ᱜᱟᱪᱷᱟᱣ ᱨᱮᱱᱟᱜ ᱜᱮ ᱠᱟᱹᱢᱤ ᱠᱟᱱᱟ, ᱵᱟᱹᱠᱤ ᱚᱱᱟ ᱠᱚᱫᱚ ᱵᱟᱝ ᱠᱚ ᱤᱫᱤᱭᱟ᱾ ᱟᱨ ᱡᱟᱦᱟᱸ ᱡᱟᱦᱟᱸ ᱴᱷᱟᱶ ᱠᱚᱨᱮ ᱛᱟᱦᱮᱸ ᱧᱮᱞᱚᱜ ᱠᱟᱱᱟ ᱡᱮ ᱡᱟᱦᱟᱸ ᱠᱚᱨᱮ ᱠᱚ ᱫᱚᱦᱚ ᱠᱚᱣᱟ, ᱚᱱᱟ ᱠᱚᱨᱮ ᱫᱚ ᱠᱟᱹᱴᱤᱡ ᱢᱟᱱᱮ ᱦᱟᱥᱟ ᱫᱚᱠᱚ ᱤᱫᱤᱭᱟᱜ ᱜᱮᱭᱟ, ᱠᱟᱹᱴᱤᱡ ᱥᱟᱵ ᱥᱩᱨ ᱧᱚᱜ ᱠᱚᱣᱟ ᱠᱚ᱾ ᱮᱱᱠᱷᱟᱱ ᱱᱚᱜᱼᱚᱭ ᱡᱮ ᱱᱚᱣᱟ ᱵᱟᱲᱟᱭᱚᱜ ᱠᱟᱱᱟ, ᱮᱱᱠᱷᱟᱱ ᱛᱮᱦᱮᱧ ᱫᱚ ᱪᱮᱫ ᱫᱚᱨᱠᱟᱨ ᱛᱟᱦᱮᱸ ᱞᱮᱱᱟ ᱚᱱᱟ ᱚᱸᱰᱮ ᱚᱱᱟ ᱠᱚ ᱠᱚᱨᱟᱣ ᱞᱟᱹᱜᱤᱫ? ᱵᱟᱝ ᱠᱚᱨᱟᱣ ᱞᱮᱠᱷᱟᱱ ᱛᱚ ᱦᱩᱭ ᱠᱚᱜ ᱜᱮᱭᱟ᱾ ᱛᱮᱦᱮᱧ ᱱᱚᱝᱠᱟᱱ ᱟᱥᱟᱲ ᱱᱤᱛᱚᱝ ᱫᱟᱜ ᱨᱮᱱᱟᱜ ᱥᱚᱢᱚᱭ ᱨᱮ ᱛᱮᱦᱮᱧ ᱜᱚᱲᱟ ᱥᱮᱱ ᱠᱟᱛᱮ ᱪᱮᱫ ᱫᱚᱨᱠᱟᱨ ᱚᱱᱟ ᱠᱚᱫᱚ? ᱮᱱᱠᱷᱟᱱ ᱡᱮᱦᱮᱛᱩ ᱮᱱᱠᱷᱟᱱ ᱜᱚᱲᱟ ᱥᱟᱶ ᱜᱮ ᱥᱚᱢᱵᱚᱱᱫᱷᱚ ᱢᱮᱱᱟᱜᱼᱟ᱾ ᱦᱮᱸ, ᱮᱱᱠᱷᱟᱱ ᱜᱚᱲᱟ ᱠᱷᱚᱱ ᱜᱮ ᱱᱚᱜᱼᱚᱭ ᱡᱮ ᱜᱚ ᱯᱟᱞᱮᱱ ᱦᱩᱭ ᱠᱟᱱᱟ ᱥᱮ ᱚᱠᱟ ᱞᱮᱠᱟ ᱪᱟᱞᱟᱣ ᱠᱟᱱᱟ, ᱮᱱᱠᱷᱟᱱ ᱫᱚ ᱱᱚᱜᱼᱚᱭ ᱡᱮ ᱮᱱᱠᱷᱟᱱ ᱚᱸᱰᱮᱱᱟᱜ ᱴᱷᱟᱶ ᱤᱫᱤ ᱠᱟᱛᱮ ᱜᱮ ᱛᱮᱦᱮᱧ ᱩᱱᱠᱩᱣᱟᱜ ᱢᱟᱱᱟᱣ ᱵᱟᱛᱟᱣ ᱤᱫᱤ ᱠᱟᱛᱮ ᱜᱮ ᱟᱵᱚ ᱢᱟ ᱡᱮ ᱵᱚᱸᱜᱟ ᱵᱩᱨᱩ ᱫᱚ ᱦᱩᱭᱩᱜᱼᱟ ᱚᱱᱠᱟ ᱢᱟ ᱵᱟᱝ ᱦᱩᱭᱩᱜ ᱠᱟᱱᱟ ᱛᱚ, ᱡᱟᱦᱟᱸ ᱠᱚᱨᱮ ᱠᱚ ᱵᱚᱸᱜᱟ ᱠᱟᱱᱟ, ᱵᱚᱸᱜᱟ ᱠᱟᱱᱟ, ᱞᱮᱠᱤᱱ ᱠᱷᱟᱥ ᱠᱟᱛᱮ ᱫᱚ ᱩᱱᱠᱩᱣᱟᱜ ᱚᱱᱟ ᱫᱤᱱ, ᱚᱱᱟ ᱢᱟᱱᱟᱣ ᱵᱟᱛᱟᱣ, ᱚᱱᱟ ᱩᱭᱦᱟᱹᱨ ᱫᱚᱦᱚ ᱞᱟᱹᱜᱤᱫ ᱤᱫᱤ ᱠᱟᱛᱮ ᱜᱮ ᱛᱮᱦᱮᱧᱟᱜ ᱱᱚᱣᱟ ᱫᱤᱱ ᱨᱮᱫᱚ ᱚᱱᱟ ᱠᱚ ᱠᱟᱹᱢᱤ ᱠᱚᱫᱚ ᱵᱟᱝ ᱠᱚ ᱠᱚᱨᱟᱣ ᱠᱟᱱᱟ᱾ ᱢᱮᱱᱠᱷᱟᱱ ᱚᱱᱟ ᱨᱮᱱᱟᱜ ᱩᱱᱠᱩᱣᱟᱜ ᱚᱱᱟ ᱴᱷᱟᱶ ᱠᱚᱨᱮ ᱠᱚ ᱥᱮᱵᱟ ᱥᱩᱥᱟᱹᱨ ᱞᱟᱹᱜᱤᱫ ᱛᱮ ᱚᱱᱟ ᱠᱚᱠᱚ ᱮᱢ ᱵᱟᱲᱟ ᱠᱟᱜᱼᱟ᱾ ᱟᱨ ᱢᱟᱱᱮ ᱠᱷᱟᱥ ᱫᱚ ᱱᱤᱭᱟᱹ ᱜᱮ ᱧᱮᱞᱚᱜ ᱠᱟᱱᱟ ᱱᱚᱰᱮ ᱫᱚ ᱦᱟᱸᱜ, ᱟᱨ ᱩᱱᱟᱹᱜ ᱢᱟ ᱵᱟᱝ ᱵᱟᱲᱟᱭᱚᱜ ᱠᱟᱱᱟ᱾ ᱵᱟᱹᱠᱤ ᱡᱩᱫᱤ ᱟᱨᱚ ᱡᱟᱦᱟᱱᱟᱜ ᱢᱮᱱᱟᱜᱼᱟ ᱮᱱᱠᱷᱟᱱ ᱫᱚ ᱚᱱᱟ ᱠᱟᱹᱴᱤᱡ ᱯᱟᱱᱛᱮ ᱧᱮᱞ ᱦᱩᱭᱩᱜᱼᱟ, ᱪᱮᱫ ᱠᱟᱱᱟ ᱵᱟᱝ ᱠᱟᱱᱟ, ᱪᱮᱫ ᱡᱮᱛᱮ ᱡᱤᱱᱤᱥ ᱵᱟᱝ ᱯᱟᱱᱛᱮ ᱞᱮᱠᱷᱟᱱ ᱢᱟ ᱵᱟᱝ ᱵᱟᱲᱟᱭ᱾ ᱛᱚᱵᱮ ᱱᱚᱣᱟ ᱫᱚ ᱱᱚᱣᱟ ᱵᱟᱲᱟᱭᱚᱜ ᱠᱟᱱᱟ ᱡᱮ ᱩᱱᱠᱩᱣᱟᱜ ᱫᱤᱱ ᱤᱫᱤ ᱠᱟᱛᱮ ᱜᱮ ᱛᱮᱦᱮᱧ ᱫᱚ ᱱᱚᱣᱟ ᱫᱤᱱ ᱫᱚᱵᱚᱱ ᱢᱟᱱᱟᱣᱮᱫᱼᱟ ᱜᱚᱢᱦᱟ ᱛᱮᱫ ᱫᱚ᱾ ᱟᱨ ᱚᱱᱟ ᱥᱟᱶᱛᱮ ᱱᱚᱜᱼᱚᱭ ᱯᱚᱨᱮ ᱛᱟᱭᱚᱢ ᱫᱟᱨᱟᱢ ᱛᱮᱫᱚ ᱱᱚᱜᱼᱚᱭ ᱦᱟᱸᱜ ᱢᱤᱫᱴᱮᱱ ᱠᱟᱹᱦᱱᱤ ᱡᱟᱦᱟᱸ ᱵᱚᱱ ᱞᱟᱹᱭ ᱠᱮᱜᱼᱟ, ᱱᱚᱣᱟ ᱦᱮᱡ ᱮᱱᱟ᱾ ᱟᱨ ᱚᱱᱟ ᱥᱟᱶᱛᱮ ᱡᱟᱦᱟᱸ ᱚᱱᱟ ᱜᱚᱢᱦᱟ ᱨᱮᱱᱟᱜ ᱫᱤᱱ ᱨᱮᱜᱮ ᱛᱮᱦᱮᱧ ᱫᱚ ᱚᱱᱟ ᱠᱟᱨᱟᱢ ᱵᱚᱱ ᱧᱟᱢᱮᱜᱼᱟ᱾ ᱟᱨ ᱠᱚ ᱢᱮᱱᱟ ᱛᱮᱦᱮᱧᱟᱜ ᱫᱤᱱ ᱨᱮᱫᱚ ᱡᱟᱦᱟᱸ ᱞᱮᱠᱟ ᱢᱮᱱᱟ ᱠᱚ ᱛᱮᱦᱮᱧ, ᱟᱨᱚ ᱢᱤᱫᱴᱮᱱ ᱱᱚᱰᱮ ᱠᱚ ᱞᱟᱹᱭᱟ, ᱱᱚᱜᱼᱚᱭ ᱡᱮ ᱟᱥᱟᱲ ᱠᱷᱚᱱ ᱱᱚᱜᱼᱚᱭ ᱡᱮ ᱜᱚᱸᱜᱷᱟ ᱠᱚᱠᱚ ᱤᱭᱟᱹ ᱠᱟᱜ, ᱢᱟᱱᱮ ᱧᱟᱢᱚᱜ ᱟᱠᱚ ᱛᱚ, ᱜᱚᱸᱜᱷᱟ ᱠᱚ ᱨᱚᱠᱚᱡ ᱠᱚ ᱫᱚᱢᱮ ᱠᱚ ᱦᱟᱞᱟᱝ ᱮᱫ ᱠᱚ ᱛᱟᱦᱮᱱ ᱢᱟᱲᱟᱝ, ᱡᱟᱣ ᱥᱮᱨᱢᱟ ᱢᱟᱲᱟᱝ ᱫᱚ᱾ ᱟᱫᱚ ᱩᱱᱠᱩ ᱦᱚᱸ, ᱩᱱᱠᱩ ᱫᱚ ᱢᱟᱱᱮ ᱪᱮᱫ ᱞᱮᱠᱟ ᱜᱚᱸᱜᱷᱟ ᱠᱚ ᱢᱮᱛᱟ ᱠᱚ ᱠᱟᱱᱟ᱾ ᱟᱫᱚ ᱜᱚᱸᱜᱷᱟ ᱠᱚ ᱦᱟᱞᱟᱝ ᱡᱟᱣᱨᱟ ᱠᱟᱛᱮ ᱛᱮᱦᱮᱧᱟᱜ ᱱᱚᱜᱼᱚᱭ ᱡᱮ ᱠᱩᱱᱟᱹᱢᱤ ᱨᱮᱱᱟᱜ ᱫᱤᱱ ᱨᱮ ᱛᱮᱦᱮᱧ ᱫᱚ ᱡᱚᱛᱚ ᱡᱟᱣᱨᱟ ᱴᱷᱤᱠ ᱠᱟᱛᱮ ᱛᱮᱦᱮᱧ ᱢᱟ ᱯᱟᱛᱟ ᱞᱮᱠᱟᱱ ᱫᱤᱱ ᱠᱟᱱᱟ ᱛᱚ᱾ ᱮᱱᱠᱷᱟᱱ ᱩᱱᱠᱩ ᱫᱚ ᱯᱤᱴᱷᱟᱹ ᱞᱟᱴᱷᱟ ᱠᱟᱛᱮ ᱠᱚ ᱡᱚᱢ ᱮᱫᱟ᱾ ᱥᱮ ᱯᱟᱪᱷᱮ ᱚᱱᱟ ᱜᱚᱸᱜᱷᱟ ᱠᱷᱚᱱ ᱜᱮ ᱜᱚᱢᱦᱟ ᱠᱟᱱᱟ, ᱱᱚᱣᱟ ᱦᱚᱸ ᱵᱟᱝ ᱵᱟᱲᱟᱭᱚᱜ ᱠᱟᱱᱟ᱾ ᱜᱚᱸᱜᱷᱟ ᱧᱟᱢ ᱧᱟᱢ ᱛᱮ ᱱᱚᱜᱼᱚᱭ ᱡᱮ ᱠᱚ ᱡᱟᱣᱨᱟ ᱟᱠᱟᱫ ᱠᱚᱣᱟ, ᱟᱨ ᱠᱚ ᱡᱚᱢᱮᱫ ᱠᱚᱣᱟ ᱯᱤᱴᱷᱟᱹ ᱞᱟᱴᱷᱟ ᱠᱟᱛᱮ ᱚᱱᱟ ᱯᱚᱨᱚᱵᱽ ᱞᱮᱠᱟᱛᱮ᱾ ᱛᱚ ᱱᱚᱣᱟ ᱦᱚᱸ ᱦᱩᱭ ᱫᱟᱲᱮᱭᱟᱜᱼᱟ᱾ ᱛᱚ ᱚᱠᱟᱴᱟᱜ ᱥᱟᱹᱨᱤ ᱠᱟᱱᱟ, ᱛᱚ ᱵᱟᱹᱠᱤ ᱚᱱᱟ ᱫᱚ ᱡᱚᱢ ᱧᱩ ᱠᱟᱱᱟ, ᱟᱨ ᱦᱟᱱᱟ ᱫᱚ ᱪᱮᱫ ᱠᱚ, ᱚᱱᱟ ᱫᱚ ᱢᱟᱱᱟᱣ ᱵᱟᱛᱟᱣ ᱠᱟᱱᱟ᱾ ᱢᱟᱱᱮ ᱡᱟᱦᱟᱸ ᱫᱚ ᱜᱚᱲᱟ ᱨᱮᱱᱟᱜ ᱫᱚ ᱢᱟᱱᱟᱣ ᱠᱟᱱᱟ, ᱱᱚᱣᱟ ᱜᱚᱸᱜᱷᱟ ᱫᱚ ᱡᱚᱢ ᱦᱩᱭᱩᱜ ᱠᱟᱱᱟ᱾ ᱱᱤᱭᱟᱹ ᱜᱮ ᱢᱤᱫᱴᱟᱝ ᱧᱮᱞᱚᱜ ᱠᱟᱱᱟ ᱱᱚᱰᱮ ᱫᱚ᱾ ᱥᱟᱹᱨᱤᱜᱮ ᱟᱹᱰᱤ ᱢᱟᱨᱟᱝ ᱢᱤᱫᱴᱟᱝ ᱠᱟᱛᱷᱟ ᱡᱮ ᱯᱟᱞᱮᱱ ᱜᱚᱸᱜᱷᱟ ᱠᱚᱠᱚ ᱫᱚᱢᱮ ᱠᱚ ᱧᱟᱢᱚᱜ ᱛᱟᱦᱮᱸᱫ, ᱚᱱᱟ ᱠᱷᱟᱹᱛᱤᱨ ᱛᱮᱜᱮ ᱯᱟᱞᱮᱱ ᱱᱚᱣᱟ ᱨᱮᱱᱟᱜ ᱧᱩᱛᱩᱢ ᱜᱚᱢᱦᱟ ᱦᱩᱭ ᱫᱟᱲᱮᱭᱟᱜᱼᱟ᱾ ᱛᱤᱦᱤᱧ ᱞᱮᱠᱟᱱ ᱫᱤᱱ ᱨᱮ ᱜᱚᱸᱜᱷᱟ ᱠᱚ ᱠᱚᱢ ᱟᱠᱟᱱᱟ ᱥᱮ ᱜᱚᱸᱜᱷᱟ ᱩᱱᱟᱹᱜ ᱵᱟᱝ ᱠᱚ ᱧᱟᱢᱚᱜ ᱠᱟᱱᱟ, ᱵᱟᱠᱷᱟᱱ ᱢᱤᱫ ᱥᱚᱢᱚᱭ ᱛᱟᱦᱮᱸ ᱠᱟᱱᱟ ᱜᱚᱸᱜᱷᱟ ᱠᱷᱮᱛ ᱵᱟᱹᱫᱽ ᱨᱮ, ᱵᱟᱹᱭᱦᱟᱹᱲ ᱨᱮ ᱫᱚᱢᱮ ᱠᱚ ᱧᱟᱢᱚᱜ ᱛᱟᱦᱮᱸᱫ᱾ ᱟᱥᱚᱠᱟᱭᱛᱮ ᱦᱚᱸᱜᱼᱚᱭ ᱱᱚᱣᱟ ᱟᱥᱟᱲ ᱥᱟᱱ ᱵᱚᱸᱜᱟ ᱪᱟᱥ ᱠᱟᱹᱢᱤ ᱨᱮ ᱡᱚᱛᱚ ᱠᱚ ᱥᱮᱱ ᱠᱚᱜᱼᱟ ᱟᱨ ᱜᱚᱸᱜᱷᱟ ᱠᱚ ᱧᱟᱢᱚᱜᱚᱜᱼᱟ᱾ ᱢᱮᱱᱫᱚ ᱟᱹᱰᱤ ᱦᱚᱲ ᱜᱚᱸᱜᱷᱟ ᱢᱮᱱᱛᱮ ᱵᱟᱝ ᱠᱚ ᱵᱩᱡᱽ ᱫᱟᱲᱮᱭᱟᱜᱼᱟ᱾ ᱱᱟᱦᱟᱜ ᱡᱩᱜᱽ ᱨᱮ ᱜᱚᱸᱜᱷᱟ ᱪᱮᱫ ᱞᱮᱠᱟ ᱧᱮᱞᱛᱮ ᱦᱚᱭᱛᱳ ᱟᱹᱰᱤ ᱦᱚᱲ ᱵᱟᱝ ᱠᱚ ᱵᱩᱡᱽ ᱫᱟᱲᱮᱭᱟᱜᱼᱟ, ᱢᱮᱱᱠᱷᱟᱱ ᱨᱚᱠᱚᱡᱟᱜ ᱦᱟᱭᱵᱨᱤᱰ ᱥᱟᱭᱤᱡᱽ ᱡᱟᱦᱟᱸ ᱠᱟᱱᱟ, ᱚᱱᱟᱜᱮ ᱜᱚᱸᱜᱷᱟ ᱠᱟᱱᱟ ᱞᱟᱹᱭ ᱜᱟᱱᱚᱜᱼᱟ᱾ ᱮᱱᱛᱮᱠᱷᱟᱱ ᱱᱩᱠᱩ ᱜᱚᱸᱜᱷᱟ ᱡᱚᱢ ᱨᱮᱦᱚᱸ ᱡᱟᱦᱟᱸ ᱞᱮᱠᱟ ᱥᱤᱵᱤᱞ, ᱯᱤᱴᱷᱟᱹ ᱞᱟᱴᱷᱟ ᱦᱚᱸ ᱴᱷᱤᱠ ᱚᱱᱠᱟ ᱜᱮ ᱥᱤᱵᱤᱞ᱾ ᱟᱹᱛᱩ ᱚᱲᱟᱜ ᱨᱮᱱ ᱦᱚᱲ ᱦᱚᱯᱚᱱ ᱱᱚᱣᱟ ᱥᱤᱵᱤᱞ ᱛᱮᱫ ᱫᱚ ᱟᱹᱰᱤ ᱵᱷᱤᱛᱤᱨ ᱠᱷᱚᱱᱟᱜ ᱠᱚ ᱟᱹᱭᱠᱟᱹᱣ ᱟᱠᱟᱫᱟ᱾ ᱱᱚᱣᱟ ᱜᱚᱢᱦᱟ ᱯᱚᱨᱚᱵᱽ ᱥᱟᱞᱟᱜ ᱡᱚᱯᱲᱟᱣ ᱛᱟᱦᱮᱸ ᱫᱟᱲᱮᱭᱟᱜᱼᱟ᱾ ᱢᱮᱱᱠᱷᱟᱱ ᱱᱚᱰᱮ ᱟᱨᱦᱚᱸ ᱢᱤᱫᱴᱟᱝ ᱠᱟᱛᱷᱟ᱾ ᱦᱮᱸ, ᱢᱟ, ᱢᱟᱹᱡᱷᱤ ᱵᱟᱵᱟ, ᱢᱟ᱾ ᱢᱮᱱ ᱱᱤᱛᱮ ᱚᱱᱟᱛᱮᱧ ᱢᱮᱱ ᱮᱫᱟ, ᱚᱱᱟ ᱡᱮ ᱢᱮᱱ ᱠᱮᱫ ᱞᱮᱠᱟ ᱥᱮ, ᱩᱱᱟᱹᱜ ᱫᱤᱱ ᱠᱚᱠᱚ ᱡᱟᱣᱨᱟ ᱟᱠᱟᱫ ᱠᱚᱣᱟ ᱛᱚ, ᱩᱱᱠᱩ ᱡᱟᱣᱨᱟ ᱡᱟᱣᱨᱟ ᱛᱮ ᱢᱤᱫ ᱛᱩᱨᱟᱹᱱᱛ ᱫᱚ ᱵᱟᱝ ᱠᱚ ᱦᱩᱭᱩᱜᱼᱟ᱾ ᱟᱫᱚ ᱥᱟᱸᱜᱮ ᱠᱟᱛᱮ ᱫᱚ ᱛᱮᱦᱮᱧᱟᱜ ᱫᱤᱱ ᱨᱮᱠᱚ ᱯᱟᱞᱮᱱ ᱠᱚ ᱡᱚᱢ ᱠᱮᱫ ᱠᱚᱣᱟ᱾ ᱛᱚ ᱚᱱᱟ ᱛᱮᱦᱚᱸ ᱯᱟᱞᱮᱱ ᱚᱱᱟ ᱜᱚᱸᱜᱷᱟ ᱢᱟᱦᱟ ᱜᱮ ᱜᱚᱢᱦᱟᱭᱮᱱᱟ ᱥᱮ ᱪᱮᱫ ᱞᱮᱠᱟ ᱦᱩᱭᱩᱜ ᱛᱟᱢᱟ? ᱦᱩᱭ ᱫᱟᱲᱮᱭᱟᱜᱼᱟ, ᱦᱩᱭ ᱫᱟᱲᱮᱭᱟᱜᱼᱟ᱾ ᱱᱚᱣᱟ ᱛᱚᱡᱽᱵᱤᱡᱽ ᱨᱮᱱᱟᱜ ᱞᱟᱹᱠᱛᱤ ᱢᱮᱱᱟᱜᱼᱟ᱾ ᱜᱚᱸᱜᱷᱟ ᱢᱟᱦᱟ ᱠᱷᱚᱱᱟᱜ ᱜᱚᱢᱦᱟ ᱦᱩᱭ ᱫᱟᱲᱮᱭᱟᱜᱼᱟ᱾ ᱱᱚᱣᱟ ᱚᱠᱟᱴᱟᱜ ᱦᱚᱸ ᱴᱷᱮᱨᱟᱣ ᱥᱟᱦᱟ ᱫᱚ ᱵᱟᱝ ᱜᱟᱱᱚᱜᱼᱟ᱾ ᱢᱮᱱᱠᱷᱟᱱ ᱱᱚᱣᱟ ᱵᱟᱵᱚᱫ ᱛᱮ ᱟᱨᱦᱚᱸ ᱛᱚᱡᱽᱵᱤᱡᱽ ᱨᱮᱱᱟᱜ ᱞᱟᱹᱠᱛᱤ ᱢᱮᱱᱟᱜ ᱟᱠᱟᱫᱟ᱾ ᱛᱚᱵᱮ ᱮᱱ ᱨᱮᱦᱚᱸ ᱡᱟᱦᱟᱸ ᱜᱚᱲᱟ ᱥᱟᱞᱟᱜ ᱥᱟᱹᱜᱟᱹᱭ ᱢᱮᱱᱟᱜ ᱟᱠᱟᱫᱟ, ᱢᱮᱱᱫᱚ ᱜᱚᱲᱟ ᱨᱮ ᱚᱱᱮ ᱦᱟᱥᱟ ᱠᱚ ᱟᱹᱜᱩᱣᱟᱜᱼᱟ, ᱥᱟᱛᱮ ᱠᱚᱨᱮ ᱠᱚ ᱨᱮᱵᱮᱫᱟᱜᱼᱟ, ᱚᱱᱟ ᱜᱮᱛᱚ ᱢᱟᱹᱡᱷᱤ ᱵᱟᱵᱟ? ᱦᱳᱭ, ᱦᱳᱭ᱾ ᱚᱱᱟ ᱦᱩᱭᱱᱟ᱾ ᱟᱨ ᱡᱟᱦᱟᱸ ᱞᱮᱠᱟ ᱦᱮᱸ, ᱱᱚᱜᱼᱚᱭ ᱱᱚᱣᱟ ᱠᱟᱹᱢᱤ ᱦᱚᱨᱟ ᱵᱟᱵᱚᱫ ᱛᱮᱜᱮ ᱱᱟᱥᱮᱱᱟᱜ ᱡᱩᱫᱤ ᱢᱮᱱ ᱦᱩᱭᱩᱜᱚᱜᱼᱟ, ᱡᱮ ᱡᱟᱦᱟᱸ ᱞᱮᱠᱟ ᱜᱚᱢᱦᱟ ᱧᱩᱛᱩᱢ ᱛᱮ ᱦᱟᱥᱟ ᱟᱹᱜᱩ ᱠᱟᱛᱮ ᱜᱟᱹᱭ ᱜᱚᱲᱟ ᱠᱚᱨᱮ ᱠᱚ ᱨᱮᱵᱮᱫᱟᱜᱼᱟ, ᱴᱷᱤᱠ ᱚᱱᱠᱟ ᱜᱮ ᱟᱨᱦᱚᱸ ᱢᱤᱫᱴᱟᱝ ᱯᱟᱨᱟᱵᱽ, ᱡᱟᱦᱟᱸ ᱫᱚ ᱦᱚᱲ ᱦᱚᱯᱚᱱᱟᱜ ᱠᱟᱱᱟ ᱥᱮ ᱵᱟᱝ ᱠᱟᱱᱟ, ᱱᱚᱣᱟ ᱨᱮᱱᱟᱜ ᱵᱤᱛᱚᱨᱠᱚ ᱢᱟ ᱢᱮᱱᱟᱜ ᱜᱮ, ᱡᱟᱦᱟᱸ ᱫᱚ ᱫᱤᱠᱩ ᱠᱚᱣᱟᱜ ᱨᱳᱦᱤᱱᱤ ᱵᱚᱸᱜᱟ ᱵᱩᱨᱩ ᱦᱩᱭᱩᱜ ᱛᱟᱠᱚᱣᱟ, ᱨᱳᱦᱤᱱᱤ ᱠᱚ ᱢᱮᱱᱟ᱾ ᱴᱷᱤᱠ ᱚᱱᱟ ᱚᱠᱛᱚ ᱦᱚᱲ ᱦᱚᱯᱚᱱ ᱫᱚᱠᱚ ᱨᱩᱱᱦᱤ ᱠᱚ ᱞᱟᱹᱭᱟ᱾ ᱫᱤᱭᱮ ᱨᱩᱱᱦᱤ ᱢᱟᱱᱟᱣ ᱵᱟᱛᱟᱣᱟ ᱠᱚ᱾ ᱚᱱᱟ ᱨᱩᱱᱦᱤ ᱯᱚᱨᱚᱵᱽ ᱠᱚ ᱢᱟᱱᱟᱣ ᱵᱟᱛᱟᱣᱟ᱾ ᱪᱮᱫ ᱞᱮᱠᱟᱨᱮ? ᱡᱚᱢ ᱧᱩ ᱛᱟᱞᱟ ᱛᱮᱠᱚ ᱢᱟᱱᱟᱣ ᱵᱟᱛᱟᱣᱟ᱾ ᱢᱟᱱᱟᱣ ᱵᱟᱛᱟᱣᱟ ᱠᱚ ᱵᱟᱹᱫᱽ ᱠᱷᱚᱱ ᱦᱟᱥᱟ ᱟᱹᱜᱩ ᱠᱟᱛᱮ ᱚᱱᱟ ᱠᱚ ᱨᱮᱵᱮᱫᱟᱜᱼᱟ ᱥᱟᱛᱮ ᱠᱚᱨᱮ᱾ ᱛᱚ ᱦᱚᱸᱜᱼᱚ ᱱᱚᱣᱟ ᱠᱤᱱ ᱵᱟᱨᱭᱟ ᱛᱟᱞᱟᱨᱮ ᱵᱷᱮᱜᱟᱨ ᱜᱮ ᱵᱟᱝ ᱪᱮᱫ ᱟᱨ ᱢᱤᱫ ᱜᱮ ᱵᱟᱝ ᱪᱮᱫ, ᱱᱚᱣᱟ ᱵᱟᱵᱚᱫ ᱛᱮᱦᱚᱸ ᱛᱚᱞᱟᱥ ᱨᱮᱱᱟᱜ ᱞᱟᱹᱠᱛᱤ ᱢᱮᱱᱟᱜ ᱟᱠᱟᱫᱟ᱾ ᱢᱟᱹᱡᱷᱤ ᱵᱟᱵᱟ, ᱡᱩᱫᱤ ᱵᱟᱰᱟᱭ ᱢᱮᱱᱟᱜ ᱛᱟᱢᱟ, ᱮᱸᱰᱮᱠᱷᱟᱱ ᱱᱟᱥᱮᱱᱟᱜ ᱮᱢ ᱟᱹᱲᱛᱤ ᱫᱟᱲᱮᱭᱟᱜ ᱛᱟᱵᱚᱱᱟ᱾ ᱛᱚ ᱱᱚᱝᱠᱟ ᱦᱩᱭᱩᱜ ᱠᱟᱱᱟ, ᱢᱟᱱᱮ ᱡᱚᱛᱚ ᱡᱤᱱᱤᱥ ᱢᱟᱱᱟᱣ ᱨᱮᱱᱟᱜ ᱫᱚ ᱢᱟ ᱢᱤᱫ ᱢᱤᱫ ᱠᱟᱱ ᱜᱮᱭᱟ ᱛᱚ᱾ ᱛᱚ ᱡᱟᱦᱟᱸ ᱨᱚᱦᱤᱱ ᱨᱮᱱᱟᱜ ᱡᱟᱦᱟᱸ ᱵᱮᱵᱚᱥᱛᱷᱟ ᱠᱟᱱᱟ, ᱚᱱᱟ ᱫᱚ ᱮᱴᱟᱜ ᱠᱟᱱᱟ᱾ ᱨᱚᱦᱤᱱ ᱦᱤᱞᱳᱜ ᱫᱚ ᱜᱚᱲᱟ ᱨᱮᱫᱚ ᱵᱟᱠᱚ ᱮᱢᱟ᱾ ᱟᱨ ᱛᱮᱦᱮᱧᱟᱜ ᱡᱟᱦᱟᱸ ᱦᱩᱭᱩᱜ ᱠᱟᱱᱟ, ᱱᱚᱣᱟ ᱫᱚ ᱥᱯᱮᱥᱟᱞ ᱜᱚᱲᱟ ᱨᱮᱜᱮ ᱠᱚ ᱮᱢᱟ, ᱡᱟᱦᱟᱸ ᱨᱮᱠᱚ ᱛᱟᱦᱮᱱᱟᱠᱚ᱾ ᱟᱨ ᱨᱚᱦᱤᱱ ᱨᱮᱫᱚ ᱪᱮᱫ ᱦᱩᱭᱩᱜ ᱠᱟᱱᱟ, ᱡᱟᱦᱟᱸ ᱦᱤᱞᱳᱜ ᱨᱚᱦᱤᱱ ᱦᱩᱭᱩᱜ ᱠᱟᱱᱟ, ᱤᱱᱟᱹ ᱦᱤᱞᱳᱜ ᱫᱚ ᱵᱟᱹᱫᱽ ᱠᱷᱚᱱ ᱠᱚ ᱟᱹᱜᱩᱭᱟ, ᱥᱤᱸᱜᱟᱲ ᱵᱮᱲᱟ, ᱭᱟ ᱛᱚ ᱥᱮᱛᱟᱜ ᱵᱮᱲᱟ᱾ ᱦᱮᱸ, ᱟᱨ ᱚᱱᱟ ᱦᱟᱥᱟ ᱟᱹᱜᱩ ᱠᱟᱛᱮ ᱪᱮᱫ ᱠᱚ, ᱩᱱᱤ ᱫᱚ ᱚᱲᱟᱜ ᱨᱮᱱᱟᱜ ᱪᱟᱨᱚ ᱫᱷᱟᱨ ᱠᱚ ᱚᱱᱟ ᱫᱚᱠᱚ ᱮᱢ ᱟᱹᱪᱩᱨᱚᱜᱼᱟ᱾ ᱚᱱᱟ ᱦᱟᱥᱟ ᱫᱚ ᱚᱱᱟ ᱢᱮᱱᱠᱷᱟᱱ ᱡᱚᱫ ᱟᱹᱪᱩᱨ ᱟᱠᱟᱫ, ᱚᱱᱟ ᱚᱲᱟᱜ ᱨᱮᱱᱟᱜ ᱪᱟᱨᱚ ᱫᱷᱟᱨ ᱠᱚ ᱮᱢ ᱟᱠᱟᱫ ᱚᱱᱟ ᱫᱚ᱾ ᱛᱚ ᱮᱱᱠᱷᱟᱱ ᱫᱚ ᱚᱱᱟ ᱫᱚ ᱪᱮᱫ ᱞᱮᱠᱟ, ᱚᱱᱟ ᱫᱚ ᱱᱚᱣᱟ ᱛᱮᱠᱚ ᱮᱢᱟ ᱡᱮ ᱵᱟᱝᱜᱮ ᱛᱮᱦᱮᱧᱟᱜ ᱫᱤᱱ ᱨᱮ ᱡᱩᱫᱤ ᱚᱱᱟ ᱦᱟᱥᱟ ᱵᱚᱱ ᱮᱢ ᱠᱟᱜ, ᱛᱮᱦᱮᱧ ᱟᱵᱚᱨᱮᱱ ᱱᱚᱣᱟ ᱡᱮ ᱵᱤᱧ ᱠᱤᱫᱤᱧ ᱮᱢᱟᱱ ᱡᱟᱜᱮ ᱢᱮᱱᱟᱜ ᱠᱚᱣᱟ, ᱱᱩᱠᱩ ᱚᱱᱟ ᱚᱲᱟᱜ ᱥᱮᱱ ᱫᱚ ᱵᱟᱝ ᱠᱚ ᱵᱚᱞᱚ ᱫᱟᱲᱮᱭᱟᱜᱼᱟ᱾ ᱟᱫᱚ ᱪᱮᱫ ᱱᱚᱣᱟ ᱤᱱᱟᱹ ᱦᱤᱞᱳᱜ ᱠᱷᱚᱱ ᱜᱮ ᱚᱱᱟ ᱨᱚᱦᱤᱱ ᱯᱟᱛᱟ ᱠᱷᱚᱱ ᱜᱮᱠᱚ ᱢᱮᱱᱟ ᱵᱤᱧ ᱠᱤᱫᱤᱧ ᱠᱚᱠᱚ ᱚᱰᱚᱠᱚᱜᱼᱟ᱾ ᱛᱚ ᱱᱚᱜᱼᱚ ᱱᱚᱣᱟ ᱥᱚᱵ ᱡᱤᱱᱤᱥ ᱠᱚ ᱡᱟᱦᱟᱸ ᱯᱟᱹᱛᱭᱟᱹᱣ ᱢᱮᱱᱟᱜᱼᱟ ᱥᱮ, ᱚᱱᱟ ᱞᱟᱹᱜᱤᱫ ᱛᱮ, ᱚᱱᱟ ᱴᱮᱠᱟᱣ ᱫᱟᱨᱟᱢ ᱞᱟᱹᱜᱤᱫ ᱛᱮ ᱚᱱᱟ ᱫᱚᱠᱚ ᱮᱢ ᱠᱮᱜᱼᱟ᱾ ᱛᱚ ᱮᱱᱠᱷᱟᱱ ᱚᱱᱟ ᱫᱚ ᱦᱩᱭᱩᱜ, ᱱᱚᱣᱟ ᱫᱚ ᱟᱹᱰᱤ ᱵᱷᱮᱜᱟᱨ ᱵᱷᱮᱜᱟᱨ ᱧᱮᱞᱚᱜ ᱠᱟᱱᱟ᱾ ᱚᱱᱟ ᱦᱟᱥᱟ ᱨᱮᱱᱟᱜ ᱠᱟᱹᱢᱤ, ᱚᱱᱟ ᱫᱚ ᱚᱲᱟᱜ ᱫᱷᱟᱨᱮ ᱫᱷᱟᱨᱮ ᱛᱮᱠᱚ ᱮᱢ ᱠᱮᱜᱼᱟ, ᱵᱟᱹᱠᱤ ᱱᱚᱣᱟ ᱫᱚ ᱜᱚᱲᱟ ᱨᱮᱠᱚ ᱮᱢ ᱠᱮᱜᱼᱟ, ᱚᱱᱟ ᱫᱚ ᱚᱲᱟᱜ ᱨᱮᱱᱟᱜ ᱪᱟᱨᱚ ᱫᱷᱟᱨ ᱠᱚ ᱮᱢ ᱠᱮᱜᱼᱟ᱾ ᱛᱚ ᱵᱟᱱᱟᱨ ᱯᱷᱚᱨᱚᱠ ᱢᱮᱱᱟᱜᱼᱟ ᱛᱚ᱾ ᱟᱫᱚ ᱚᱱᱟ ᱫᱚ ᱨᱚᱦᱤᱱ ᱥᱟᱶᱛᱮ ᱱᱚᱣᱟ ᱜᱚᱢᱦᱟ ᱨᱮᱱᱟᱜ ᱫᱚ ᱯᱷᱚᱨᱚᱠ ᱫᱚ ᱟᱹᱰᱤ ᱯᱷᱚᱨᱚᱠ ᱜᱮᱭᱟ, ᱚᱱᱟ ᱫᱚ ᱵᱟᱝ ᱯᱚᱴᱟᱜᱼᱟ᱾ ᱛᱚᱵᱮ ᱚᱱᱟ ᱦᱚᱸ ᱚᱱᱟ ᱦᱟᱥᱟ ᱥᱟᱶᱛᱮ ᱜᱮ ᱠᱟᱱ ᱜᱮᱭᱟ, ᱚᱱᱟ ᱫᱚ ᱚᱱᱟ ᱵᱤᱥᱮᱥ ᱴᱟᱺᱰᱤ ᱠᱷᱚᱱ ᱠᱚ ᱚᱱᱟ ᱫᱚ ᱛᱟᱲᱟᱣ ᱠᱟᱛᱮ ᱠᱚ ᱟᱹᱜᱩᱭᱟ᱾ ᱱᱚᱣᱟ ᱫᱚ ᱚᱲᱟᱜ ᱥᱩᱨ ᱠᱚᱨᱮᱱᱟᱜ ᱦᱟᱥᱟ ᱜᱮ ᱮᱢ ᱠᱟᱛᱮ ᱰᱷᱚᱰᱟ ᱠᱚᱠᱚ ᱥᱚᱢᱟᱱᱟ᱾ ᱚᱱᱟ ᱫᱚ ᱱᱚᱣᱟ ᱜᱮ ᱯᱷᱚᱨᱚᱠ ᱫᱚ ᱱᱚᱣᱟ᱾ ᱮᱠᱟᱞ᱾ ᱚᱱᱟ ᱛᱚ ᱨᱳᱦᱤᱱ ᱫᱚ ᱵᱷᱮᱜᱟᱨ ᱜᱮᱭᱟ, ᱱᱚᱣᱟ ᱫᱚ ᱜᱚᱢᱟ ᱫᱚ ᱜᱚᱢᱟ ᱠᱟᱱ ᱜᱮᱭᱟ᱾ ᱢᱮᱱᱠᱷᱟᱱ ᱮᱱ ᱨᱮᱦᱚᱸ ᱢᱤᱫᱴᱟᱝ ᱠᱩᱠᱞᱤ ᱫᱚ ᱥᱟᱨᱟ ᱜᱷᱟᱹᱲᱤᱡ ᱜᱮ ᱢᱚᱱᱮ ᱨᱮ ᱦᱤᱡᱩᱜᱚᱜᱼᱟ᱾ ᱛᱤᱦᱤᱧ ᱞᱮᱠᱟᱱ ᱫᱤᱱ ᱨᱮ ᱟᱭᱢᱟ ᱦᱚᱲᱟᱜ ᱢᱚᱱᱮ ᱨᱮ ᱦᱮᱡ ᱟᱠᱟᱱᱟ ᱦᱚᱭᱛᱚ, ᱥᱮ ᱱᱚᱣᱟ ᱠᱚ ᱛᱩᱞᱟᱹᱡᱚᱠᱷᱟ ᱦᱩᱭᱩᱜ ᱜᱮᱭᱟ ᱡᱮ ᱡᱟᱦᱟᱸ ᱜᱚᱢᱦᱟ ᱯᱚᱨᱚᱵᱽ ᱢᱟᱱᱟᱣ ᱵᱟᱛᱟᱣ ᱦᱤᱡᱩᱜᱚᱜ ᱠᱟᱱᱟ ᱩᱱᱟᱹᱜ ᱫᱤᱱ ᱠᱷᱚᱱ, ᱟᱫᱚ ᱱᱚᱰᱮ ᱦᱚᱸ ᱱᱚᱣᱟ ᱠᱟᱛᱷᱟ ᱦᱮᱡ ᱜᱚᱫᱚᱜᱚᱜᱼᱟ ᱡᱮ ᱡᱟᱦᱟᱸ ᱦᱤᱞᱳᱜ ᱜᱚᱢᱦᱟ ᱯᱚᱨᱚᱵᱽ ᱵᱚᱱ ᱢᱟᱱᱟᱣ ᱮᱫᱟ, ᱤᱱᱟᱹ ᱦᱤᱞᱳᱜ ᱨᱟᱠᱷᱤ ᱵᱚᱱᱫᱷᱚᱱ ᱥᱮ ᱨᱟᱠᱥᱟ ᱵᱚᱱᱫᱷᱚᱱ ᱠᱚ ᱢᱟᱱᱟᱣ ᱮᱫᱟ᱾ ᱛᱟᱦᱞᱮ ᱜᱚᱢᱦᱟ ᱯᱚᱨᱚᱵᱽ ᱦᱤᱞᱳᱜ ᱨᱟᱠᱷᱤ ᱵᱚᱱᱫᱷᱚᱱ ᱥᱮ ᱨᱟᱠᱥᱟ ᱵᱚᱱᱫᱷᱚᱱ, ᱥᱮ ᱨᱟᱠᱷᱤ ᱵᱚᱱᱫᱷᱚᱱ ᱨᱟᱠᱥᱟ ᱵᱚᱱᱫᱷᱚᱱ ᱦᱤᱞᱳᱜ ᱜᱚᱢᱦᱟ ᱯᱚᱨᱚᱵᱽ? ᱢᱟᱹᱡᱷᱤ ᱵᱟᱵᱟ᱾ ᱫᱮᱠᱷᱚ, ᱱᱚᱣᱟ ᱚᱱᱟ ᱢᱮᱱ ᱠᱮᱫ ᱞᱮᱠᱟ, ᱢᱤᱫᱴᱟᱝ ᱫᱤᱱ ᱨᱮ ᱡᱮᱛᱮ ᱦᱚᱲᱟᱜ ᱟᱹᱰᱤ ᱜᱟᱱ, ᱱᱚᱣᱟ ᱫᱷᱟᱹᱨᱛᱤ ᱯᱩᱨᱤ ᱢᱟ ᱟᱹᱰᱤ ᱞᱮᱠᱟᱱ ᱦᱚᱲ ᱢᱮᱱᱟᱜ ᱵᱚᱱᱟ ᱛᱚ᱾ ᱛᱚ ᱡᱮᱛᱮ ᱦᱚᱲᱟᱜ ᱢᱤᱫᱴᱟᱝ ᱵᱮᱵᱚᱥᱛᱷᱟ ᱢᱮᱱᱟᱜᱼᱟ, ᱵᱮᱵᱚᱥᱛᱷᱟ ᱛᱟᱞᱟᱛᱮ ᱚᱱᱟ ᱯᱟᱛᱟ ᱯᱟᱨᱵᱚᱱ ᱠᱚᱫᱚ ᱦᱩᱭ ᱠᱟᱱᱟ᱾ ᱱᱚᱜᱼᱚᱭ ᱡᱮ ᱨᱟᱹᱠᱷᱤ ᱠᱚ ᱢᱮᱱ ᱠᱮᱜᱼᱟ, ᱢᱮᱱᱠᱷᱟᱱ ᱱᱚᱣᱟ ᱨᱟᱹᱠᱷᱤ ᱦᱚᱸ ᱟᱵᱚ ᱠᱚᱣᱟᱜ ᱫᱚ ᱵᱟᱝ ᱠᱟᱱᱟ᱾ ᱛᱚ ᱮᱱᱠᱷᱟᱱ ᱟᱵᱚ ᱠᱷᱮᱨᱣᱟᱞ ᱦᱚᱯᱚᱱ ᱠᱚᱣᱟᱜ ᱢᱟ ᱮᱠᱟᱞ ᱜᱮ ᱵᱟᱝ ᱠᱟᱱᱟ᱾ ᱵᱟᱹᱠᱤ ᱢᱮᱱᱠᱷᱟᱱ ᱱᱤᱛᱚᱝ ᱫᱚ ᱪᱮᱫ ᱦᱩᱭ ᱠᱟᱱᱟ, ᱮᱴᱟᱜ ᱠᱚᱣᱟᱜ ᱧᱮᱞ ᱧᱮᱞ ᱛᱮ ᱢᱤᱫ ᱵᱟᱨ ᱦᱚᱲ ᱠᱚ ᱠᱚᱨᱟᱣᱮᱫ ᱜᱮᱭᱟ ᱠᱚ, ᱛᱚ ᱩᱪᱤᱛ ᱫᱚ ᱵᱟᱝ ᱠᱟᱱᱟ᱾ ᱛᱚ ᱱᱚᱣᱟ ᱫᱚ ᱢᱮᱱ ᱫᱤᱠᱩ ᱠᱚᱣᱟᱜ ᱠᱟᱱ ᱜᱮᱭᱟ ᱱᱚᱣᱟ ᱫᱚ᱾ ᱮᱠᱟᱞ, ᱢᱟᱱᱮ ᱚᱱᱟ ᱨᱟᱠᱷᱤ ᱵᱚᱱᱫᱷᱚᱱ ᱥᱮ ᱨᱟᱠᱥᱟ ᱵᱚᱱᱫᱷᱚᱱ ᱫᱚ ᱫᱤᱠᱩ ᱠᱚᱣᱟᱜ ᱠᱟᱱᱟ᱾ ᱱᱚᱣᱟ ᱫᱚ ᱢᱟᱱᱮ ᱫᱚᱥᱟᱨ ᱡᱟᱦᱟᱱᱟᱜ ᱠᱟᱛᱷᱟ ᱫᱚ ᱵᱟᱹᱱᱩᱜᱼᱟ, ᱫᱤᱠᱩ ᱠᱚᱣᱟᱜ ᱜᱮ ᱠᱟᱱᱟ᱾ ᱚᱱᱟ ᱫᱚ ᱡᱚᱛᱚ ᱦᱚᱲ ᱠᱚ ᱵᱟᱲᱟᱭᱟ ᱥᱮ ᱵᱚᱱ ᱵᱟᱰᱟᱭᱟ᱾ ᱢᱮᱱᱠᱷᱟᱱ ᱡᱟᱦᱟᱸ ᱠᱟᱛᱷᱟ ᱠᱟᱱᱟ, ᱜᱚᱢᱦᱟ ᱦᱤᱞᱳᱜ ᱨᱟᱠᱷᱤ ᱵᱚᱱᱫᱷᱚᱱ ᱦᱩᱭᱩᱜᱚᱜᱼᱟ ᱥᱮ ᱨᱟᱠᱷᱤ ᱵᱚᱱᱫᱷᱚᱱ ᱦᱤᱞᱳᱜ ᱜᱚᱢᱦᱟ ᱦᱩᱭᱩᱜᱚᱜᱼᱟ? ᱪᱮᱫᱟᱜ ᱱᱚᱣᱟ ᱠᱤᱱ ᱰᱮᱴ ᱢᱤᱫ ᱜᱮᱭᱟ? ᱚᱠᱟ ᱞᱮᱠᱟ ᱚᱱᱟ ᱠᱚ ᱞᱟᱹᱭ ᱠᱮᱜᱼᱟ, ᱜᱚᱢᱦᱟ ᱦᱤᱞᱳᱜ? ᱜᱚᱢᱦᱟ ᱦᱤᱞᱳᱜ ᱨᱟᱠᱷᱤ ᱵᱚᱱᱫᱷᱚᱱ ᱥᱮ ᱨᱟᱠᱷᱤ ᱵᱚᱱᱫᱷᱚᱱ ᱦᱤᱞᱳᱜ ᱜᱚᱢᱦᱟ? ᱵᱟᱝᱜᱮ, ᱜᱚᱢᱦᱟ ᱦᱤᱞᱳᱜ ᱨᱟᱠᱷᱤ ᱵᱚᱱᱫᱷᱚᱱᱚᱜ ᱠᱟᱱᱟ ᱠᱚ ᱱᱩᱠᱩ ᱫᱚ᱾ ᱢᱟᱱᱮ ᱨᱟᱠᱷᱤ ᱦᱤᱞᱳᱜ, ᱟᱵᱚ ᱫᱚ ᱨᱟᱠᱷᱤ ᱦᱤᱞᱳᱜ ᱫᱚ ᱜᱚᱢᱦᱟ ᱫᱚ ᱵᱟᱝᱵᱚᱱ ᱢᱟᱱᱟᱣᱮᱭᱟ, ᱵᱟᱹᱠᱤ ᱟᱵᱚ ᱫᱚ ᱜᱚᱢᱦᱟ ᱦᱤᱞᱳᱜ ᱟᱠᱚ ᱨᱟᱠᱷᱤ ᱠᱚ ᱵᱚᱱᱫᱷᱚᱱᱮᱭᱟ᱾ ᱛᱚ ᱱᱚᱜᱼᱚ ᱱᱚᱝᱠᱟ ᱦᱩᱭᱩᱜ ᱠᱟᱱᱟ᱾ ᱱᱚᱣᱟ ᱫᱤᱱ ᱨᱮᱜᱮ ᱟᱠᱚ ᱦᱚᱸ ᱛᱮᱦᱮᱧᱟᱜ ᱚᱱᱟ ᱟᱠᱚ ᱫᱚᱠᱚ ᱢᱟᱱᱟᱣᱮᱫᱼᱟ ᱦᱟᱸᱜ᱾ ᱨᱟᱹᱠᱷᱤ ᱠᱚ ᱢᱟᱱᱟᱣᱟ᱾ ᱮᱱᱠᱷᱟᱱ ᱚᱱᱟ ᱦᱚᱸ ᱪᱮᱫ ᱞᱮᱠᱟ ᱦᱩᱭᱩᱜ ᱠᱟᱱᱟ? ᱨᱟᱹᱠᱷᱤ ᱫᱚ ᱚᱠᱚᱭ ᱠᱚᱣᱟᱜ? ᱡᱟᱦᱟᱸ ᱞᱮᱠᱟ ᱚᱱᱟ ᱡᱩᱫᱤ ᱧᱮᱞᱟ, ᱱᱚᱣᱟ ᱵᱟᱨ ᱨᱚᱠᱚᱢ ᱢᱮᱥᱟ ᱢᱮᱱᱟᱜ ᱨᱟᱹᱠᱷᱤ ᱵᱚᱱᱫᱷᱚᱱ ᱥᱮ ᱵᱷᱟᱭ ᱯᱷᱳᱴᱟ᱾ ᱵᱷᱟᱭ ᱯᱷᱳᱴᱟ ᱫᱚ ᱠᱟᱹᱞᱤ ᱯᱩᱡᱟᱹ ᱥᱚᱢᱚᱭ ᱦᱩᱭᱩᱜ ᱛᱟᱠᱚᱣᱟ᱾ ᱥᱚᱦᱨᱟᱭ, ᱮᱱᱠᱷᱟᱱ ᱵᱷᱟᱭ ᱯᱷᱳᱴᱟ ᱪᱮᱫ ᱠᱟᱱᱟ, ᱨᱟᱹᱠᱷᱤ ᱵᱚᱱᱫᱷᱚᱱ ᱪᱮᱫ ᱠᱟᱱᱟ, ᱱᱚᱣᱟ ᱠᱟᱹᱴᱤᱡ ᱵᱚᱱ ᱧᱮᱞ ᱢᱟ ᱮᱱᱠᱷᱟᱱ᱾ ᱡᱟᱦᱟᱸ ᱨᱟᱹᱠᱷᱤ ᱵᱚᱱᱫᱷᱚᱱ, ᱚᱱᱟ ᱜᱮ ᱵᱷᱟᱭ ᱯᱷᱳᱴᱟ ᱪᱟᱞᱟᱣ ᱠᱟᱱᱟ, ᱱᱚᱣᱟ ᱦᱚᱸ ᱧᱮᱞ ᱢᱟ ᱦᱟᱸᱜ᱾ ᱵᱷᱟᱭ ᱯᱷᱳᱴᱟ ᱫᱚ ᱪᱮᱫ ᱠᱟᱱᱟ? ᱵᱷᱟᱭ ᱯᱷᱳᱴᱟ ᱨᱮᱦᱚᱸ ᱚᱱᱟ ᱠᱩᱲᱤ ᱜᱤᱫᱽᱨᱟᱹ ᱟᱵᱚᱨᱮᱱ ᱡᱟᱦᱟᱸᱭ ᱠᱚ ᱢᱮᱱᱟᱜ ᱠᱚᱣᱟ, ᱩᱱᱠᱩ ᱵᱚᱭᱦᱟ ᱠᱚᱣᱟᱜ ᱧᱩᱛᱩᱢ ᱛᱮ ᱚᱱᱟ ᱢᱮᱱ ᱟᱠᱟᱫ, "ᱡᱚᱢ ᱫᱩᱣᱟᱨᱮ ᱫᱤᱞᱟᱢ ᱴᱤᱯ" ᱢᱮᱛᱟᱜ ᱠᱟᱱᱟ ᱠᱚ ᱥᱮ? ᱦᱮᱸ, ᱚᱱᱟ ᱪᱮᱫ ᱩᱱᱤ ᱟᱡ ᱵᱚᱭᱦᱟ ᱦᱟᱜ ᱢᱟᱱᱮ ᱤᱭᱟᱹ ᱞᱟᱹᱜᱤᱫ ᱛᱮᱜᱮ, ᱚᱱᱟ ᱦᱚᱸ ᱥᱩᱨᱚᱠᱪᱷᱟ ᱞᱟᱹᱜᱤᱫ ᱛᱮᱜᱮ ᱚᱱᱟ ᱠᱚ ᱮᱢᱮᱜᱼᱟ ᱥᱮ? ᱮᱱᱠᱷᱟᱱ ᱚᱱᱟ ᱡᱟᱦᱟᱸ ᱠᱟᱹᱢᱤ ᱦᱩᱭᱩᱜ ᱠᱟᱱᱟ, ᱚᱱᱟᱜᱮ ᱮᱴᱟᱜ ᱠᱚᱫᱚ ᱪᱮᱫᱠᱟ, ᱮᱴᱟᱜ ᱠᱚ ᱡᱟᱦᱟᱸ ᱢᱮᱱᱟᱜ ᱠᱚᱣᱟ ᱦᱤᱱᱫᱤ ᱵᱷᱟᱥᱤ ᱠᱚ, ᱩᱱᱠᱩ ᱫᱚ ᱪᱮᱫᱠᱟ ᱨᱟᱠᱷᱤ ᱵᱟᱸᱫᱷᱟᱣ ᱠᱟᱛᱮ ᱨᱚᱠᱪᱷᱟ ᱵᱚᱱᱫᱷᱚᱱ ᱠᱟᱱᱟ᱾ ᱵᱷᱟᱭ, ᱢᱟᱱᱮ ᱵᱚᱭᱦᱟ ᱦᱟᱜ, ᱢᱟᱱᱮ ᱡᱟᱦᱟᱸ ᱤᱭᱟᱹ ᱠᱟᱱᱟ, ᱠᱟᱹᱢᱤ ᱠᱟᱱᱟ, ᱚᱱᱟ ᱯᱩᱨᱟᱹᱣ ᱞᱟᱹᱜᱤᱫ ᱛᱮ ᱚᱱᱟ ᱫᱚ ᱠᱚᱨᱟᱣ ᱠᱟᱱᱟ ᱠᱚ ᱨᱚᱠᱪᱷᱟ ᱵᱚᱱᱫᱷᱚᱱ᱾ ᱱᱚᱣᱟ ᱜᱮᱛᱚ ᱦᱟᱸᱜ, ᱡᱟᱦᱟᱸ ᱨᱟᱹᱠᱷᱤ ᱛᱚᱞ ᱞᱮᱱᱠᱷᱟᱱ ᱩᱱᱤᱭᱟᱜ ᱢᱟᱱᱮ ᱫᱩᱠ ᱥᱩᱠ ᱨᱮ ᱡᱮᱛᱮᱭᱟᱜ ᱜᱚᱲᱚᱣᱟᱭᱟ, ᱱᱚᱜᱼᱚ ᱱᱚᱝᱠᱟᱱᱟᱜ ᱦᱟᱸᱜ᱾ ᱮᱱᱠᱷᱟᱱ ᱡᱟᱦᱟᱸ ᱨᱚᱠᱪᱷᱟ ᱵᱚᱱᱫᱷᱚᱱ ᱧᱮᱞᱚᱜ ᱠᱟᱱᱟ, ᱱᱚᱣᱟ ᱫᱚ ᱦᱤᱱᱫᱤ ᱵᱷᱟᱥᱤ ᱠᱚ ᱞᱟᱹᱜᱤᱫ ᱛᱮ ᱦᱩᱭᱩᱜ ᱠᱟᱱᱟ᱾ ᱟᱨ ᱡᱟᱦᱟᱸ ᱵᱷᱟᱭ ᱯᱷᱳᱴᱟ ᱦᱩᱭᱩᱜ ᱠᱟᱱᱟ, ᱮᱱᱠᱷᱟᱱ ᱡᱟᱦᱟᱸ ᱞᱮᱠᱟ ᱟᱵᱚ ᱵᱟᱝᱞᱟ ᱜᱚᱛ ᱨᱮᱱ ᱡᱟᱦᱟᱸ ᱢᱮᱱᱟᱜ ᱠᱚᱣᱟ, ᱩᱱᱠᱩᱣᱟᱜ ᱦᱤᱥᱟᱹᱵ ᱛᱮ ᱪᱟᱞᱟᱜ ᱠᱟᱱᱟ᱾ ᱛᱮ ᱮᱱᱠᱷᱟᱱ ᱯᱟᱛᱟ ᱯᱚᱨᱚᱵᱽ ᱫᱚ ᱢᱤᱫ ᱢᱤᱫ ᱜᱮᱭᱟ᱾ ᱡᱟᱦᱟᱸ ᱞᱮᱠᱟ ᱢᱮᱱ ᱞᱮᱠᱷᱟᱱ ᱡᱩᱫᱤ ᱮᱴᱟᱜ ᱥᱚᱢᱚᱭ ᱪᱟᱞᱟᱜ, ᱡᱮᱞᱮᱠᱟ ᱥᱚᱵᱮ ᱵᱚᱨᱟᱛ ᱡᱟᱦᱟᱸ ᱠᱚ ᱢᱟᱱᱟᱣᱮᱫᱼᱟ ᱛᱩᱲᱩᱠ ᱠᱚ, ᱛᱚᱵᱮ ᱥᱚᱵᱮ ᱵᱚᱨᱟᱛ ᱟᱨ ᱟᱵᱚᱣᱟᱜ ᱥᱚᱦᱨᱟᱭ ᱫᱚ ᱪᱮᱫ ᱯᱷᱚᱨᱚᱠ ᱢᱮᱱᱟᱜᱼᱟ? ᱟᱠᱚ ᱦᱚᱸ ᱥᱚᱵᱮ ᱵᱚᱨᱟᱛ ᱨᱮᱫᱚ ᱪᱮᱫ ᱪᱮᱠᱟᱭᱟᱠᱚ? ᱩᱱᱠᱩ ᱦᱚᱸ ᱢᱟᱱᱮ ᱡᱟᱦᱟᱸ ᱴᱷᱮᱡ ᱠᱚ ᱛᱚᱯᱟ ᱵᱟᱲᱟ ᱟᱠᱟᱫ ᱠᱚ, ᱚᱱᱟ ᱠᱚᱨᱮ ᱵᱟᱹᱛᱤ ᱠᱚᱠᱚ ᱡᱩᱞ ᱵᱟᱲᱟᱭᱟ ᱛᱚ᱾ ᱦᱮᱸ, ᱡᱟᱦᱟᱸ ᱞᱮᱠᱟ ᱥᱚᱦᱨᱟᱭ ᱨᱮ ᱟᱵᱚ ᱡᱟᱦᱟᱸ ᱞᱮᱠᱟ ᱵᱚᱱ ᱤᱭᱟᱹ ᱵᱟᱲᱟᱭᱟ, ᱥᱚᱵᱮ ᱵᱚᱨᱟᱛ ᱡᱟᱦᱟᱸ ᱠᱚ ᱵᱚᱭᱦᱟ ᱢᱤᱥᱨᱟ ᱵᱚᱱ ᱟᱹᱜᱩᱭᱮᱫ ᱠᱚᱣᱟ ᱥᱮ᱾ ᱛᱚ ᱡᱤᱱᱤᱥ ᱛᱮ ᱠᱟᱹᱴᱤᱡ ᱧᱮᱞ ᱞᱮᱠᱷᱟᱱ ᱦᱟᱱᱛᱮ ᱱᱟᱛᱮ ᱵᱩᱡᱷᱟᱹᱜᱼᱟ, ᱵᱟᱹᱠᱤ ᱡᱮᱛᱮ ᱦᱚᱲᱟᱜ ᱜᱮ ᱢᱤᱫ ᱢᱤᱫ ᱜᱮᱭᱟ ᱚᱱᱠᱟ᱾ ᱮᱠᱟᱞ, ᱦᱚᱸᱜᱼᱚᱭ ᱱᱚᱣᱟ ᱜᱮ ᱠᱟᱛᱷᱟ ᱛᱮᱫ ᱫᱚ, ᱱᱚᱜᱼᱚᱭ ᱡᱟᱦᱟᱸ ᱞᱮᱠᱟ ᱨᱟᱠᱷᱤ ᱵᱚᱱᱫᱷᱚᱱ ᱥᱟᱞᱟᱜ ᱦᱮᱡ ᱮᱱᱟ ᱱᱚᱣᱟ ᱜᱚᱢᱦᱟ ᱨᱮᱱᱟᱜ ᱠᱟᱛᱷᱟ, ᱴᱷᱤᱠ ᱚᱱᱠᱟ ᱜᱮ ᱠᱟᱹᱞᱤ ᱯᱩᱡᱟᱹ ᱥᱮ ᱵᱷᱟᱭ ᱯᱷᱳᱴᱟ ᱥᱟᱞᱟᱜ ᱦᱚᱸ ᱦᱤᱡᱩᱜᱚᱜᱼᱟ ᱥᱚᱨᱦᱟᱭ ᱨᱮᱱᱟᱜ ᱠᱟᱛᱷᱟ, ᱴᱷᱤᱠ ᱚᱱᱠᱟ ᱜᱮ ᱩᱱᱠᱩᱣᱟᱜ ᱫᱩᱨᱜᱟᱹ ᱯᱩᱡᱟᱹ ᱥᱟᱞᱟᱜ ᱦᱤᱡᱩᱜᱚᱜᱼᱟ ᱫᱟᱸᱥᱟᱭ ᱫᱟᱬᱟᱱ ᱨᱮᱱᱟᱜ ᱠᱟᱛᱷᱟ᱾ ᱦᱮᱸ, ᱱᱚᱣᱟ ᱠᱚ ᱦᱤᱡᱩᱜᱚᱜᱼᱟ, ᱡᱮᱦᱮᱛᱩ ᱡᱟᱯᱟᱜ ᱜᱮᱭᱟ ᱥᱮ ᱢᱤᱫ ᱥᱟᱶ ᱥᱟᱶ ᱧᱚᱜ ᱛᱮᱜᱮ ᱠᱟᱱᱟ᱾ ᱟᱫᱚ ᱚᱱᱮ ᱚᱱᱟ ᱞᱮᱠᱟᱨᱮ ᱚᱠᱟᱴᱟᱜ ᱞᱮᱥᱟᱲᱦᱮᱫ ᱛᱮ ᱚᱠᱟᱴᱟᱜ ᱦᱩᱭᱩᱜᱚᱜᱼᱟ, ᱱᱚᱣᱟ ᱢᱤᱫᱴᱟᱝ ᱠᱩᱠᱞᱤ ᱠᱟᱱᱟ᱾ ᱟᱨᱦᱚᱸ ᱢᱤᱫᱴᱟᱝ ᱠᱟᱛᱷᱟ, ᱡᱟᱦᱟᱸ ᱨᱟᱠᱷᱤ ᱵᱚᱱᱫᱷᱚᱱ ᱨᱮᱱᱟᱜ ᱠᱟᱛᱷᱟ ᱢᱮᱱ ᱦᱩᱭᱩᱜᱚᱜ ᱠᱟᱱᱟ, ᱱᱚᱣᱟ ᱫᱚ ᱢᱤᱫ ᱦᱚᱲᱟᱜ ᱥᱤᱨᱡᱚᱱ ᱠᱟᱱᱟ, ᱡᱮ ᱚᱱᱟ ᱮᱠᱫᱚᱢ ᱟᱹᱜᱤᱞ ᱦᱟᱯᱲᱟᱢ ᱠᱚ ᱠᱷᱚᱱ ᱦᱮᱡ ᱟᱠᱟᱱ ᱛᱟᱠᱚᱣᱟ, ᱚᱱᱟ ᱫᱚ ᱵᱟᱝᱟ, ᱢᱤᱫ ᱦᱚᱲᱟᱜ ᱥᱤᱨᱡᱚᱱ ᱠᱟᱱᱟ᱾ ᱟᱥᱚᱠᱟᱭᱛᱮ ᱵᱤᱥᱥᱚᱠᱚᱵᱤ ᱨᱚᱵᱤᱱᱫᱨᱚᱱᱟᱛᱷ ᱴᱷᱟᱠᱩᱨ ᱱᱚᱣᱟ ᱠᱟᱛᱷᱟ ᱥᱮ ᱱᱚᱣᱟ ᱨᱟᱠᱷᱤ ᱵᱚᱱᱫᱷᱚᱱ ᱫᱚ ᱡᱟᱹᱥᱛᱤ ᱠᱟᱭᱛᱮ ᱯᱟᱥᱱᱟᱣ ᱟᱠᱟᱫ ᱛᱟᱦᱮᱸᱫ ᱮ, ᱡᱟᱦᱟᱸ ᱫᱚ ᱵᱷᱟᱛᱨᱤᱛᱛᱚ ᱨᱮᱱᱟᱜ ᱢᱤᱫᱴᱟᱝ ᱵᱚᱱᱫᱷᱚᱱ ᱠᱟᱱᱟ ᱢᱮᱱᱛᱮ᱾ ᱢᱮᱱᱠᱷᱟᱱ ᱟᱹᱰᱤ ᱦᱚᱲᱟᱜ ᱢᱚᱛᱟᱢᱚᱛ ᱠᱟᱱᱟ ᱡᱮ ᱵᱚᱭᱦᱟ ᱥᱟᱹᱜᱟᱹᱭ ᱵᱟᱫ ᱠᱟᱛᱮᱫ ᱦᱚᱸ ᱱᱚᱣᱟ ᱨᱟᱠᱷᱤ ᱫᱚ ᱛᱚᱞ ᱛᱚᱯᱚᱞ ᱜᱟᱱᱚᱜᱼᱟ, ᱮᱴᱟᱜ ᱥᱟᱹᱜᱟᱹᱭ ᱢᱩᱫᱽ ᱨᱮᱦᱚᱸ ᱜᱟᱱᱚᱜᱼᱟ, ᱟᱹᱰᱤ ᱦᱚᱲᱟᱜ ᱢᱚᱛᱟᱢᱚᱛ ᱛᱟᱞᱟᱛᱮ᱾ ᱡᱩᱫᱤᱭᱳ ᱱᱚᱣᱟ ᱢᱤᱫᱴᱟᱝ ᱵᱤᱛᱚᱨᱠᱤᱛᱚ ᱢᱤᱫᱴᱟᱝ ᱥᱟᱛᱟᱢ ᱠᱟᱱᱟ, ᱠᱟᱛᱷᱟ ᱨᱟᱯᱟᱪᱟᱜ ᱨᱮᱱᱟᱜ ᱢᱤᱫᱴᱟᱝ ᱥᱟᱛᱟᱢ ᱠᱟᱱᱟ, ᱚᱱᱛᱮ ᱵᱟᱝ ᱥᱮᱱ ᱠᱟᱛᱮᱫ, ᱟᱫᱚ ᱦᱚᱸᱜᱼᱚᱭ ᱡᱮ ᱦᱚᱲ ᱦᱚᱯᱚᱱᱟᱜ ᱱᱚᱣᱟ ᱠᱚ ᱵᱚᱸᱜᱟ ᱵᱩᱨᱩ ᱥᱟᱞᱟᱜ, ᱠᱟᱹᱢᱤ ᱦᱚᱨᱟ ᱥᱟᱞᱟᱜ ᱩᱱᱠᱩ ᱢᱤᱫᱴᱟᱝ ᱢᱤᱫᱴᱟᱝ ᱠᱚ ᱡᱟᱯᱟᱜ ᱟᱠᱟᱫᱟ, ᱱᱚᱣᱟ ᱨᱮ ᱦᱚᱲ ᱦᱚᱯᱚᱱ ᱠᱚ ᱠᱚᱱᱯᱷᱤᱭᱩᱡᱚᱜ ᱠᱟᱱᱟ ᱥᱮ ᱵᱟᱝ? ᱢᱟᱹᱡᱷᱤ ᱵᱟᱵᱟ, ᱟᱢᱟᱜ ᱢᱚᱛᱟᱢᱚᱛ᱾ ᱵᱟᱝ, ᱠᱚᱱᱯᱷᱤᱭᱩᱡᱽ ᱨᱮᱱᱟᱜ ᱫᱚ ᱠᱳᱱᱳ ᱱᱤᱭᱚᱢ ᱫᱚ ᱵᱟᱝ ᱠᱟᱱᱟ ᱱᱚᱰᱮ ᱫᱚ᱾ ᱡᱟᱦᱟᱸ ᱞᱮᱠᱟ ᱟᱵᱚ ᱫᱚᱵᱚᱱ ᱦᱚᱲ ᱦᱚᱯᱚᱱ ᱠᱟᱱᱟ, ᱟᱵᱚᱣᱟᱜ ᱢᱤᱫᱴᱟᱝ ᱵᱮᱵᱚᱥᱛᱷᱟ ᱠᱟᱱᱟ᱾ ᱟᱵᱚᱣᱟᱜ ᱯᱨᱚᱛᱮᱠᱴᱤ ᱪᱟᱸᱫᱳ ᱨᱮ, ᱯᱨᱚᱛᱮᱠᱴᱤ ᱢᱟᱹᱦᱱᱟᱹ ᱨᱮ ᱟᱵᱚᱣᱟᱜ ᱞᱮᱠᱟᱛᱮ ᱵᱚᱸᱜᱟ ᱵᱩᱨᱩ ᱠᱚ ᱫᱚᱦᱚ ᱟᱠᱟᱫ ᱵᱚᱱᱟ᱾ ᱟᱵᱚᱣᱟᱜ ᱢᱟᱱᱟᱣ ᱵᱟᱛᱟᱣ ᱨᱮᱱᱟᱜ ᱡᱮ ᱢᱤᱫᱴᱮᱱ ᱥᱤᱥᱴᱮᱢ ᱠᱟᱱᱟ, ᱚᱱᱟ ᱦᱤᱥᱟᱹᱵ ᱛᱮᱠᱚ ᱩᱫᱩᱜ ᱦᱚᱴᱚ ᱟᱠᱟᱫ ᱵᱚᱱᱟ᱾ ᱮᱱᱠᱷᱟᱱ ᱡᱟᱦᱟᱸ ᱟᱵᱚ ᱫᱚ ᱟᱵᱚ ᱞᱮᱠᱟ ᱛᱮᱵᱚᱱ ᱢᱟᱱᱟᱣ, ᱮᱱᱠᱷᱟᱱ ᱟᱠᱚᱣᱟᱜ ᱥᱟᱶᱛᱮ ᱠᱳᱱᱳ ᱢᱚᱛᱞᱚᱵ ᱜᱮ ᱵᱟᱹᱱᱩᱜᱼᱟ᱾ ᱦᱩᱭ ᱫᱟᱲᱮᱭᱟᱜᱼᱟ ᱚᱱᱟ ᱥᱟᱶᱛᱮ ᱟᱠᱚ ᱠᱚ ᱢᱮᱱᱟᱜᱼᱟ, ᱟᱠᱚ ᱫᱚ ᱟᱠᱚ ᱠᱚ ᱢᱟᱱᱟᱣ ᱫᱟᱲᱮᱭᱟᱜᱼᱟ, ᱟᱠᱚ ᱞᱮᱠᱟ ᱛᱮᱠᱚ ᱢᱟᱱᱟᱣᱟ, ᱤᱱᱟᱹ ᱦᱤᱞᱳᱜ ᱟᱠᱚ ᱫᱚ ᱟᱠᱚ ᱠᱚ ᱢᱟᱱᱟᱣᱟ᱾ ᱮᱱᱠᱷᱟᱱ ᱟᱠᱚᱣᱟᱜ ᱨᱮᱫᱚ ᱟᱵᱚ ᱫᱚ ᱪᱮᱫᱟᱜ ᱵᱚᱱ ᱪᱟᱞᱟᱜ ᱠᱟᱱᱟ? ᱮᱱᱠᱷᱟᱱ ᱡᱮ ᱟᱠᱚ ᱠᱚ ᱢᱟᱱᱟᱣᱟ ᱢᱮᱱᱛᱮ ᱡᱮ ᱟᱵᱚᱣᱟᱜ ᱫᱤᱱ ᱨᱮᱜᱮ ᱪᱮᱫᱟᱜ ᱠᱚ ᱢᱟᱱᱟᱣᱟ, ᱮᱱᱠᱷᱟᱱ ᱢᱟ ᱵᱟᱝ ᱦᱩᱭᱩᱜᱼᱟ᱾ ᱡᱮᱞᱮᱠᱟ ᱥᱚᱯᱛᱟᱦᱚ ᱨᱮᱫᱚ 7 ᱫᱤᱱ ᱢᱮᱱᱟᱜᱼᱟ, ᱮᱱᱠᱷᱟᱱ 7 ᱫᱤᱱ ᱨᱮ ᱡᱩᱫᱤ ᱵᱚᱱ ᱢᱮᱱᱟ ᱱᱚᱣᱟ ᱫᱤᱱ ᱫᱚ ᱟᱵᱚᱣᱟᱜ ᱵᱟᱝ ᱠᱟᱱᱟ, ᱱᱚᱣᱟ ᱫᱤᱱ ᱨᱮ ᱟᱠᱚ ᱪᱮᱫᱟᱜ ᱱᱚᱣᱟ ᱫᱤᱱ ᱠᱚ ᱢᱮᱛᱟᱜ ᱱᱟ, ᱚᱱᱟ ᱢᱟ ᱵᱟᱝ ᱦᱩᱭᱩᱜ ᱩᱪᱤᱛ ᱠᱟᱱᱟ ᱥᱮ᱾ ᱫᱤᱱ ᱫᱚ ᱤᱱᱟᱹᱜ ᱜᱮᱭᱟ, ᱢᱟᱹᱦᱱᱟᱹ ᱦᱚᱸ 30 ᱫᱤᱱ ᱠᱟᱱ ᱜᱮᱭᱟ, ᱥᱮᱨᱢᱟ 360 ᱨᱮ 65 ᱫᱤᱱ ᱦᱩᱭᱩᱜ ᱠᱟᱱᱟ, ᱴᱷᱤᱠ ᱜᱮᱭᱟ? ᱛᱚ ᱚᱱᱟ ᱠᱚᱫᱚ ᱚᱱᱠᱟ ᱜᱮ ᱛᱟᱦᱮᱱᱟ, ᱵᱟᱠᱤ ᱟᱢᱟᱜ ᱚᱱᱟ ᱫᱤᱱ ᱨᱮ ᱟᱢ ᱚᱠᱟ ᱞᱮᱠᱟᱢ ᱢᱟᱱᱟᱣᱮᱜᱼᱟ, ᱛᱚ ᱚᱱᱟ ᱡᱤᱱᱤᱥ ᱦᱩᱭ ᱠᱟᱱᱟ᱾ ᱟᱵᱚᱣᱟᱜ ᱡᱚᱛᱚ ᱵᱮᱵᱚᱥᱛᱷᱟ ᱡᱚᱠᱷᱚᱱ ᱯᱨᱚᱠᱨᱤᱛᱤ ᱯᱩᱡᱟᱹ ᱠᱚ ᱢᱮᱱ ᱠᱮᱭᱟ, ᱟᱵᱚ ᱫᱚ ᱯᱨᱚᱠᱨᱤᱛᱤ ᱥᱟᱶ ᱥᱟᱶᱛᱮ ᱢᱟᱱᱟᱣ ᱵᱟᱛᱟᱣ ᱨᱮᱱᱟᱜ ᱠᱟᱱᱟ ᱵᱚᱱ᱾ ᱛᱚ ᱮᱱᱠᱷᱟᱱ ᱱᱚᱜᱼᱚᱭ ᱡᱮ ᱢᱟᱱᱟᱣ ᱵᱟᱛᱟᱣ ᱨᱮᱱᱟᱜ, ᱮᱱᱠᱷᱟᱱ ᱟᱵᱚ ᱫᱚ ᱟᱵᱚᱣᱟᱜ ᱡᱟᱦᱟᱸ ᱞᱮᱠᱟ ᱠᱚ ᱵᱚᱸᱜᱟ ᱵᱩᱨᱩ ᱢᱮᱱᱟᱜᱼᱟ, ᱡᱟᱦᱟᱸ ᱞᱮᱠᱟ ᱠᱚ ᱞᱟᱹᱭ ᱟᱠᱟᱫ ᱵᱚᱱ, ᱡᱟᱦᱟᱸ ᱞᱮᱠᱟ ᱢᱟᱱᱟᱣ ᱵᱟᱛᱟᱣ ᱨᱮᱱᱟᱜ ᱫᱚᱨᱠᱟᱨ ᱠᱟᱱᱟ, ᱚᱱᱟ ᱦᱤᱥᱟᱹᱵ ᱛᱮᱜᱮ ᱟᱵᱚ ᱫᱚ ᱛᱟᱲᱟᱢ ᱫᱚᱨᱠᱟᱨ ᱠᱟᱱᱟ᱾ ᱮᱴᱟᱜ ᱦᱚᱲᱟᱜ ᱟᱠᱚ ᱠᱚ ᱢᱟᱱᱟᱣ ᱫᱟᱲᱮᱭᱟᱜᱼᱟ, ᱚᱱᱟ ᱫᱚ ᱠᱳᱱᱳ ᱵᱟᱝ ᱠᱟᱱᱟ᱾ ᱟᱠᱚ ᱫᱚ ᱟᱠᱚ ᱞᱮᱠᱟ ᱛᱮᱠᱚ ᱢᱟᱱᱟᱣᱟ, ᱟᱵᱚ ᱫᱚ ᱟᱵᱚᱣᱟᱜ ᱵᱚᱱ ᱢᱟᱱᱟᱣᱟ᱾ ᱱᱚᱣᱟ ᱜᱮ ᱢᱟᱨᱟᱝ ᱡᱤᱱᱤᱥ ᱫᱚ᱾ ᱛᱚ ᱱᱚᱰᱮ ᱫᱚ ᱡᱟᱦᱟᱱᱟᱜ ᱫᱤᱢᱚᱛ ᱫᱚ ᱵᱟᱝ ᱦᱩᱭᱩᱜ ᱫᱚᱨᱠᱟᱨ ᱠᱟᱱᱟ ᱡᱮ ᱵᱷᱟᱹᱭ ᱟᱠᱚᱣᱟᱜ ᱛᱮᱦᱮᱧ ᱫᱚ ᱪᱮᱫᱟᱜ ᱠᱚ ᱢᱟᱱᱟᱣ ᱠᱮᱭᱟ, ᱟᱠᱚᱣᱟᱜ ᱫᱤᱱ ᱨᱮ ᱟᱵᱚ ᱪᱮᱫᱟᱜ ᱵᱚᱱ ᱪᱟᱞᱟᱣᱱᱟ᱾ ᱛᱚ ᱚᱱᱟ ᱟᱠᱚᱣᱟᱜ ᱨᱮ ᱟᱵᱚ ᱪᱮᱫᱟᱜ ᱵᱚᱱ ᱪᱟᱞᱟᱣᱱᱟ, ᱟᱠᱚ ᱪᱮᱫᱟᱜ ᱵᱚᱱ ᱦᱮᱡ ᱮᱱᱟ, ᱦᱩᱭ ᱫᱟᱲᱮᱭᱟᱜᱼᱟ ᱟᱠᱚ ᱦᱚᱸᱠᱚ ᱢᱟᱱᱟᱣ ᱜᱮᱭᱟ, ᱫᱤᱱ ᱢᱟ ᱤᱱᱟᱹ ᱠᱟᱱ ᱜᱮᱭᱟ ᱥᱮ, ᱚᱠᱟ ᱫᱤᱱ ᱨᱮ ᱢᱟᱱᱟᱣ ᱵᱟᱝ ᱠᱟᱱᱟ ᱤᱧ ᱦᱚᱸ᱾ ᱛᱚ ᱚᱱᱟᱛᱮ ᱟᱵᱚ ᱫᱚ ᱟᱵᱚᱣᱟᱜ ᱞᱮᱠᱟ ᱵᱚᱱ ᱢᱟᱱᱟᱣ ᱫᱚᱨᱠᱟᱨ ᱠᱟᱱᱟ ᱟᱨ ᱟᱵᱚᱣᱟᱜ ᱞᱮᱠᱟ ᱛᱮᱜᱮ ᱛᱟᱦᱮᱱ ᱫᱚᱨᱠᱟᱨ ᱠᱟᱱᱟ ᱡᱮᱛᱮ ᱡᱤᱱᱤᱥ᱾ ᱮᱠᱟᱞ, ᱱᱚᱣᱟ ᱵᱟᱵᱚᱫ ᱛᱮ ᱟᱨᱦᱚᱸ ᱠᱟᱹᱴᱤᱡ ᱪᱟᱨᱪᱟ ᱨᱮᱱᱟᱜ ᱢᱮᱱᱟᱜᱼᱟ, ᱟᱭᱢᱟ ᱠᱤᱪᱷᱩ ᱨᱚᱯᱚᱲ ᱨᱮᱱᱟᱜ ᱦᱚᱸ ᱢᱮᱱᱟᱜ ᱟᱠᱟᱫᱟ᱾ ᱛᱤᱦᱤᱧ ᱡᱟᱦᱟᱸ ᱜᱚᱢᱦᱟ ᱢᱟᱱᱟᱜ ᱠᱟᱱᱟ ᱥᱮ ᱱᱟᱛᱮ ᱮᱴᱟᱜ ᱠᱚᱣᱟᱜ ᱨᱟᱠᱷᱤ ᱵᱚᱱᱫᱷᱚᱱ ᱦᱩᱭᱩᱜᱚᱜ ᱠᱟᱱᱟ, ᱱᱚᱣᱟ ᱛᱟᱞᱟᱨᱮ ᱡᱟᱦᱟᱸ ᱞᱮᱠᱟ ᱟᱯᱱᱟᱨᱟᱜ ᱟᱯᱱᱟᱨ ᱞᱮᱠᱟᱛᱮ ᱢᱟᱱᱟᱣ ᱵᱟᱛᱟᱣ ᱨᱮᱱᱟᱜ ᱢᱟ ᱢᱟᱹᱡᱷᱤ ᱵᱟᱵᱟᱭ ᱢᱮᱱ ᱠᱮᱫ ᱜᱮᱭᱟ ᱡᱮ ᱦᱮᱸ, ᱟᱯᱱᱟᱨ ᱫᱚ ᱟᱯᱱᱟᱨ ᱞᱮᱠᱟ ᱛᱮᱜᱮ ᱢᱟᱱᱟᱣ ᱦᱩᱭᱩᱜᱚᱜᱼᱟ᱾ ᱢᱮᱱᱠᱷᱟᱱ ᱱᱚᱜᱼᱚᱭ ᱡᱮ ᱢᱤᱫᱴᱟᱝ ᱫᱤᱱ ᱠᱷᱚᱱ ᱟᱵᱚᱣᱟᱜ ᱴᱷᱟᱹᱣᱠᱟᱹ ᱜᱚᱴᱟᱜ ᱠᱟᱱ ᱛᱟᱵᱚᱱᱟ ᱛᱤᱦᱤᱧ ᱫᱚ ᱜᱚᱢᱦᱟ, ᱛᱚ ᱱᱚᱣᱟ ᱫᱚ ᱚᱠᱟ ᱠᱮᱞᱮᱱᱰᱟᱨ ᱦᱤᱥᱟᱹᱵ ᱛᱮ ᱦᱩᱭᱩᱜᱚᱜ ᱠᱟᱱᱟ, ᱚᱱᱟ ᱵᱟᱵᱚᱫ ᱛᱮᱦᱚᱸ ᱵᱟᱰᱟᱭ ᱨᱮᱱᱟᱜ ᱢᱮᱱᱟᱜ ᱟᱠᱟᱫᱟ᱾ ᱢᱮᱱᱠᱷᱟᱱ ᱚᱠᱛᱚ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ, ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣ ᱮᱫᱟ ᱛᱤᱦᱤᱧ ᱜᱚᱢᱦᱟ ᱯᱚᱨᱚᱵᱽ ᱵᱟᱵᱚᱫ ᱛᱮ, ᱟᱨ ᱟᱵᱚ ᱥᱟᱞᱟᱜ ᱜᱟᱞᱢᱟᱨᱟᱣ ᱞᱟᱹᱜᱤᱫ ᱡᱚᱯᱲᱟᱣ ᱠᱟᱛᱮ ᱢᱮᱱᱟᱭ ᱠᱟᱫᱮᱭᱟ ᱢᱟᱹᱡᱷᱤ ᱵᱟᱵᱟ, ᱢᱮᱱᱟᱭ ᱠᱟᱫᱮᱭᱟ ᱟᱵᱚ ᱥᱟᱶᱛᱮ, ᱢᱮᱱᱫᱚ ᱯᱷᱚᱠᱤᱨ ᱪᱚᱱᱫᱨᱚ ᱥᱚᱨᱮᱱ ᱜᱚᱢᱠᱮ᱾ ᱱᱚᱰᱮ ᱯᱷᱚᱠᱤᱨ ᱜᱚᱢᱠᱮ, ᱟᱢ ᱴᱷᱮᱱ ᱟᱨᱦᱚᱸ ᱢᱤᱫᱴᱟᱝ ᱠᱩᱠᱞᱤ, ᱡᱟᱦᱟᱸ ᱫᱚᱧ ᱞᱟᱹᱭᱮᱫ ᱛᱟᱦᱮᱸᱫ, ᱱᱚᱜᱼᱚᱭ ᱡᱮ ᱫᱤᱱ ᱠᱷᱚᱱ ᱵᱟᱵᱚᱫ ᱛᱮ, ᱱᱚᱜᱼᱚᱭ ᱡᱮ ᱜᱚᱢᱦᱟ ᱨᱮᱱᱟᱜ ᱢᱤᱫᱴᱟᱝ ᱫᱤᱱ ᱠᱷᱚᱱ ᱢᱮᱱᱟᱜ ᱟᱠᱟᱫ ᱛᱟᱵᱚᱱᱟ, ᱟᱫᱚ ᱱᱚᱣᱟ ᱫᱚ ᱚᱠᱟ ᱠᱮᱞᱮᱱᱰᱟᱨ ᱵᱮᱥ ᱛᱮ ᱦᱩᱭᱩᱜᱚᱜ ᱠᱟᱱᱟ, ᱚᱠᱟ ᱠᱮᱞᱮᱱᱰᱟᱨ ᱦᱤᱥᱟᱹᱵ ᱛᱮ ᱦᱩᱭᱩᱜᱚᱜ ᱠᱟᱱᱟ ᱡᱮ ᱛᱮᱦᱮᱧᱟᱜ ᱫᱤᱱ ᱨᱮᱫᱚ ᱜᱚᱢᱦᱟ ᱦᱩᱭᱩᱜᱚᱜᱼᱟ? ᱫᱮᱠᱷᱚ, ᱠᱮᱞᱮᱱᱰᱟᱨ ᱢᱟ ᱱᱚᱝᱠᱟ ᱦᱩᱭᱩᱜ ᱠᱟᱱᱟ, ᱟᱵᱚᱣᱟᱜ ᱫᱚ ᱡᱟᱦᱟᱸ ᱫᱚ ᱛᱮᱦᱮᱧ ᱫᱚ ᱡᱟᱦᱟᱸ ᱫᱤᱠᱩ ᱮᱴᱟᱜ ᱠᱚᱣᱟᱜ ᱫᱚ ᱡᱟᱦᱟᱸ ᱠᱮᱞᱮᱱᱰᱟᱨ ᱵᱚᱱ ᱧᱮᱞᱟ, ᱚᱞ ᱛᱚᱞ ᱢᱮᱱᱟᱜᱼᱟ ᱢᱮᱱᱛᱮ, ᱟᱵᱚᱣᱟᱜ ᱫᱚ ᱚᱞ ᱛᱚᱞ ᱢᱟ ᱵᱟᱝ ᱛᱟᱦᱮᱸ ᱞᱮᱱᱟ᱾ ᱟᱵᱚᱣᱟᱜ ᱫᱚ ᱱᱚᱣᱟ ᱜᱮ ᱠᱮᱞᱮᱱᱰᱟᱨ ᱛᱟᱦᱮᱸ ᱠᱟᱱᱟ, ᱡᱮ ᱢᱟᱜᱽ ᱠᱷᱚᱱ ᱵᱚᱱ ᱮᱦᱚᱵ ᱠᱮᱫᱟ, ᱯᱩᱥ ᱨᱮᱵᱚᱱ ᱢᱩᱪᱟᱹᱫᱮᱫ ᱛᱟᱦᱮᱱᱟ᱾ ᱛᱚ ᱱᱚᱣᱟ ᱜᱮ ᱟᱵᱚᱣᱟᱜ ᱫᱚ ᱠᱮᱞᱮᱱᱰᱟᱨ ᱠᱟᱱᱟ, ᱢᱟᱱᱮ ᱢᱚᱣᱠᱷᱤᱠ ᱠᱮᱞᱮᱱᱰᱟᱨ ᱪᱟᱞᱟᱜ ᱠᱟᱱ ᱛᱟᱦᱮᱸᱫ᱾ ᱟᱫᱚ ᱵᱟᱝ ᱜᱮ, ᱡᱟᱭ ᱠᱚ ᱱᱤᱛᱚᱝ ᱫᱤᱱ ᱨᱮᱫᱚ ᱠᱚ ᱰᱮᱵᱷᱞᱚᱯ ᱮᱜᱼᱟ᱾ ᱛᱮᱦᱮᱧ ᱜᱮ ᱚᱱᱮ ᱢᱮᱱ ᱟᱠᱚ ᱵᱮᱫ ᱠᱩᱸᱫᱽᱨᱤ ᱰᱟᱹᱦᱤ ᱨᱮ ᱚᱱᱮ 1977 ᱨᱮ ᱠᱤᱪᱷᱩ ᱜᱟᱱ ᱠᱚ ᱜᱟᱞᱢᱟᱨᱟᱣ ᱵᱟᱲᱟ ᱠᱮᱫ, ᱠᱤᱪᱷᱩ ᱜᱟᱱ ᱵᱚᱸᱜᱟ ᱵᱩᱨᱩ ᱨᱮᱱᱟᱜ ᱫᱤᱱ ᱠᱷᱚᱱ ᱠᱚ ᱴᱷᱟᱹᱣᱠᱟᱹ ᱟᱠᱟᱫ᱾ ᱢᱮᱱᱠᱷᱟᱱ ᱡᱟᱠ, ᱚᱱᱟ ᱦᱚᱸ ᱱᱟᱯᱟᱭ ᱜᱮᱭᱟ᱾ ᱵᱟᱝᱠᱷᱟᱱ ᱟᱵᱚᱣᱟᱜ ᱫᱚ ᱫᱤᱱ ᱴᱷᱮᱱ ᱫᱚ ᱱᱚᱝᱠᱟ ᱠᱟᱱᱟ ᱡᱮ ᱢᱟᱜᱽ ᱡᱟᱦᱟᱸ ᱞᱮᱠᱟ ᱥᱟᱠᱨᱟᱛ ᱮᱱᱟ, ᱚᱱᱟ ᱯᱚᱨᱮ ᱠᱷᱚᱱ ᱜᱮ ᱯᱩᱥ ᱡᱟᱦᱟᱸ ᱥᱟᱠᱨᱟᱛ ᱮᱱᱟ, ᱱᱚᱰᱮ ᱵᱚᱱ ᱢᱩᱪᱟᱹᱫ ᱠᱮᱭᱟ᱾ ᱟᱵᱚ ᱱᱚᱣᱟ ᱨᱮᱱᱟᱜ ᱦᱤᱥᱟᱹᱵ ᱛᱮ ᱱᱚᱣᱟ ᱪᱟᱸᱫᱚ ᱯᱤᱪᱷᱤ ᱱᱚᱣᱟ ᱵᱚᱱ ᱫᱤᱱ ᱠᱮᱭᱟ, ᱴᱷᱤᱠ ᱟᱪᱷᱮ? ᱛᱚ ᱱᱚᱣᱟ ᱨᱮᱱᱟᱜ ᱟᱨ ᱢᱤᱫᱴᱟᱝ ᱛᱟᱦᱮᱱᱟ, ᱠᱷᱟᱱ ᱚᱱᱟ ᱢᱤᱫᱴᱟᱝ ᱫᱚ ᱫᱤᱱ ᱪᱟᱞᱟᱜ ᱠᱟᱱᱟ, ᱢᱤᱫᱴᱟᱝ ᱫᱚ ᱪᱟᱸᱫᱚ ᱪᱟᱞᱟᱜ ᱠᱟᱱᱟ᱾ ᱪᱟᱸᱫᱚ ᱨᱮᱱᱟᱜ ᱪᱮᱫ ᱞᱮᱠᱟ ᱟᱵᱚ ᱫᱚᱠᱚ ᱞᱮᱠᱷᱟ ᱠᱮᱭᱟ, ᱟᱵᱚ ᱫᱚ ᱟᱢᱟᱥ ᱯᱚᱨᱮ ᱡᱟᱦᱟᱸ ᱦᱤᱞᱳᱜ ᱦᱟᱸᱜ ᱪᱟᱸᱫᱚᱜ ᱠᱟᱱᱟ ᱠᱚ ᱢᱮᱱᱮᱜᱼᱟ᱾ ᱪᱟᱸᱫᱚᱜ ᱠᱟᱱᱟ ᱢᱮᱱᱛᱮ ᱫᱚ ᱡᱟᱦᱟᱸ ᱫᱤᱛᱤᱭᱟ ᱡᱟᱦᱟᱸ ᱠᱚ ᱢᱮᱱᱟ, ᱫᱤᱛᱤᱭᱟ ᱫᱚ ᱪᱟᱸᱫᱚ ᱧᱮᱞᱚᱜᱼᱟ, ᱵᱟᱠᱤ ᱯᱨᱚᱛᱤᱯᱚᱫ ᱡᱟᱦᱟᱸ ᱦᱤᱞᱳᱜ ᱠᱟᱱᱟ, ᱪᱟᱸᱫᱚ ᱵᱟᱭ ᱧᱮᱞᱚᱜ ᱠᱟᱱᱟ᱾ ᱵᱟᱠᱤ ᱚᱱᱟ ᱦᱤᱞᱳᱜ ᱠᱷᱚᱱ ᱠᱚ ᱞᱮᱠᱷᱟ, ᱩᱱᱤ ᱦᱤᱞᱳᱜ ᱫᱚᱠᱚ ᱢᱮᱱᱟ ᱪᱟᱸᱫᱚᱜ ᱠᱟᱱᱟ, ᱴᱷᱤᱠ ᱟᱪᱷᱮ? ᱡᱟᱦᱟᱸ ᱦᱤᱞᱳᱜ ᱪᱟᱸᱫᱚᱜ ᱠᱟᱱᱟ, ᱤᱱᱟᱹ ᱦᱤᱞᱳᱜ ᱠᱷᱚᱱ ᱦᱟᱱᱮ ᱢᱩᱪᱟᱹᱫᱚᱜ ᱫᱷᱟᱹᱵᱤᱡ, ᱡᱟᱦᱟᱸ ᱟᱢᱟᱥ ᱦᱤᱞᱳᱜ ᱫᱷᱟᱹᱵᱤᱡ ᱢᱤᱫᱴᱟᱝ ᱪᱟᱸᱫᱚ ᱠᱚ ᱞᱮᱠᱷᱟ ᱠᱮᱭᱟ᱾ ᱛᱚ ᱦᱤᱱᱫᱤ ᱠᱚᱣᱟᱜ ᱥᱟᱶᱛᱮ ᱟᱵᱚ ᱯᱷᱚᱨᱚᱠ ᱜᱮᱭᱟ᱾ ᱛᱚ ᱮᱴᱟᱜ ᱠᱚᱣᱟᱜ ᱥᱚᱢᱚᱭ ᱛᱮ, ᱥᱟᱶᱛᱮ ᱟᱵᱚᱣᱟᱜ ᱵᱟᱝ, ᱮᱴᱟᱜ ᱠᱚᱣᱟᱜ ᱥᱟᱶᱛᱮ ᱟᱵᱚᱣᱟᱜ ᱵᱟᱝ ᱯᱚᱴᱟᱜᱼᱟ, ᱚᱱᱟᱛᱮ ᱵᱟᱝ ᱯᱚᱴᱟᱜᱼᱟ᱾ ᱟᱵᱚᱣᱟᱜ ᱫᱚ ᱪᱮᱫ ᱞᱮᱠᱟ ᱱᱤᱛᱚᱝ ᱫᱚ ᱥᱟᱱ ᱨᱮᱱᱟᱜ ᱠᱩᱱᱟᱹᱢᱤ ᱪᱟᱞᱟᱜ ᱠᱟᱱᱟ, ᱱᱤᱛᱚᱝ ᱟᱹᱣᱨᱤ ᱪᱟᱞᱟᱜᱼᱟ, ᱵᱟᱭ ᱪᱟᱵᱟ ᱟᱠᱟᱱᱟ᱾ ᱛᱚ ᱮᱱᱠᱷᱟᱱ ᱮᱴᱟᱜ ᱠᱚᱣᱟᱜ ᱪᱮᱫ ᱦᱩᱭ ᱠᱟᱱᱟ, ᱦᱤᱱᱫᱤ ᱵᱷᱟᱥᱤ ᱠᱚᱣᱟᱜ ᱡᱟᱦᱟᱸ ᱞᱮᱠᱟ, ᱩᱱᱠᱩᱣᱟᱜ ᱫᱚ ᱛᱮᱦᱮᱧ ᱦᱟᱸᱜ ᱪᱟᱵᱟᱜ ᱠᱟᱱᱟ, ᱜᱟᱯᱟ ᱠᱷᱚᱱ ᱫᱚ ᱵᱷᱟᱫᱚᱨ ᱮ ᱥᱟᱵ ᱠᱮᱫ, ᱮᱱᱠᱷᱟᱱ ᱩᱱᱠᱩᱣᱟᱜ ᱫᱚ, ᱟᱵᱚᱣᱟᱜ ᱫᱚ ᱛᱟᱭᱱᱚᱢ ᱜᱮᱭᱟ, ᱟᱠᱚᱣᱟᱜ ᱫᱚ ᱢᱟᱲᱟᱝᱚᱜ ᱠᱟᱱᱟ᱾ ᱮᱱᱠᱷᱟᱱ ᱱᱚᱣᱟ ᱠᱮᱞᱮᱱᱰᱟᱨ ᱦᱤᱥᱟᱹᱵ ᱫᱚ ᱚᱱᱟ ᱯᱷᱚᱨᱚᱠ ᱜᱮᱭᱟ, ᱱᱚᱣᱟ ᱵᱟᱲᱟᱭ ᱫᱚᱨᱠᱟᱨ ᱠᱟᱱᱟ᱾ ᱟᱨ ᱡᱩᱫᱤ ᱵᱟᱝᱞᱟ ᱨᱮᱵᱚᱱ ᱧᱮᱞᱮᱜᱼᱟ, ᱡᱟᱦᱟᱸ ᱠᱚ ᱞᱮᱠᱷᱟ ᱤᱫᱤᱭᱮᱜᱼᱟ, ᱛᱚ ᱚᱱᱟ ᱦᱚᱸ ᱱᱤᱛᱚᱝ ᱫᱚ ᱟᱨ ᱠᱤᱪᱷᱩ ᱫᱤᱱ ᱯᱚᱨᱮ ᱦᱟᱸᱜ ᱱᱚᱣᱟ ᱥᱟᱱ ᱫᱚ ᱪᱟᱵᱟᱜ ᱠᱟᱱᱟ, ᱮᱱᱠᱷᱟᱱ ᱚᱱᱟ ᱦᱚᱸ ᱟᱵᱚᱣᱟᱜ ᱫᱚ ᱵᱟᱭ ᱥᱟᱵᱮᱜᱼᱟ᱾ ᱛᱚ ᱟᱵᱚᱣᱟᱜ ᱫᱚ, ᱟᱵᱚᱣᱟᱜ ᱞᱮᱠᱟᱛᱮ ᱛᱮᱦᱮᱧ ᱫᱚ ᱥᱟᱱ ᱪᱟᱸᱫᱚ ᱨᱤᱱᱤᱡ ᱠᱩᱱᱟᱹᱢᱤ ᱠᱟᱱᱟᱭ᱾ ᱟᱨ ᱚᱱᱟ ᱯᱚᱨᱮ ᱦᱟᱸᱜ ᱟᱢᱟᱥ ᱦᱩᱭᱩᱜᱼᱟ, ᱛᱚᱵᱮ ᱠᱷᱟᱱ ᱜᱮ ᱱᱚᱣᱟ ᱪᱟᱸᱫᱚ ᱫᱚ ᱪᱟᱵᱟᱜᱼᱟ᱾ ᱟᱫᱚ ᱱᱚᱜᱼᱚ ᱱᱚᱣᱟ ᱱᱚᱝᱠᱟ ᱠᱟᱛᱮ ᱜᱮ ᱟᱵᱚᱣᱟᱜ ᱫᱚ ᱫᱤᱱ ᱠᱷᱚᱱ ᱫᱚ ᱥᱟᱵ ᱟᱠᱟᱱᱟ᱾ ᱟᱨ ᱵᱚᱸᱜᱟ ᱵᱩᱨᱩ ᱨᱮᱱᱟᱜ ᱥᱚᱢᱚᱭ ᱫᱚᱠᱚ ᱱᱚᱝᱠᱟ ᱠᱚ ᱴᱷᱟᱹᱣᱠᱟ, ᱵᱮᱲᱟ ᱨᱟᱠᱟᱵ ᱯᱚᱨᱮ ᱠᱷᱚᱱ ᱜᱮ ᱟᱵᱚ ᱫᱚ ᱵᱚᱸᱜᱟ ᱵᱩᱨᱩᱜ ᱟᱠᱚ᱾ ᱢᱟᱱᱮ ᱛᱤᱠᱤᱱ ᱫᱷᱟᱹᱵᱤᱡ ᱠᱚ ᱵᱚᱸᱜᱟ ᱵᱩᱨᱩ ᱨᱮ ᱞᱮᱠ ᱠᱟᱱᱟ᱾ ᱡᱟᱦᱟᱸ ᱞᱮᱠᱟ ᱛᱤᱠᱤᱱ ᱯᱟᱨᱚᱢ ᱞᱮᱱᱠᱷᱟᱱ ᱚᱱᱛᱮ ᱫᱚᱠᱚ ᱢᱮᱱᱟ ᱡᱮ ᱪᱟᱸᱫᱚᱭ ᱦᱟᱹᱥᱩᱨᱚᱜ ᱠᱟᱱᱟ, ᱦᱟᱱᱟ ᱵᱮᱲᱟᱜ ᱠᱟᱱᱟ, ᱚᱱᱟ ᱫᱚ ᱵᱟᱝ ᱩᱪᱤᱛ ᱠᱟᱱᱟ᱾ ᱵᱟᱠᱤ ᱥᱚᱢᱚᱭ ᱨᱮᱱᱟᱜ ᱚᱵᱷᱟᱵ ᱛᱮ ᱛᱮᱦᱮᱧ ᱵᱚᱱ ᱵᱚᱸᱜᱟ ᱵᱩᱨᱩᱜ ᱠᱟᱱ ᱜᱮᱭᱟ, ᱵᱟᱝ ᱢᱮᱱᱛᱮ ᱵᱟᱝ᱾ ᱛᱚ ᱚᱱᱟ ᱛᱮᱜᱮ ᱟᱵᱚ ᱵᱚᱸᱜᱟ ᱵᱩᱨᱩ ᱦᱚᱸ ᱢᱮᱱᱟᱜᱼᱟ᱾ ᱡᱮ ᱪᱟᱸᱫᱚ ᱡᱚᱠᱷᱚᱱ ᱧᱮᱞ ᱮᱱᱟ, ᱚᱱᱟ ᱯᱚᱨᱮ ᱠᱷᱚᱱ ᱜᱮ ᱠᱩᱱᱟᱹᱢᱤ ᱢᱟᱲᱟᱝ ᱫᱷᱟᱹᱵᱤᱡ ᱠᱚ ᱵᱚᱸᱜᱟ ᱵᱩᱨᱩᱜ ᱠᱟᱱᱟ᱾ ᱠᱩᱱᱟᱹᱢᱤ ᱯᱟᱨᱚᱢ ᱞᱮᱠᱷᱟᱱ ᱵᱚᱸᱜᱟ ᱵᱩᱨᱩ ᱨᱮᱱᱟᱜ ᱥᱤᱥᱴᱮᱢ ᱜᱮ ᱵᱟᱹᱱᱩᱜᱼᱟ᱾ ᱛᱚ ᱟᱵᱚᱣᱟᱜ ᱫᱤᱱ ᱠᱷᱚᱱ ᱢᱟ ᱱᱚᱝᱠᱟ ᱪᱟᱞᱟᱜ ᱠᱟᱱᱟ ᱛᱚ᱾ ᱛᱚ ᱮᱱᱠᱷᱟᱱ ᱫᱚ ᱟᱵᱚᱣᱟᱜ ᱚᱱᱟᱛᱮ ᱢᱤᱫ ᱫᱤᱱ ᱨᱮ ᱟᱵᱚ ᱵᱚᱸᱜᱟ ᱵᱩᱨᱩ ᱫᱚ ᱵᱟᱝ ᱦᱩᱭᱩᱜ ᱠᱟᱱᱟ᱾ ᱡᱚᱛᱚ ᱡᱟᱭᱜᱟ ᱯᱨᱟᱭ ᱯᱨᱟᱭ ᱧᱮᱞ ᱟᱠᱟᱱᱟ ᱢᱤᱫ ᱫᱤᱱ ᱨᱮ᱾ ᱛᱚᱵᱮ ᱱᱤᱛᱚᱝ ᱵᱚᱱ ᱪᱮᱥᱴᱟᱭᱮᱫᱼᱟ ᱡᱮ ᱢᱤᱫ ᱫᱤᱱ ᱨᱮ ᱢᱤᱫᱴᱟᱝ ᱫᱤᱱ ᱴᱷᱟᱹᱣᱠᱟᱹ ᱠᱟᱛᱮ ᱢᱤᱫ ᱫᱷᱟᱣ ᱛᱮ ᱡᱩᱫᱤ ᱡᱚᱛᱚ ᱡᱟᱭᱜᱟ ᱨᱮᱱ ᱦᱚᱲ ᱵᱚᱱ ᱢᱟᱱᱟᱣ ᱫᱟᱲᱮᱭᱟᱜ ᱠᱷᱟᱱ ᱟᱹᱰᱤ ᱱᱟᱯᱟᱭᱟ᱾ ᱵᱟᱝᱠᱷᱟᱱ ᱟᱵᱚᱣᱟᱜ ᱫᱚ ᱪᱮᱫ ᱞᱮᱠᱟ 15 ᱫᱤᱱ, 15 ᱫᱤᱱ ᱢᱟᱱᱟᱣ ᱦᱩᱭᱩᱜ ᱠᱟᱱᱟ᱾ ᱪᱮᱫᱟᱜ? ᱪᱟᱸᱫᱚ ᱧᱟᱢ ᱠᱟᱛᱮ ᱠᱩᱱᱟᱹᱢᱤ ᱢᱟᱲᱟᱝ ᱫᱷᱟᱹᱵᱤᱡ ᱟᱨ ᱱᱚᱛᱮ ᱫᱚ ᱵᱟᱝ ᱟᱫ ᱠᱚᱣᱟ᱾ ᱵᱟᱠᱤ ᱱᱤᱛᱚᱝ ᱫᱚ ᱢᱟᱱᱟᱣ ᱠᱟᱱ ᱜᱮᱭᱟ, ᱵᱟᱝ ᱢᱮᱱᱛᱮ ᱵᱟᱝ, ᱵᱚᱦᱩᱛ ᱠᱤᱪᱷᱩ ᱡᱤᱱᱤᱥ ᱚᱱᱠᱟ ᱦᱩᱭᱩᱜ ᱠᱟᱱ ᱜᱮᱭᱟ᱾ ᱛᱚ ᱟᱵᱚᱣᱟᱜ ᱠᱮᱞᱮᱱᱰᱟᱨ ᱨᱮᱱᱟᱜ ᱥᱤᱥᱴᱮᱢ ᱫᱚ ᱱᱚᱝᱠᱟ ᱪᱟᱞᱟᱣ ᱟᱠᱟᱱᱟ᱾ ᱟᱨ ᱮᱴᱟᱜ ᱠᱚᱣᱟᱜ ᱢᱟ ᱫᱤᱱ ᱠᱷᱚᱱ ᱠᱚ ᱮᱠᱟᱞ, ᱱᱚᱣᱟ ᱠᱮᱞᱮᱱᱰᱟᱨ ᱨᱮᱱᱟᱜ ᱥᱤᱥᱴᱮᱢ ᱨᱮᱜᱮ ᱢᱤᱫᱴᱟᱝ ᱠᱟᱛᱷᱟ ᱡᱟᱦᱟᱸ ᱟᱨᱦᱚᱸ ᱦᱮᱡ ᱜᱚᱫᱚᱜᱚᱜᱼᱟ, ᱱᱚᱰᱮ ᱡᱟᱦᱟᱸ ᱞᱮᱠᱟ ᱠᱷᱨᱤᱥᱴᱟᱵᱫᱚ ᱡᱟᱦᱟᱸ ᱦᱤᱡᱩᱜᱼᱟ, ᱥᱟᱞ ᱠᱚ ᱞᱮᱠᱷᱟᱭᱟ ᱡᱮ ᱱᱚᱣᱟ ᱫᱚ ᱱᱩᱱᱟᱹᱜ ᱠᱷᱨᱤᱥᱴᱟᱵᱫᱚ ᱦᱩᱭᱱᱟ, ᱵᱟᱝᱞᱟᱛᱮ ᱡᱟᱦᱟᱸ ᱞᱮᱠᱟ ᱵᱚᱝᱜᱟᱵᱫᱚ, ᱛᱟᱨᱯᱚᱨᱮ ᱥᱚᱠ ᱠᱚᱣᱟᱜ ᱥᱚᱠᱟᱵᱫᱚ, ᱱᱚᱝᱠᱟ ᱡᱟᱦᱟᱸ ᱦᱤᱥᱟᱹᱵᱚᱜᱼᱟ, ᱴᱷᱤᱠ ᱱᱚᱝᱠᱟ ᱜᱮ ᱦᱚᱲ ᱦᱚᱯᱚᱱ ᱠᱚᱣᱟᱜ ᱱᱚᱣᱟ ᱵᱟᱵᱚᱫ ᱛᱮ ᱢᱤᱫᱴᱟᱝ ᱨᱟᱯᱟᱪᱟᱜ ᱦᱚᱸ ᱥᱮᱴᱮᱨ ᱟᱠᱟᱱᱟ᱾ ᱚᱠᱚᱭ ᱠᱚᱣᱟᱜ ᱢᱮᱱ ᱡᱮ ᱱᱚᱣᱟ ᱫᱚ ᱥᱟᱱᱛᱟᱲᱟᱵᱫᱚ ᱠᱟᱱᱟ, ᱟᱵᱚ ᱦᱚᱲ ᱛᱮᱫᱚ ᱥᱟᱱᱛᱟᱲᱟᱵᱫᱚ ᱵᱚᱱ ᱢᱮᱱᱟ, ᱚᱠᱚᱭ ᱠᱚᱫᱚ ᱠᱚ ᱢᱮᱱᱟ ᱪᱟᱢᱯᱟᱵᱫᱚ ᱵᱚᱱ ᱢᱮᱱᱟ, ᱪᱟᱢᱯᱟ ᱜᱟᱲ ᱠᱷᱚᱱᱟᱜ ᱵᱚᱱ ᱞᱮᱠᱷᱟᱭᱟ, ᱟᱵᱟᱨ ᱚᱠᱚᱭ ᱠᱚᱫᱚ ᱠᱚ ᱢᱮᱱᱟ ᱢᱟᱹᱡᱷᱤ ᱨᱤ ᱵᱚᱱ ᱢᱮᱱᱟ, ᱡᱮᱦᱮᱛᱩ ᱢᱟᱹᱡᱷᱤ ᱥᱤᱥᱴᱮᱢ ᱛᱮᱵᱚᱱ ᱪᱟᱞᱟᱜ ᱠᱟᱱᱟ᱾ ᱮᱱᱛᱮ ᱠᱷᱟᱱ ᱦᱚᱸᱜᱼᱚᱭ ᱱᱚᱣᱟ ᱢᱤᱫᱴᱟᱝ ᱰᱤᱵᱮᱴ ᱢᱟ ᱢᱮᱱᱟᱜ ᱜᱮᱭᱟ, ᱨᱟᱯᱟᱪᱟᱜ ᱢᱟ ᱢᱮᱱᱟᱜ ᱜᱮᱭᱟ, ᱢᱮᱱᱠᱷᱟᱱ ᱮᱱ ᱨᱮᱦᱚᱸ ᱱᱚᱣᱟ ᱵᱟᱵᱚᱫ ᱛᱚᱞᱟᱥ ᱨᱮᱱᱟᱜ ᱛᱚ ᱞᱟᱹᱠᱛᱤ ᱢᱮᱱᱟᱜ ᱟᱠᱟᱫ ᱜᱮᱭᱟ ᱡᱮ ᱟᱵᱚᱣᱟᱜ ᱠᱮᱞᱮᱱᱰᱟᱨ ᱡᱩᱫᱤ ᱦᱩᱭᱩᱜᱚᱜᱼᱟ, ᱚᱠᱟ ᱦᱤᱥᱟᱹᱵ ᱛᱮ ᱪᱟᱞᱟᱜᱼᱟ? ᱥᱟᱱᱛᱟᱲᱟᱵᱫᱚ ᱦᱩᱭᱩᱜ, ᱪᱟᱢᱯᱟᱵᱫᱚ ᱦᱩᱭᱩᱜ, ᱢᱟᱹᱡᱷᱤ ᱨᱤ ᱦᱩᱭᱩᱜ, ᱡᱟᱦᱟᱸ ᱞᱮᱠᱟ ᱛᱮᱜᱮ ᱦᱩᱭᱩᱜ, ᱢᱮᱱᱠᱷᱟᱱ ᱢᱤᱫᱴᱟᱝ ᱴᱷᱟᱶ ᱨᱮᱛᱚ ᱥᱮᱴᱮᱨᱚᱜ ᱜᱮ ᱞᱟᱜᱟᱜᱼᱟ᱾ ᱱᱚᱣᱟ ᱠᱚ ᱵᱟᱵᱚᱫ ᱛᱮ ᱞᱟᱦᱟᱜ ᱞᱟᱹᱜᱤᱫ ᱛᱮ, ᱰᱮᱵᱷᱞᱚᱯ ᱞᱟᱹᱜᱤᱫ ᱛᱮ ᱢᱤᱫᱴᱤᱡ ᱴᱷᱟᱶ ᱨᱮᱫᱚ ᱥᱮᱴᱮᱨᱚᱜ ᱜᱮ ᱞᱟᱜᱟᱜᱼᱟ᱾ ᱢᱮᱱᱠᱷᱟᱱ ᱢᱟᱹᱡᱷᱤ ᱵᱟᱵᱟ, ᱱᱚᱰᱮ ᱟᱨᱦᱚᱸ ᱢᱤᱫᱴᱟᱝ ᱠᱩᱠᱞᱤ, ᱡᱟᱦᱟᱸ ᱛᱤᱦᱤᱧ ᱡᱟᱦᱟᱸ ᱜᱟᱞᱢᱟᱨᱟᱣ ᱦᱩᱭᱩᱜ ᱠᱟᱱᱟ ᱜᱚᱢᱦᱟ ᱯᱚᱨᱚᱵᱽ ᱵᱟᱵᱚᱫ ᱛᱮ, ᱱᱚᱣᱟ ᱨᱮᱱᱟᱜ ᱢᱟ ᱱᱟᱜᱟᱢ ᱟᱹᱰᱤ ᱠᱤᱪᱷᱩ ᱜᱮ ᱞᱟᱹᱭᱮᱱ ᱥᱮ ᱵᱟᱰᱟᱭᱮᱱᱟ, ᱢᱮᱱᱠᱷᱟᱱ ᱱᱟᱦᱟᱜ ᱚᱠᱛᱚ ᱨᱮ ᱱᱚᱣᱟ ᱜᱚᱢᱦᱟ ᱯᱚᱨᱚᱵᱽ ᱛᱤᱱᱟᱹᱜ ᱢᱟᱹᱱ ᱢᱟᱱᱚᱛ ᱥᱟᱞᱟᱜ ᱛᱤᱱᱟᱹᱜ ᱜᱚᱴᱟᱝ ᱴᱷᱟᱶ ᱨᱮ ᱢᱟᱱᱟᱣ ᱵᱟᱛᱟᱜ ᱠᱟᱱᱟ, ᱟᱢᱟᱜ ᱢᱚᱛᱟᱢᱚᱛ? ᱛᱚ ᱱᱤᱛᱚᱝᱟᱜ ᱫᱤᱱ ᱨᱮᱫᱚ ᱮᱠ ᱛᱚ ᱚᱱᱟ ᱢᱮᱱ ᱠᱮᱫ ᱞᱮᱠᱟ ᱱᱚᱣᱟ ᱚᱠᱟ ᱤᱭᱟᱹ ᱞᱮᱠᱟ ᱵᱚ ᱢᱟᱱᱟᱣᱟ, ᱟᱫᱚ ᱤᱧᱟᱹᱜ ᱢᱮᱱ ᱛᱮᱫᱚ ᱢᱮᱱᱟᱜᱼᱟ, ᱚᱱᱟ ᱡᱮᱞᱮᱠᱟ ᱪᱟᱢᱯᱟᱵᱫᱚ ᱠᱚ ᱢᱮᱛᱟᱜ ᱠᱟᱱᱟ, ᱛᱚ ᱚᱱᱟ ᱫᱚ ᱵᱚᱞᱮ ᱯᱤᱞᱪᱩ ᱟᱵᱫᱚ ᱦᱚᱸ ᱢᱮᱱ ᱜᱟᱱᱚᱜᱼᱟ᱾ ᱯᱤᱞᱪᱩᱣᱟᱜ ᱚᱠᱛᱚ ᱠᱷᱚᱱ ᱜᱮ ᱡᱚᱠᱷᱚᱱ ᱟᱵᱚ ᱦᱩᱭ ᱠᱟᱱᱟ, ᱪᱟᱢᱯᱟ ᱢᱟ ᱯᱚᱨᱮ ᱨᱮᱱᱟᱜ ᱠᱟᱛᱷᱟ ᱠᱟᱱᱟ ᱛᱚ᱾ ᱮᱱᱠᱷᱟᱱ ᱯᱤᱞᱪᱩ ᱠᱷᱚᱱ ᱜᱮ ᱥᱟᱵ ᱫᱚᱨᱠᱟᱨ ᱠᱟᱱᱟ᱾ ᱮᱱᱠᱷᱟᱱ ᱤᱭᱟᱹ ᱛᱚ ᱥᱤᱨᱡᱚᱱ ᱟᱵᱫᱚ ᱠᱷᱚᱱ ᱜᱮ ᱡᱟᱦᱟᱱᱟᱜ ᱢᱤᱫᱴᱟᱝ ᱧᱩᱛᱩᱢ ᱮᱢ ᱠᱟᱛᱮ ᱚᱱᱟ ᱫᱚ ᱴᱷᱤᱠ ᱜᱮᱭᱟ᱾ ᱟᱨ ᱢᱤᱫᱴᱟᱝ ᱜᱮᱭᱟ ᱱᱤᱛᱚᱝᱟᱜ ᱫᱤᱱ ᱨᱮᱫᱚ ᱱᱚᱣᱟ ᱢᱮᱱᱠᱷᱟᱱ ᱟᱹᱰᱤ ᱡᱮᱛᱮ ᱯᱨᱟᱭ ᱯᱨᱟᱭ ᱡᱟᱦᱟᱸ ᱦᱚᱲ ᱦᱚᱯᱚᱱ ᱠᱚ ᱢᱮᱱᱟᱜᱼᱟ, ᱡᱮᱛᱮ ᱴᱚᱴᱷᱟ ᱨᱮᱜᱮ ᱱᱚᱣᱟ ᱜᱚᱢᱦᱟ ᱫᱚ ᱟᱹᱰᱤ ᱡᱳᱨᱥᱳᱨ ᱜᱮ ᱦᱩᱭᱩᱜ ᱠᱟᱱᱟ᱾ ᱛᱚᱵᱮ ᱱᱤᱛᱚᱝ ᱫᱚ ᱯᱟᱨᱟᱵᱽ ᱞᱮᱠᱟᱜᱮ ᱢᱟᱱᱟᱣ ᱵᱟᱛᱟᱣ ᱫᱚ ᱦᱩᱭᱩᱜ ᱠᱟᱱᱟ᱾ ᱯᱨᱟᱭ ᱡᱟᱦᱟᱸ ᱞᱮᱠᱟ ᱮᱴᱟᱜ ᱠᱚᱨᱮ ᱫᱚ ᱡᱟᱦᱟᱸ ᱠᱚ ᱵᱚᱸᱜᱟ ᱵᱩᱨᱩ ᱦᱩᱭᱩᱜᱼᱟ, ᱚᱱᱠᱟ ᱫᱚ ᱵᱟᱝ ᱧᱮᱞᱚᱜᱚᱜ ᱠᱟᱱᱟ᱾ ᱛᱚᱵᱮ ᱛᱮᱦᱮᱧᱟᱜ ᱫᱤᱱ ᱨᱮᱫᱚ ᱚᱱᱟ ᱢᱟᱱᱟᱣ ᱵᱟᱛᱟᱣ ᱜᱮ ᱰᱷᱮᱨ ᱪᱟᱞᱟᱜ ᱠᱟᱱᱟ ᱟᱨ ᱡᱚᱢ ᱧᱩ ᱨᱟᱹᱥᱠᱟᱹ ᱥᱟᱶᱛᱮ ᱛᱮᱦᱮᱧ ᱫᱚ ᱠᱚ ᱢᱟᱱᱟᱣᱮᱫᱼᱟ᱾ ᱟᱨ ᱮᱱᱮᱡ ᱥᱮᱨᱮᱧ ᱛᱟᱞᱟ ᱛᱮᱜᱮ ᱛᱮᱦᱮᱧᱟᱜ ᱱᱚᱣᱟ ᱜᱚᱢᱦᱟ ᱯᱚᱨᱚᱵᱽ ᱫᱚᱵᱚᱱ ᱢᱟᱱᱟᱣᱮᱫᱼᱟ᱾ ᱛᱚ ᱯᱨᱟᱭ ᱡᱚᱛᱚ ᱴᱚᱴᱷᱟ ᱨᱮᱜᱮ ᱱᱚᱣᱟ ᱫᱚ ᱧᱮᱞᱚᱜ ᱠᱟᱱᱟ᱾ ᱱᱚᱣᱟ ᱦᱚᱸ ᱱᱚᱛᱮ ᱡᱟᱦᱟᱸ ᱞᱮᱠᱟ ᱟᱵᱚ ᱵᱮᱝᱜᱟᱞ ᱥᱮᱱ ᱦᱚᱸ ᱧᱮᱞᱚᱜ ᱠᱟᱱ ᱜᱮᱭᱟ, ᱩᱲᱤᱥᱥᱟ ᱥᱮᱱ ᱦᱚᱸ, ᱱᱚᱛᱮ ᱡᱷᱟᱲᱠᱷᱚᱸᱰ ᱨᱮᱦᱚᱸ ᱦᱩᱭᱩᱜ ᱠᱟᱱ ᱜᱮᱭᱟ᱾ ᱱᱚᱜᱼᱚ ᱱᱚᱝᱠᱟ ᱢᱟ ᱪᱟᱞᱟᱜ ᱠᱟᱱᱟ, ᱢᱟᱱᱟᱣ ᱩᱪᱤᱛ ᱠᱟᱱ ᱜᱮᱭᱟ ᱱᱚᱣᱟ ᱫᱚ ᱦᱟᱸᱜ, ᱵᱟᱝ ᱦᱤᱲᱤᱧᱚᱜᱼᱟ ᱱᱚᱣᱟ ᱫᱚ᱾ ᱟᱨ ᱛᱚᱵᱮ ᱢᱮᱱᱠᱷᱟᱱ ᱜᱮ ᱱᱚᱜᱼᱚ ᱱᱟ ᱟᱨᱚ ᱵᱟᱲᱟᱭ ᱡᱤᱱᱤᱥ ᱞᱟᱹᱜᱤᱫ ᱛᱮ ᱠᱟᱹᱴᱤᱡ ᱡᱟᱛᱮ ᱛᱩᱱᱠᱷᱤ ᱠᱟᱛᱮ ᱢᱤᱫᱴᱟᱝ ᱡᱩᱫᱤ ᱟᱨᱚ ᱵᱮᱥ ᱫᱷᱟᱨᱟ ᱵᱚᱱ ᱯᱟᱥᱱᱟᱣ ᱫᱟᱲᱮᱭᱟᱜᱼᱟ, ᱱᱚᱝᱠᱟ ᱜᱮ ᱮᱱᱠᱷᱟᱱ ᱟᱨᱚ ᱱᱟᱯᱟᱭᱚᱜᱼᱟ᱾ ᱮᱠᱟᱞ᱾ ᱱᱚᱣᱟ ᱵᱟᱵᱚᱫ ᱛᱮ ᱛᱩᱱᱠᱷᱤ ᱛᱚᱞᱟᱥ ᱢᱟ ᱡᱟᱹᱨᱤ ᱛᱟᱦᱮᱱ ᱜᱮᱭᱟ, ᱱᱚᱣᱟ ᱜᱚᱢᱦᱟ ᱯᱚᱨᱚᱵᱽ ᱵᱟᱵᱚᱫ ᱛᱮ᱾ ᱢᱮᱱᱠᱷᱟᱱ ᱱᱚᱣᱟ ᱜᱚᱢᱦᱟ ᱯᱚᱨᱚᱵᱽ ᱚᱠᱟ ᱠᱚᱨᱮ ᱪᱮᱫ ᱞᱮᱠᱟ ᱧᱮᱞᱚᱜᱚᱜ ᱠᱟᱱᱟ, ᱱᱚᱣᱟ ᱵᱟᱵᱚᱫ ᱛᱮ ᱡᱩᱫᱤ ᱦᱩᱰᱤᱧ ᱢᱟᱪᱷᱟ ᱢᱤᱫᱴᱟᱝ ᱠᱟᱛᱷᱟ ᱞᱟᱹᱭ ᱦᱩᱭᱩᱜᱚᱜᱼᱟ ᱡᱮ ᱦᱮᱸ, ᱡᱷᱟᱲᱠᱷᱚᱸᱰ ᱯᱚᱱᱚᱛ ᱨᱮ ᱧᱮᱞ ᱧᱟᱢᱚᱜᱚᱜ ᱠᱟᱱᱟ, ᱩᱲᱤᱥᱥᱟ ᱯᱚᱱᱚᱛ ᱨᱮᱱᱟᱜ ᱠᱤᱪᱷᱩ ᱴᱷᱟᱶ ᱨᱮ ᱧᱮᱞ ᱧᱟᱢᱚᱜᱚᱜ ᱠᱟᱱᱟ, ᱵᱮᱝᱜᱚᱞ ᱯᱚᱱᱚᱛ ᱨᱮᱱᱟᱜ ᱡᱷᱟᱲᱠᱷᱚᱸᱰ ᱵᱚᱰᱟᱨ ᱡᱟᱯᱟᱜ ᱡᱟᱯᱟᱜ ᱧᱮᱞᱚᱜᱚᱜ ᱠᱟᱱᱟ, ᱴᱷᱮᱞᱟᱣ ᱥᱟᱦᱟ ᱨᱮᱱᱟᱜ ᱵᱟᱹᱱᱩᱜ ᱟᱠᱟᱫᱟ᱾ ᱛᱮᱦᱮᱧᱟᱜ ᱫᱤᱱ ᱨᱮ ᱡᱟᱦᱟᱸ ᱞᱮᱠᱟ ᱱᱚᱛᱮ ᱦᱟᱸᱜ ᱡᱷᱟᱲᱠᱷᱚᱸᱰ ᱯᱚᱱᱚᱛ ᱨᱮ ᱱᱚᱣᱟ ᱜᱷᱟᱴᱥᱤᱞᱟ ᱴᱚᱴᱷᱟ ᱨᱮ ᱱᱚᱣᱟ ᱠᱟᱥᱤᱰᱤ ᱢᱮᱱᱛᱮ ᱢᱤᱫᱴᱮᱱ ᱡᱟᱭᱜᱟ ᱢᱮᱱᱟᱜᱼᱟ᱾ ᱛᱚ ᱚᱸᱰᱮ ᱫᱚ ᱯᱩᱨᱟᱹ ᱦᱟᱸᱜ ᱛᱮᱦᱮᱧ ᱫᱚ ᱠᱟᱨᱟᱢ ᱠᱚ ᱵᱤᱫᱟ, ᱜᱚᱴᱟ ᱧᱤᱫᱟᱹ ᱠᱟᱨᱟᱢ ᱦᱟᱸᱜ ᱮᱱᱮᱡ ᱦᱩᱭᱩᱜᱼᱟ᱾ ᱟᱨ ᱚᱸᱰᱮ ᱟᱹᱰᱤ ᱜᱟᱱ ᱱᱚᱝᱠᱟ ᱫᱚᱞ ᱠᱚ ᱦᱤᱡᱩᱜᱼᱟ, ᱩᱱᱠᱩ ᱫᱚ ᱥᱤᱨᱯᱟᱹ ᱦᱚᱸᱠᱚ ᱮᱢᱟ ᱠᱚ, ᱪᱮᱫᱟᱜ ᱫᱚ ᱜᱚᱴᱟ ᱧᱤᱫᱟᱹ ᱠᱚ ᱛᱟᱦᱮᱱᱟ ᱛᱚ᱾ ᱛᱚ ᱱᱚᱰᱮᱱᱟᱜ ᱫᱚ ᱧᱮᱞᱚᱜ ᱠᱟᱱ ᱜᱮᱭᱟ᱾ ᱟᱨ ᱮᱴᱟᱜ ᱠᱚᱨᱮ ᱫᱚ ᱦᱟᱸᱜ ᱡᱚᱛᱚ ᱡᱟᱭᱜᱟ ᱨᱮᱱᱟᱜ ᱵᱟᱝ ᱴᱷᱟᱹᱣᱠᱟᱹ ᱦᱩᱭ ᱠᱟᱱᱟ, ᱚᱠᱟ ᱠᱚᱨᱮ ᱵᱚᱱ ᱮᱠᱟᱞ, ᱜᱚᱴᱟ ᱥᱟᱺᱦᱤᱡ ᱴᱷᱟᱹᱣᱠᱟᱹ ᱥᱟᱺᱦᱤᱡ ᱵᱟᱝ ᱧᱮᱞᱚᱜᱚᱜ ᱠᱟᱱᱟ ᱡᱮ ᱱᱚᱣᱟ ᱡᱟᱦᱟᱸ ᱜᱚᱢᱦᱟ ᱯᱚᱨᱚᱵᱽ ᱠᱟᱱᱟ, ᱱᱚᱣᱟ ᱜᱚᱢᱦᱟ ᱯᱚᱨᱚᱵᱽ ᱨᱮᱱᱟᱜ ᱠᱟᱹᱢᱤ ᱦᱚᱨᱟ ᱴᱷᱤᱠ ᱴᱷᱟᱠ ᱦᱩᱭᱩᱜᱚᱜ ᱠᱟᱱᱟ ᱥᱮ ᱵᱟᱝ ᱠᱟᱱᱟ, ᱥᱮ ᱱᱚᱣᱟ ᱨᱮᱱᱟᱜ ᱱᱟᱜᱟᱢ ᱥᱟᱞᱟᱜ ᱦᱚᱲ ᱦᱚᱯᱚᱱᱟᱜ ᱡᱟᱦᱟᱸ ᱥᱟᱹᱜᱟᱹᱭ ᱠᱟᱱᱟ, ᱚᱱᱮ ᱚᱱᱟ ᱥᱟᱹᱜᱟᱹᱭ ᱨᱮᱱᱟᱜ ᱢᱟᱹᱱ ᱢᱟᱱᱚᱛ, ᱥᱟᱶ ᱥᱟᱶᱛᱮ ᱱᱚᱣᱟ ᱜᱚᱢᱦᱟ ᱥᱟᱞᱟᱜ ᱠᱟᱨᱟᱢ ᱨᱮᱱᱟᱜ ᱡᱟᱦᱟᱸ ᱥᱟᱹᱜᱟᱹᱭ, ᱱᱚᱣᱟ ᱵᱟᱵᱚᱫ ᱛᱮᱦᱚᱸ ᱛᱩᱱᱠᱷᱤ ᱫᱚ ᱞᱮᱛᱟᱲ ᱛᱟᱦᱮᱱᱟ ᱥᱮ ᱡᱟᱹᱨᱤ ᱛᱟᱦᱮᱱᱟ᱾ ᱱᱚᱣᱟ ᱛᱟᱭᱚᱢ ᱫᱟᱨᱟᱢ ᱱᱚᱣᱟ ᱜᱚᱢᱦᱟ ᱥᱟᱶ ᱥᱟᱶᱛᱮ ᱠᱟᱨᱟᱢ ᱵᱟᱵᱚᱫ ᱛᱮᱦᱚᱸ ᱨᱚᱯᱚᱲ ᱦᱩᱭᱩᱜᱼᱟ᱾ ᱢᱮᱱᱠᱷᱟᱱ ᱛᱮᱦᱮᱧ ᱚᱠᱛᱚ ᱢᱩᱪᱟᱹᱫ ᱟᱠᱟᱱᱟ ᱟᱨ ᱟᱵᱚ ᱥᱟᱞᱟᱜ ᱜᱟᱞᱢᱟᱨᱟᱣ ᱞᱟᱹᱜᱤᱫ ᱛᱮ ᱡᱚᱯᱲᱟᱣ ᱟᱠᱟᱱ ᱛᱟᱦᱮᱸᱫ ᱢᱟᱱᱚᱛᱟᱱ ᱯᱷᱚᱠᱤᱨ ᱪᱚᱱᱫᱨᱚ ᱢᱟᱹᱡᱷᱤ ᱜᱚᱢᱠᱮ᱾ ᱟᱹᱰᱤ ᱟᱭᱢᱟ ᱥᱟᱨᱦᱟᱣ ᱜᱚᱢᱠᱮ, ᱟᱢᱟᱜ ᱫᱟᱢᱟᱱ ᱠᱟᱛᱷᱟ ᱠᱚ ᱢᱮᱱ ᱠᱷᱟᱹᱛᱤᱨ ᱛᱮ᱾ ᱟᱨ ᱟᱵᱚ ᱛᱮᱦᱮᱧ ᱵᱚᱱ ᱜᱟᱞᱢᱟᱨᱟᱣ ᱠᱮᱫᱟ ᱜᱚᱢᱦᱟ ᱯᱚᱨᱚᱵᱽ ᱵᱟᱵᱚᱫ ᱛᱮ, ᱟᱨ ᱱᱚᱣᱟ ᱜᱚᱢᱦᱟ ᱯᱚᱨᱚᱵᱽ ᱨᱮᱱᱟᱜ ᱢᱤᱫᱴᱟᱝ ᱱᱟᱜᱟᱢ ᱛᱚᱵᱚᱱ ᱧᱟᱢ ᱠᱮᱫᱟ ᱥᱮᱵᱚᱱ ᱜᱷᱟᱱᱴᱟ ᱵᱟᱲᱟ ᱠᱮᱫᱟ᱾ ᱱᱚᱣᱟ ᱨᱮᱱᱟᱜ ᱥᱟᱹᱨᱤ ᱛᱤᱱᱟᱹᱜ ᱠᱟᱱᱟ ᱥᱮ ᱥᱟᱹᱨᱤ ᱟᱨᱦᱚᱸ ᱪᱮᱫ ᱢᱮᱱᱟᱜ ᱟᱠᱟᱫᱟ, ᱚᱱᱟ ᱠᱚ ᱛᱩᱱᱠᱷᱤ ᱛᱚᱞᱟᱥ ᱨᱮ ᱛᱟᱦᱮᱱ ᱦᱩᱭᱩᱜᱚᱜᱼᱟ᱾ ᱟᱨ ᱵᱩᱜᱤ ᱵᱟᱹᱲᱤᱡ ᱥᱟᱞᱟ ᱜᱚᱴᱟ ᱨᱮᱱᱟᱜ ᱫᱟᱭᱵᱷᱟᱨ ᱢᱟ ᱟᱯᱱᱟᱨ ᱠᱚ ᱴᱷᱮᱱ ᱜᱮ ᱠᱟᱱᱟ᱾ ᱢᱟ ᱮᱱᱠᱷᱟᱱ ᱛᱮᱦᱮᱧ ᱫᱚᱧ ᱦᱟᱛᱟᱣ ᱮᱫᱟ ᱵᱤᱫᱟᱹᱭ, ᱟᱨ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾